ᱦᱮᱸ, ᱱᱚᱰᱮ ᱡᱮᱢᱚᱱ ᱟᱵᱚᱣᱟᱜ ᱥᱳᱨᱚ ᱡᱚᱜᱚᱛ ᱯᱟᱴ ᱦᱩᱭᱩᱜ ᱢᱮᱱᱟᱜ ᱛᱟᱵᱚᱱᱟ, ᱱᱚᱰᱮ ᱡᱮᱢᱚᱱ ᱥᱳᱨᱚ ᱡᱚᱜᱚᱛ ᱨᱮᱱᱟᱜ ᱠᱞᱟᱥ ᱫᱚ ᱦᱩᱭ ᱠᱟᱱ ᱛᱟᱯᱮᱭᱟ, ᱜᱚᱢᱠᱮ ᱦᱟᱛᱟᱣ ᱞᱮᱫ ᱛᱟᱯᱮᱭᱟᱭ, ᱛᱟᱭ ᱛᱚ? ᱦᱳᱭ, ᱢᱮᱰᱟᱢ᱾ ᱦᱮᱸ, ᱛᱮᱦᱮᱧ ᱫᱚ ᱛᱟᱦᱚᱞᱮ ᱯᱤᱛᱷᱤᱵᱤ ᱨᱮᱱᱟᱜ ᱜᱚᱛᱤ ᱵᱚᱱ ᱯᱟᱲᱦᱟᱣᱟ᱾ ᱚᱱᱟ ᱞᱟᱦᱟ ᱟᱵᱚ ᱠᱟᱹᱴᱤᱡ ᱥᱤᱞᱮᱵᱟᱥ ᱴᱟ ᱵᱚᱱ ᱧᱮᱞ ᱞᱮᱛᱟᱵᱚᱱ ᱜᱮ᱾ ᱱᱚᱰᱮ ᱯᱤᱛᱷᱤᱵᱤ ᱨᱮᱱᱟᱜ ᱜᱚᱛᱤ, ᱛᱟᱨᱯᱚᱨᱮ ᱥᱤᱞᱟ, ᱯᱚᱨᱵᱚᱛ, ᱢᱟᱞᱚᱵᱷᱩᱢᱤ, ᱥᱚᱢᱚᱵᱷᱩᱢᱤ, ᱱᱚᱰᱮ ᱵᱷᱩᱢᱤᱠᱚᱢᱯᱚ ᱢᱮᱱᱟᱜ ᱛᱟᱵᱚᱱᱟ, ᱛᱟᱨᱯᱚᱨᱮ ᱟᱵᱚᱦᱚᱵᱤᱠᱟᱨ, ᱱᱚᱫᱤ, ᱦᱤᱢᱚᱵᱟᱦᱚ, ᱵᱟᱭᱩᱨ ᱠᱟᱡᱽ, ᱵᱟᱭᱩᱢᱚᱱᱰᱚᱞ, ᱟᱵᱚᱦᱟᱣᱟ ও জলবায়ুর উপাদান, ᱛᱟᱨᱯᱚᱨᱮ ᱢᱮᱱᱟᱜ ᱛᱟᱵᱚᱱᱟ ᱵᱟᱭᱩᱢᱚᱱᱰᱚᱞ, সমুদ্র স্রোত ও জোয়ার ভাটা᱾ ᱡᱩᱫᱤ ᱟᱯᱮ ᱢᱚᱱᱮᱭᱟᱯᱮ ᱡᱮ ᱠᱷᱟᱛᱟ ᱢᱚᱫᱽᱫᱷᱮ ᱱᱳᱴ ᱟᱠᱟᱨ ᱛᱮ ᱠᱤᱪᱷᱩ ᱱᱚᱣᱟ ᱚᱞ ᱦᱟᱛᱟᱣ ᱟᱯᱮ, ᱛᱚ ᱚᱞ ᱦᱟᱛᱟᱣ ᱫᱟᱲᱮᱭᱟᱜᱼᱟ ᱯᱮ᱾ ᱟᱨ ᱱᱚᱰᱮ ᱠᱟᱹᱴᱤᱡ ᱵᱚᱱ ᱧᱮᱞ ᱞᱮᱜᱮ, ᱱᱚᱰᱮ ᱥᱩᱪᱤ ᱯᱚᱛᱨᱚ ᱨᱮ ᱵᱷᱳᱣᱛᱤᱠ ᱵᱷᱩᱜᱳᱞ ᱨᱮ ᱱᱚᱣᱟ ᱠᱚ ᱛᱟᱦᱮᱱ ᱠᱟᱱ ᱛᱟᱵᱚᱱᱟ᱾ ᱛᱟᱨᱯᱚᱨᱮ ᱟᱵᱚ ᱵᱷᱟᱨᱚᱛᱤᱭᱚ ᱵᱷᱩᱜᱳᱞ ᱴᱟ ᱯᱟᱲᱦᱟᱣ ᱟᱵᱚᱱ᱾ ᱵᱷᱟᱨᱚᱛᱤᱭᱚ ᱵᱷᱩᱜᱳᱞ ᱨᱮ ᱟᱵᱚᱣᱟᱜ ᱱᱚᱰᱮ ᱡᱮᱢᱚᱱ ᱚᱵᱚᱥᱛᱷᱟᱱ, ᱵᱷᱟᱨᱚᱛ ᱨᱮᱱᱟᱜ ᱚᱵᱚᱥᱛᱷᱟᱱ, ᱥᱤᱢᱟ, ᱛᱟᱨᱯᱚᱨᱮ ᱱᱚᱣᱟ ᱠᱚ ᱡᱮᱢᱚᱱ ᱢᱮᱱᱟᱜ ᱛᱟᱵᱚᱱᱟ᱾ ᱵᱷᱟᱨᱚᱛᱤᱭᱚ ᱵᱷᱩᱜᱳᱞ ᱢᱟᱱᱮ ᱟᱵᱚ ᱡᱟᱦᱟᱸ ᱦᱤᱥᱟᱹᱵ ᱱᱚᱰᱮ ᱡᱟᱦᱟᱸ ᱠᱚ ᱯᱚᱭᱮᱱᱴ ᱢᱮᱱᱟᱜ ᱛᱟᱵᱚᱱᱟ, ᱡᱮᱢᱚᱱ ᱯᱟᱲᱦᱟᱜ ᱟᱵᱚᱱ, ᱚᱱᱠᱟᱜᱮ ᱯᱚᱥᱪᱤᱢ ᱵᱚᱝᱜᱚ ᱵᱷᱩᱜᱳᱞ ᱦᱚᱸ ᱚᱱᱠᱟ ᱜᱮᱵᱚᱱ ᱯᱟᱲᱦᱟᱜᱼᱟ᱾ ᱛᱟᱨᱯᱚᱨ ᱡᱟᱦᱟᱸ ᱠᱚ ᱟᱵᱚᱣᱟᱜ ᱵᱟᱹᱠᱤ ᱡᱩᱫᱤ ᱛᱟᱦᱮᱱ, ᱢᱟᱱᱮ ᱛᱟᱦᱮᱱ ᱛᱟᱵᱚᱱᱟ, ᱚᱱᱟ ᱠᱚᱫᱚ ᱯᱚᱨᱮ ᱵᱚᱱ ᱯᱟᱲᱦᱟᱣᱟ᱾ ᱪᱚᱞᱚ ᱛᱟᱦᱚᱞᱮ ᱛᱮᱦᱮᱧ ᱫᱚ ᱧᱮᱞ ᱦᱩᱭ ᱞᱮᱱ ᱜᱮ ᱯᱤᱛᱷᱤᱵᱤᱨ ᱜᱚᱛᱤ সমূহ ᱥᱚᱢᱯᱚᱨᱠᱮ ᱵᱚᱱ ᱯᱟᱲᱦᱟᱣ ᱞᱮᱱ ᱜᱮ᱾ ᱯᱤᱛᱷᱤᱵᱤ ᱨᱮᱱᱟᱜ ᱜᱚᱛᱤ ᱫᱚ ᱤᱝᱞᱤᱥ ᱛᱮ ᱪᱮᱫ ᱵᱚᱱ ᱢᱮᱛᱟᱜ ᱠᱟᱱᱟ? Motions of the earth. ᱛᱟᱦᱚᱞᱮ ᱯᱤᱛᱷᱤᱵᱤ ᱨᱮᱱᱟᱜ ᱛᱤᱱᱟᱹᱜ ᱜᱚᱛᱤ ᱢᱮᱱᱟᱜ ᱛᱟᱵᱚᱱᱟ? ᱟᱵᱚ ᱡᱷᱚᱛᱚ ᱦᱚᱲ ᱜᱮᱵᱚᱱ ᱵᱟᱰᱟᱭᱟ᱾ ᱞᱟᱹᱭ ᱛᱟᱵᱚᱱ ᱯᱮ᱾ ᱵᱟᱨᱭᱟ, ᱢᱮᱢ᱾ ᱦᱮᱸ, ᱵᱟᱨᱭᱟ ᱜᱚᱛᱤ ᱢᱮᱱᱟᱜ ᱛᱟᱵᱚᱱᱟ᱾ ᱪᱮᱫ ᱪᱮᱫ ᱢᱮᱱᱟᱜ ᱛᱟᱵᱚᱱᱟ? ᱵᱟᱝ, ᱟᱵᱚᱨᱛᱚᱱ ᱜᱚᱛᱤ, ᱟᱵᱚᱨᱛᱚᱱ ᱜᱚᱛᱤ ᱢᱮᱱᱟᱜ ᱛᱟᱵᱚᱱᱟ᱾ ᱟᱵᱚᱨᱛᱚᱱ ᱜᱚᱛᱤ ᱫᱚ ᱤᱝᱞᱤᱥ ᱛᱮᱵᱚᱱ ᱢᱮᱛᱟᱜ ᱠᱟᱱᱟ ᱨᱳᱴᱮᱥᱚᱱ᱾ ᱟᱨ ᱯᱚᱨᱤᱠᱨᱚᱢᱚᱱ ᱜᱚᱛᱤ, ᱯᱚᱨᱤᱠᱨᱚᱢᱚᱱ ᱜᱚᱛᱤ ᱫᱚ ᱪᱮᱫ ᱵᱚᱱ ᱢᱮᱛᱟᱜ ᱠᱟᱱᱟ? ᱯᱚᱨᱤᱠᱨᱚᱢᱚᱱ ᱜᱚᱛᱤ ᱫᱚᱵᱚᱱ ᱢᱮᱱᱫᱟ ᱨᱤᱵᱷᱚᱞᱤᱭᱩᱥᱚᱱ᱾ ᱛᱟᱦᱞᱮ ᱮᱨᱯᱚᱨ ᱱᱤᱛᱚᱜ ᱫᱚᱵᱚᱱ ᱧᱮᱞ ᱞᱮᱜᱮ ᱟᱵᱚ ᱟᱵᱚᱨᱛᱚᱱ ᱜᱚᱛᱤ ᱫᱚ ᱪᱮᱫ ᱵᱚᱱ ᱢᱮᱛᱟᱜ ᱠᱟᱱᱟ᱾ ᱟᱵᱚᱨᱛᱚᱱ ᱜᱚᱛᱤ, ᱚᱱᱟ ᱞᱟᱦᱟᱨᱮ ᱱᱚᱰᱮ ᱞᱟᱦᱟ ᱧᱮᱞ ᱞᱮᱯᱮ, ᱱᱚᱜᱼᱚᱭ ᱡᱮ ᱱᱚᱰᱮ ᱢᱤᱫᱴᱟᱝ ᱪᱷᱚᱵᱤ ᱢᱮᱱᱟᱜ ᱛᱟᱵᱚᱱᱟ᱾ ᱱᱚᱰᱮ ᱡᱟᱦᱟᱸ ᱪᱷᱚᱵᱤ ᱢᱮᱱᱟᱜ ᱛᱟᱵᱚᱱᱟ, ᱧᱮᱧᱟᱢ ᱫᱟᱯᱮ ᱡᱷᱚᱛᱚ ᱦᱚᱲ? ᱦᱳᱭ, ᱧᱮᱞᱚᱜ ᱠᱟᱱ ᱜᱮᱭᱟ᱾ ᱦᱳᱭ, ᱧᱮᱞᱚᱜ ᱠᱟᱱᱟ᱾ ᱦᱮᱸ, ᱱᱚᱣᱟ ᱫᱚ ᱦᱩᱭᱩᱜ ᱠᱟᱱ ᱛᱟᱵᱚᱱᱟ ᱯᱤᱛᱷᱤᱵᱤ᱾ ᱱᱚᱣᱟ ᱯᱤᱛᱷᱤᱵᱤ ᱨᱮᱱᱟᱜ ᱱᱚᱣᱟ ᱡᱩᱫᱤ ᱢᱟᱡᱷ ᱵᱚᱨᱟᱵᱚᱨ ᱵᱷᱟᱜᱽ ᱟᱵᱚᱱ, ᱱᱚᱜᱼᱚᱭ ᱡᱟᱦᱟᱸ ᱨᱮᱠᱷᱟ ᱴᱟᱱᱟᱜ ᱠᱟᱱᱟ, ᱱᱚᱣᱟ ᱨᱮᱱᱟᱜ ᱪᱮᱛᱟᱱ ᱥᱟᱭᱤᱰ ᱫᱚ ᱪᱮᱫ ᱵᱚᱱ ᱢᱮᱱᱫᱟ? ᱩᱛᱛᱚᱨ ᱢᱮᱨᱩ, ᱚᱨᱛᱷᱟᱛ ᱱᱚᱨᱛᱷ᱾ ᱟᱨ ᱱᱚᱣᱟ ᱞᱟᱛᱟᱨ ᱥᱟᱭᱤᱰ ᱫᱚᱵᱚᱱ ᱢᱮᱱᱫᱟ ᱥᱟᱣᱩᱛᱷ, ᱚᱨᱛᱷᱟᱛ ᱫᱚᱠᱠᱷᱤᱱ ᱢᱮᱨᱩ᱾ ᱱᱚᱰᱮ ᱮᱨᱯᱚᱨ ᱞᱟᱦᱟ ᱵᱚᱱ ᱧᱮᱞ ᱞᱮᱜᱮ, ᱱᱚᱰᱮ ᱪᱮᱫ ᱢᱮᱱᱫᱟᱭ᱾ ᱱᱚᱰᱮ ᱢᱮᱱᱫᱟᱭ ᱡᱮ, ᱚᱞ ᱠᱚ ᱡᱩᱫᱤ ᱵᱟᱝᱯᱮ ᱧᱮᱧᱟᱢ ᱮᱫᱟ, ᱠᱟᱹᱴᱤᱡ ᱞᱟᱹᱭ ᱛᱟᱵᱚᱱᱟᱯᱮ᱾ ᱧᱮᱞ ᱴᱷᱟᱹᱣᱠᱚᱜ ᱠᱟᱱᱟ ᱥᱮ ᱵᱟᱝ, ᱠᱟᱹᱴᱤᱡ ᱢᱤᱛᱟᱹᱧᱟᱯᱮ᱾ ᱱᱚᱰᱮ ᱟᱵᱚᱨᱛᱚᱱ ᱜᱚᱛᱤ, ᱟᱵᱚᱨᱛᱚᱱ ᱜᱚᱛᱤ ᱨᱮᱫᱚ ᱪᱮᱫ ᱞᱟᱹᱭᱫᱟᱭ? পৃথিবী নিজের অক্ষের ওপর পশ্চিম থেকে পূর্ব দিকে। ᱯᱚᱥᱪᱤᱢ ᱛᱷᱮᱠᱮ ᱯᱩᱨᱵᱚ ᱫᱤᱠᱮ ᱯᱟᱠ ᱠᱷᱮᱭᱮ ᱪᱚᱞᱮᱪᱷᱮ᱾ ᱛᱟᱦᱞᱮ ᱟᱵᱚᱨᱮᱱ ᱱᱩᱭ ᱫᱚ ᱯᱤᱛᱷᱤᱵᱤ ᱠᱟᱱ ᱛᱟᱵᱚᱱᱟᱭ, ᱚᱠᱟ ᱥᱮᱫ ᱠᱷᱚᱱ ᱚᱠᱟ ᱥᱮᱫ ᱟᱹᱪᱩᱨᱚᱜ ᱠᱟᱱᱟᱭ? ᱞᱟᱹᱭᱫᱟᱭ ᱡᱮ ᱯᱚᱥᱪᱤᱢ ᱥᱮᱫ ᱠᱷᱚᱱ ᱯᱩᱨᱵᱚ ᱫᱤᱠ᱾ ᱛᱟᱦᱞᱮ ᱱᱚᱣᱟ ᱪᱮᱛᱟᱱ ᱥᱮᱫ ᱦᱩᱭᱮᱱ ᱛᱟᱵᱚᱱᱟ ᱱᱚᱨᱛᱷ ᱫᱤᱠ, ᱞᱟᱛᱟᱨ ᱥᱮᱫ ᱥᱟᱣᱩᱛᱷ᱾ ᱛᱟᱦᱞᱮ ᱤᱥᱴ ᱫᱚ ᱚᱠᱟ ᱥᱮᱫ ᱵᱚᱱ ᱢᱮᱛᱟᱜ ᱠᱟᱱᱟ? ᱚᱨᱛᱷᱟᱛ ᱯᱩᱨᱵᱚ ᱫᱤᱠ ᱫᱚ ᱚᱠᱟᱴᱟᱜ ᱠᱟᱱ ᱛᱟᱵᱚᱱᱟ? ᱟᱵᱚᱣᱟᱜ ᱡᱚᱡᱚᱢ ᱛᱤ ᱫᱷᱟᱨᱮ ᱡᱟᱦᱟᱸ ᱯᱟᱲᱟᱜ ᱠᱟᱱ ᱛᱟᱵᱚᱱᱟ, ᱚᱱᱟ ᱜᱮ ᱦᱩᱭᱩᱜ ᱠᱟᱱ ᱛᱟᱵᱚᱱᱟ ᱤᱥᱴ᱾ ᱱᱚᱣᱟ ᱦᱩᱭᱩᱜ ᱠᱟᱱ ᱛᱟᱵᱚᱱᱟ, ᱱᱚᱣᱟ ᱥᱟᱭᱤᱰ ᱡᱟᱦᱟᱸ, ᱱᱚᱣᱟ ᱦᱩᱭᱩᱜ ᱠᱟᱱ ᱛᱟᱵᱚᱱᱟ ᱤᱥᱴ ᱥᱟᱭᱤᱰ, ᱟᱨ ᱱᱚᱣᱟ ᱫᱚ ᱦᱩᱭᱩᱜ ᱠᱟᱱ ᱛᱟᱵᱚᱱᱟ ᱳᱭᱮᱥᱴ᱾ ᱛᱟᱦᱞᱮ ᱯᱤᱛᱷᱤᱵᱤ ᱚᱠᱟ ᱥᱮᱫ ᱠᱷᱚᱱ ᱚᱠᱟ ᱥᱮᱫ ᱟᱹᱪᱩᱨᱚᱜ ᱠᱟᱱ ᱛᱟᱵᱚᱱᱟ? ᱯᱚᱥᱪᱤᱢ ᱥᱮᱫ ᱠᱷᱚᱱ ᱯᱩᱨᱵᱚ ᱥᱮᱫ, ᱚᱨᱛᱷᱟᱛ ᱦᱚᱸᱜᱼᱚᱭ ᱱᱚᱣᱟ ᱥᱟᱭᱤᱰ ᱡᱟᱦᱟᱸ ᱯᱚᱥᱪᱤᱢ ᱥᱮᱫ ᱠᱷᱚᱱ ᱯᱩᱨᱵᱚ ᱥᱮᱫ ᱟᱹᱪᱩᱨᱚᱜ ᱠᱟᱱᱟᱭ, ᱚᱨᱛᱷᱟᱛ ᱯᱤᱛᱷᱤᱵᱤ ᱟᱹᱪᱩᱨᱚᱜ ᱠᱟᱱ ᱛᱟᱵᱚᱱᱟᱭ ᱱᱚᱱᱛᱮ ᱠᱷᱚᱱ ᱱᱚᱱᱛᱮ᱾ ᱜᱷᱚᱲᱤ ᱠᱟᱴᱟ ᱚᱠᱟ ᱥᱮᱫ ᱟᱹᱪᱩᱨᱚᱜ ᱛᱟᱵᱚᱱ ᱜᱮᱭᱟ? ᱠᱟᱹᱴᱤᱡ ᱫᱤᱥᱟᱹ ᱠᱟᱛᱮ ᱞᱟᱹᱭ ᱛᱟᱵᱚᱱ ᱯᱮ ᱥᱮ, ᱜᱷᱚᱲᱤᱨ ᱠᱟᱴᱟ ᱟᱹᱪᱩᱨᱚᱜ ᱛᱟᱵᱚᱱ ᱜᱮᱭᱟᱭ ᱟᱵᱚᱣᱟᱜ, ᱩᱱᱤ ᱫᱚ ᱚᱠᱟ ᱥᱮᱫ ᱟᱹᱪᱩᱨᱚᱜ ᱛᱟᱵᱚᱱ ᱜᱮᱭᱟ? ᱯᱩᱨᱵᱚ ᱫᱤᱠ ᱠᱷᱚᱱ ᱯᱚᱥᱪᱤᱢ ᱥᱮᱫ, ᱛᱟᱭ ᱛᱚ? ᱦᱳᱭ᱾ ᱦᱮᱸ, ᱛᱟᱦᱞᱮ ᱟᱨ ᱱᱚᱣᱟ ᱫᱚ ᱟᱵᱚ ᱯᱤᱛᱷᱤᱵᱤ ᱟᱹᱪᱩᱨᱚᱜ ᱠᱟᱱ ᱛᱟᱵᱚᱱᱟᱭ ᱜᱷᱚᱲᱤᱨ ᱠᱟᱴᱟᱨ ᱵᱤᱯᱚᱨᱤᱛᱮ, ᱚᱨᱛᱷᱟᱛ ᱯᱚᱥᱪᱤᱢ ᱥᱮᱫ ᱠᱷᱚᱱ ᱯᱩᱨᱵᱚ ᱥᱮᱫ᱾ ᱱᱚᱣᱟ ᱟᱹᱪᱩᱨ ᱛᱮ ᱛᱤᱱᱟᱹᱜ ᱴᱟᱭᱤᱢ ᱞᱟᱜᱟᱣᱟᱭ ᱠᱟᱱᱟ? ᱱᱚᱣᱟ ᱟᱹᱪᱩᱨ ᱛᱮ ᱯᱤᱛᱷᱤᱵᱤ ᱴᱟᱭᱤᱢ ᱞᱟᱜᱟᱣᱟᱭ ᱠᱟᱱ ᱛᱟᱵᱚᱱᱟ 23 ᱜᱷᱚᱱᱴᱟ 56 ᱢᱤᱱᱤᱴ 4 ᱥᱮᱠᱮᱱᱰ᱾ ᱟᱨ ᱱᱚᱣᱟ ᱡᱩᱫᱤ ᱯᱩᱨᱟᱹᱯᱩᱨᱤ ᱵᱚᱱ ᱥᱟᱵᱟ, ᱛᱟᱦᱞᱮ ᱛᱤᱱᱟᱹᱜ ᱵᱚᱱ ᱥᱟᱵᱟ? 24 ᱜᱷᱚᱱᱴᱟ᱾ ᱱᱚᱰᱮ ᱞᱟᱹᱭᱫᱟᱭ, "পৃথিবী নিজের অক্ষের উপর পশ্চিম থেকে পূর্ব দিকে পাক খেয়ে চলেছে 24 ঘন্টায়", বা ব্র্যাকেট ᱨᱮ ᱡᱟᱦᱟᱸ ᱢᱮᱱᱟᱜ ᱛᱟᱵᱚᱱᱟ 23 ᱜᱷᱚᱱᱴᱟ 56 ᱢᱤᱱᱤᱴ 4 ᱥᱮᱠᱮᱱᱰ᱾ ᱞᱟᱹᱭᱫᱟᱭ ᱮᱠᱵᱟᱨ ᱮᱠᱮ ᱯᱨᱤᱛᱷᱤᱵᱤ ᱡᱟᱦᱟᱸ ᱴᱟᱭᱤᱢ ᱞᱟᱜᱟᱜ ᱠᱟᱱ ᱛᱟᱵᱚᱱᱟ ᱡᱮ 23 ᱜᱷᱚᱱᱴᱟ 56 ᱢᱤᱱᱤᱴ 4 ᱥᱮᱠᱮᱱᱰ ᱵᱟ 24 ᱜᱷᱚᱱᱴᱟ, ᱱᱚᱣᱟ ᱜᱮᱵᱚᱱ ᱢᱮᱱᱫᱟ ᱯᱨᱤᱛᱷᱤᱵᱤᱨ ᱟᱵᱚᱨᱛᱚᱱ ᱜᱚᱛᱤ᱾ ᱟᱵᱚᱨᱛᱚᱱ ᱜᱚᱛᱤᱨ ᱟᱨᱮᱠ ᱱᱟᱢ ᱱᱚᱰᱮ ᱟᱦᱱᱤᱠ ᱜᱚᱛᱤ ᱛᱟᱵᱚᱱ᱾ ᱟᱦᱱᱤᱠ ᱜᱚᱛᱤ ᱫᱚ ᱪᱮᱫᱟᱜ ᱵᱚᱱ ᱢᱮᱱᱫᱟ? 24 ᱜᱷᱚᱱᱴᱟ ᱨᱮ ᱟᱵᱚ ᱥᱟᱫᱷᱟᱨᱚᱱᱚᱛᱚ ᱮᱠ ᱫᱤᱱ ᱥᱚᱢᱟᱱ ᱛᱤᱱᱟᱹᱜ ᱵᱚᱱ ᱥᱟᱵ ᱜᱮᱭᱟ? 24 ᱜᱷᱚᱱᱴᱟ ᱵᱚᱱ ᱥᱟᱵ ᱜᱮᱭᱟ᱾ ᱛᱟᱦᱚᱞᱮ ᱱᱚᱣᱟ 24 ᱜᱷᱚᱱᱴᱟ ᱨᱮ ᱡᱮᱦᱮᱛᱩ ᱮᱠ ᱫᱤᱱ ᱦᱩᱭᱩᱜ ᱠᱟᱱ ᱛᱟᱵᱚᱱᱟ, ᱥᱮᱭ ᱠᱟᱨᱚᱱ ᱛᱮ ᱱᱚᱣᱟ ᱟᱵᱚᱨᱛᱚᱱ ᱜᱚᱛᱤ ᱨᱮᱱᱟᱜ ᱟᱨ ᱢᱤᱫᱴᱮᱱ ᱧᱩᱛᱩᱢ ᱦᱩᱭᱩᱜ ᱠᱟᱱᱟ ᱟᱦᱱᱤᱠ ᱜᱚᱛᱤ᱾ ᱚᱱᱱᱚ ᱥᱚᱵᱫᱚ ᱨᱮᱱᱟᱜ ᱚᱨᱛᱷᱚ ᱦᱩᱭᱩᱜ ᱠᱟᱱᱟ ᱫᱤᱱ᱾ ᱱᱚᱣᱟ ᱡᱩᱫᱤ ᱡᱟᱦᱟᱸᱭ ᱵᱟᱝᱯᱮ ᱵᱩᱡᱽ ᱫᱟᱲᱮ ᱠᱟᱭᱫᱟ, ᱠᱟᱹᱴᱤᱡ ᱞᱟᱹᱭ ᱛᱟᱵᱚᱱ ᱯᱮ᱾ ᱪᱚᱞᱚ, ᱱᱮᱠᱥᱴ ᱯᱟᱨᱴ ᱧᱮᱞ ᱦᱩᱭ ᱞᱮᱱ ᱛᱟᱵᱚᱱ ᱜᱮ᱾ ᱱᱚᱰᱮ ᱞᱟᱹᱭᱫᱟᱭ, "পৃথিবীর উত্তর ও দক্ষিণ মেরুর সংযোগকারী কাল্পনিক রেখা হলো পৃথিবীর অক্ষ।" ᱛᱟᱦᱚᱞᱮ ᱩᱛᱛᱚᱨ ᱟᱨ ᱫᱚᱠᱠᱷᱤᱱ ᱢᱮᱨᱩ ᱡᱳᱜᱽ ᱠᱟᱫᱟᱭ ᱡᱟᱦᱟᱸ ᱨᱮᱠᱷᱟ, ᱚᱱᱟᱜᱮ ᱦᱩᱭᱩᱜ ᱠᱟᱱ ᱛᱟᱵᱚᱱᱟ ᱯᱨᱤᱛᱷᱤᱵᱤᱨ ᱚᱠᱠᱷᱚ᱾ ᱯᱨᱤᱛᱷᱤᱵᱤ ᱨᱮᱱᱟᱜ ᱚᱠᱠᱷᱚ ᱫᱚ ᱚᱠᱟᱴᱟᱜ ᱵᱚᱱ ᱢᱮᱛᱟᱜ ᱠᱟᱱᱟ? ᱱᱚᱜᱼᱚ ᱱᱚᱣᱟ ᱡᱟᱦᱟᱸ ᱧᱮᱞ ᱯᱮ, ᱱᱚᱣᱟ ᱡᱟᱦᱟᱸ ᱪᱷᱚᱵᱤᱴᱟ, ᱱᱚᱣᱟ ᱪᱷᱚᱵᱤ ᱨᱮᱱᱟᱜ ᱱᱚᱨᱛᱷ ᱥᱟᱭᱤᱰ, ᱱᱚᱣᱟ ᱪᱮᱛᱟᱱ ᱫᱷᱟᱨᱮ ᱞᱟᱹᱭ ᱠᱟᱹᱫᱟᱹᱧ ᱱᱚᱨᱛᱷ ᱠᱟᱱᱟ, ᱞᱟᱛᱟᱨ ᱫᱷᱟᱨᱮ ᱥᱟᱣᱩᱛᱷ᱾ ᱱᱚᱜᱼᱚᱭ ᱡᱮ ᱡᱟᱦᱟᱸ ᱨᱮᱠᱷᱟᱴᱟ ᱞᱚᱢᱵᱟ ᱞᱚᱢᱵᱤ ᱱᱚᱨᱛᱷ ᱥᱮᱫ ᱠᱷᱚᱱ ᱥᱟᱣᱩᱛᱷ ᱥᱮᱫ ᱴᱟᱱᱟᱣ ᱦᱩᱭ ᱠᱟᱱᱟ, ᱱᱚᱣᱟ ᱫᱚ ᱦᱩᱭᱩᱜ ᱠᱟᱱ ᱛᱟᱵᱚᱱᱟ ᱟᱵᱚᱣᱟᱜ ᱠᱟᱞᱯᱚᱱᱤᱠ ᱨᱮᱠᱷᱟ᱾ ᱢᱟᱱᱮ ᱵᱤᱜᱽᱜᱟᱱᱤ ᱠᱚ ᱵᱟ ᱡᱳᱛᱤᱨᱵᱤᱜᱽᱜᱟᱱᱤ ᱠᱚ ᱱᱚᱣᱟ ᱵᱷᱟᱵᱽᱱᱟ ᱪᱤᱱᱛᱟ ᱟᱠᱟᱫᱟ ᱠᱚ ᱡᱮ ᱱᱚᱝᱠᱟ ᱥᱮᱫ ᱛᱮ ᱢᱤᱫᱴᱮᱱ ᱨᱮᱠᱷᱟ ᱢᱮᱱᱟᱜᱼᱟ, ᱡᱮ ᱱᱚᱣᱟ ᱡᱟᱦᱟᱸ ᱩᱛᱛᱚᱨ ᱢᱮᱨᱩ ᱟᱨ ᱫᱚᱠᱠᱷᱤᱱ ᱢᱮᱨᱩ ᱥᱚᱝᱡᱩᱠᱛᱚᱭᱮᱫᱟᱭ, ᱱᱚᱣᱟ ᱜᱮ ᱦᱩᱭᱩᱜ ᱠᱟᱱ ᱛᱟᱵᱚᱱᱟ ᱟᱵᱚᱣᱟᱜ ᱯᱨᱤᱛᱷᱤᱵᱤ ᱨᱮᱱᱟᱜ ᱚᱠᱠᱷᱚ᱾ ᱛᱟᱨᱯᱚᱨ ᱱᱚᱰᱮ ᱧᱮᱞ ᱛᱟᱵᱚᱱ ᱯᱮ, ᱠᱳᱞᱠᱟᱛᱟᱭ ᱯᱨᱤᱛᱷᱤᱵᱤᱨ ᱟᱵᱚᱨᱛᱚᱱ ᱵᱮᱜᱽ ᱜᱷᱚᱱᱴᱟᱭ ᱯᱨᱟᱭ 1536 ᱠᱤᱢᱤ᱾ ᱱᱚᱣᱟ ᱫᱚ ᱠᱟᱹᱴᱤᱡ ᱠᱷᱟᱛᱟ ᱨᱮᱵᱚᱱ ᱱᱳᱴ ᱰᱟᱣᱩᱱ ᱦᱟᱛᱟᱣᱟ, ᱱᱚᱣᱟ ᱠᱚᱥᱪᱮᱱ ᱯᱚᱨᱤᱠᱠᱷᱟ ᱨᱮ ᱟᱹᱰᱤ ᱧᱩᱨᱩᱜ ᱜᱮᱭᱟ᱾ ᱠᱟᱹᱴᱤᱡ ᱱᱳᱴ ᱰᱟᱣᱩᱱ ᱦᱟᱛᱟᱣ ᱛᱟᱵᱚᱱ ᱯᱮ ᱱᱚᱣᱟ᱾ ᱠᱳᱞᱠᱟᱛᱟᱭ ᱯᱨᱤᱛᱷᱤᱵᱤᱨ ᱟᱵᱚᱨᱛᱚᱱ ᱵᱮᱜᱽ ᱜᱷᱚᱱᱴᱟᱭ 1536 ᱠᱤᱢᱤ᱾ ᱦᱚᱸᱜᱼᱚ ᱱᱚᱣᱟ ᱯᱟᱨᱴ ᱟᱵᱚ ᱠᱟᱹᱴᱤᱡ ᱱᱳᱴ ᱰᱟᱣᱩᱱ ᱟᱵᱚᱱ᱾ ᱠᱤᱢᱤ᱾ ᱵᱟ ᱱᱚᱝᱠᱟ ᱦᱚᱸᱯᱮ ᱚᱞ ᱫᱟᱲᱮᱭᱟᱜᱼᱟ, ᱠᱳᱞᱠᱟᱛᱟᱭ ᱯᱨᱤᱛᱷᱤᱵᱤᱨ ᱟᱵᱚᱨᱛᱚᱱ ᱵᱮᱜᱽ 1536 ᱠᱤᱢᱤ ᱯᱟᱨ ᱜᱷᱚᱱᱴᱟ ᱦᱚᱸᱯᱮ ᱚᱞ ᱫᱟᱲᱮᱭᱟᱜᱼᱟ᱾ ᱛᱟᱨᱯᱚᱨᱮ ᱱᱚᱰᱮ ᱪᱮᱫ ᱞᱟᱹᱭ ᱫᱟᱭ, ᱱᱚᱣᱟ ᱵᱚᱱ ᱧᱮᱞ ᱞᱮᱜᱮ᱾ ᱯᱨᱤᱛᱷᱤᱵᱤᱨ ᱟᱵᱚᱨᱛᱚᱱ ᱵᱮᱜᱽ ᱥᱚᱵ ᱡᱟᱭᱜᱟᱭ ᱥᱚᱢᱟᱱ ᱱᱚᱭ᱾ ᱛᱟᱦᱚᱞᱮ ᱱᱚᱣᱟ ᱧᱮᱞ ᱦᱩᱭ ᱞᱮᱱ ᱜᱮ, ᱱᱚᱣᱟ ᱪᱷᱚᱵᱤᱴᱟ ᱮᱨᱯᱚᱨ ᱵᱚᱱ ᱧᱮᱞᱟ᱾ ᱯᱨᱤᱛᱷᱤᱵᱤ ᱨᱮᱱᱟᱜ ᱟᱵᱚᱨᱛᱚᱱ ᱵᱮᱜᱽ, ᱱᱩᱭ ᱦᱩᱭᱩᱜ ᱠᱟᱱ ᱛᱟᱵᱚᱱᱟᱭ ᱯᱨᱤᱛᱷᱤᱵᱤ᱾ ᱛᱟᱦᱚᱞᱮ ᱱᱚᱰᱮ ᱠᱷᱚᱱ ᱯᱨᱤᱛᱷᱤᱵᱤ ᱪᱮᱫᱠᱟ ᱟᱹᱪᱩᱨᱚᱜ ᱠᱟᱱ ᱛᱟᱵᱚᱱᱟᱭ? ᱱᱚᱣᱟ ᱯᱚᱥᱪᱤᱢ ᱥᱮᱫ ᱠᱷᱚᱱ ᱯᱩᱨᱵᱚ ᱫᱤᱠ ᱟᱹᱪᱩᱨᱚᱜ ᱠᱟᱱ ᱛᱟᱵᱚᱱᱟᱭ᱾ ᱡᱚᱠᱷᱚᱱ ᱩᱱᱤ ᱱᱚᱰᱮ ᱡᱟᱦᱟᱸ, ᱱᱚᱜᱼᱚ ᱱᱚᱣᱟ ᱡᱟᱦᱟᱸ ᱨᱮᱠᱷᱟ ᱴᱟᱱᱟᱣ ᱫᱤᱧ, ᱱᱚᱝᱠᱟᱛᱮ ᱡᱩᱫᱤ ᱩᱱᱤ ᱛᱚ ᱱᱚᱝᱠᱟ ᱵᱷᱟᱵᱮ ᱟᱹᱪᱩᱨᱚᱜ ᱠᱟᱱ ᱛᱟᱵᱚᱱᱟᱭ, ᱢᱟᱱᱮ ᱯᱚᱥᱪᱤᱢ ᱥᱮᱫ ᱠᱷᱚᱱ ᱯᱩᱨᱵᱚ ᱥᱮᱫ ᱱᱚᱝᱠᱟ ᱟᱹᱪᱩᱨᱚᱜ ᱠᱟᱱᱟᱭ᱾ ᱱᱚᱰᱮᱱᱟᱜ ᱡᱟᱦᱟᱸ ᱟᱵᱚᱨᱛᱚᱱ ᱵᱮᱜᱽ ᱵᱟ ᱛᱟᱨᱯᱚᱨ ᱡᱟᱦᱟᱸ ᱱᱚᱰᱮ ᱱᱩᱭ ᱟᱹᱪᱩᱨᱚᱜ ᱠᱟᱱᱟᱭ ᱱᱚᱝᱠᱟᱛᱮ, ᱡᱟᱦᱟᱸ ᱱᱚᱣᱟ ᱡᱟᱦᱟᱸ ᱟᱵᱚᱨᱛᱚᱱᱚᱜ ᱠᱟᱱᱟᱭ, ᱱᱚᱣᱟ ᱟᱹᱪᱩᱨᱚᱜ ᱠᱟᱱᱟᱭ, ᱱᱚᱰᱮ ᱪᱮᱛᱟᱱ ᱨᱮᱱᱟᱜ ᱡᱟᱦᱟᱸ ᱱᱚᱣᱟ ᱵᱮᱜᱽᱴᱟ ᱵᱮᱥᱤᱜᱼᱟ ᱥᱮ ᱱᱚᱣᱟ ᱞᱟᱛᱟᱨ ᱨᱮ ᱡᱟᱦᱟᱸ ᱱᱚᱣᱟ ᱨᱮᱱᱟᱜ ᱵᱮᱜᱽᱴᱟ ᱵᱮᱥᱤᱜᱼᱟ? ᱠᱟᱹᱴᱤᱡ ᱞᱟᱹᱭ ᱛᱟᱵᱚᱱ ᱯᱮ᱾ ᱪᱮᱛᱟᱱ ᱨᱮᱫᱚ ᱧᱮᱞ ᱛᱟᱵᱚᱱ ᱯᱮ ᱠᱚᱢ ᱫᱩᱨᱚᱛᱛᱚᱴᱟ ᱩᱱᱤ ᱚᱛᱤᱠᱨᱚᱢ ᱫᱟᱭ, ᱚᱞᱯᱚ ᱡᱟᱭᱜᱟᱴᱟ, ᱟᱨ ᱞᱟᱛᱟᱨ ᱨᱮᱫᱚ ᱵᱮᱥᱤ ᱧᱚᱜ᱾ ᱛᱟᱦᱚᱞᱮ ᱚᱠᱟᱨᱮ ᱵᱮᱥᱤ ᱞᱟᱜᱟᱣᱟᱭ ᱠᱟᱱᱟ ᱟᱵᱚᱨᱛᱚᱱ ᱵᱮᱜᱽ? ᱞᱟᱛᱟᱨ ᱨᱮ᱾ ᱦᱳᱭ, ᱛᱟᱨᱯᱚᱨ ᱡᱮᱢᱚᱱ ᱱᱚᱰᱮ ᱦᱚᱸᱜᱼᱚ ᱱᱚᱣᱟ ᱵᱚᱨᱟᱵᱚᱨ ᱦᱩᱭᱩᱜ ᱠᱟᱱ ᱛᱟᱵᱚᱱᱟ ᱟᱵᱚᱣᱟᱜ ᱱᱤᱨᱚᱠᱠᱷᱚ ᱨᱮᱠᱷᱟ ᱵᱟ ᱤᱠᱩᱭᱮᱴᱚᱨ, ᱡᱟᱦᱟᱸ ᱵᱤᱥᱩᱵ ᱨᱮᱠᱷᱟ ᱵᱟ ᱱᱤᱨᱚᱠᱠᱷᱚ ᱨᱮᱠᱷᱟ ᱵᱚᱱ ᱢᱮᱱᱫᱟ, ᱱᱚᱣᱟ ᱵᱚᱨᱟᱵᱚᱨ ᱞᱟᱹᱭ ᱫᱟᱭ, ᱡᱷᱚᱛᱚ ᱡᱟᱭᱜᱟ ᱨᱮᱫᱚ ᱵᱟᱝ ᱥᱚᱢᱟᱱᱟ᱾ ᱱᱚᱰᱮ ᱡᱮᱢᱚᱱ ᱠᱟᱹᱴᱤᱡ ᱠᱚᱢ, ᱛᱟᱨᱯᱚᱨ ᱦᱚᱸᱜᱼᱚ ᱱᱚᱣᱟ ᱡᱟᱭᱜᱟ ᱡᱟᱦᱟᱸ ᱱᱚᱰᱮ ᱠᱟᱹᱴᱤᱡ ᱵᱮᱥᱤ, ᱛᱟᱨᱯᱚᱨᱮ ᱟᱵᱟᱨ ᱱᱚᱰᱮ ᱡᱟᱦᱟᱸ ᱟᱵᱚ ᱵᱤᱛᱛᱚ ᱵᱚᱱ ᱧᱮᱞ ᱠᱟᱫᱟ ᱡᱷᱚᱛᱚ ᱦᱚᱲ ᱜᱮ, ᱛᱟᱭᱛᱚ? ᱵᱮᱥ ᱵᱚᱨᱟᱵᱚᱨ ᱩᱱᱤᱭᱟᱜ ᱤᱭᱟᱹᱴᱟ ᱵᱮᱥᱤ ᱛᱟᱦᱮᱱᱟ, ᱛᱟᱭᱛᱚ? ᱛᱟᱨᱯᱚᱨ ᱟᱵᱟᱨ ᱱᱚᱱᱛᱮ ᱠᱷᱚᱱ ᱱᱚᱣᱟ ᱱᱤᱨᱚᱠᱠᱷᱚ ᱨᱮᱠᱷᱟ ᱡᱟᱦᱟᱸ ᱵᱚᱱ ᱞᱟᱹᱭᱫᱟ, ᱱᱚᱣᱟ ᱱᱤᱨᱚᱠᱠᱷᱚ ᱨᱮᱠᱷᱟ ᱯᱚᱨ ᱡᱚᱛᱚ ᱟᱵᱟᱨ ᱞᱟᱛᱟᱨ ᱥᱮᱫ ᱵᱚᱱ ᱦᱤᱡᱩᱜ ᱠᱟᱱᱟ, ᱛᱚᱛᱚ ᱟᱵᱟᱨ ᱱᱚᱱᱛᱮ ᱟᱵᱚᱨᱛᱚᱱ ᱵᱮᱜᱽᱴᱟ ᱠᱚᱢ ᱦᱤᱡᱩᱜ ᱠᱟᱱᱟ᱾ ᱟᱵᱟᱨ ᱱᱚᱣᱟ ᱱᱤᱨᱚᱠᱠᱷᱚ ᱨᱮᱠᱷᱟ ᱵᱚᱨᱟᱵᱚᱨ, ᱱᱚᱣᱟ ᱡᱟᱦᱟᱸ ᱱᱤᱨᱚᱠᱠᱷᱚ ᱨᱮᱠᱷᱟ, ᱱᱚᱣᱟ ᱵᱚᱨᱟᱵᱚᱨ ᱪᱮᱛᱟᱱ ᱥᱮᱫ ᱱᱚᱨᱛᱷ ᱫᱤᱠ ᱪᱟᱞᱟᱣ ᱦᱩᱭ ᱞᱮᱱᱠᱷᱟᱱ ᱱᱚᱱᱛᱮ ᱦᱚᱸ ᱟᱵᱟᱨ ᱟᱥᱛᱮ ᱟᱥᱛᱮ ᱠᱚᱢᱚᱜ ᱠᱟᱱ ᱛᱟᱵᱚᱱᱟ᱾ ᱛᱟᱦᱞᱮ ᱱᱚᱰᱮ ᱞᱟᱹᱭᱫᱟᱭ ᱡᱮ ᱯᱨᱤᱛᱷᱤᱵᱤᱨ ᱟᱵᱚᱨᱛᱚᱱ ᱵᱮᱜᱽ ᱥᱚᱵ ᱡᱟᱭᱜᱟᱭ ᱥᱚᱢᱟᱱ ᱱᱚᱭ᱾ ᱯᱨᱤᱛᱷᱤᱵᱤᱨ ᱟᱵᱚᱨᱛᱚᱱ ᱵᱮᱜᱽ ᱱᱤরক্ষীয় ᱚᱧᱪᱚᱞᱮ ᱥᱚᱨᱵᱟᱫᱷᱤᱠ 1670 ᱠᱤᱢᱤ ᱯᱟᱨ ᱜᱷᱚᱱᱴᱟ᱾ ᱛᱟᱦᱞᱮ ᱱᱤᱨᱚᱠᱠᱷᱤᱭᱚ ᱚᱧᱪᱚᱞ ᱫᱚ ᱚᱠᱟᱴᱟᱜ ᱠᱟᱱ ᱛᱟᱵᱚᱱᱟ? ᱦᱚᱸᱜᱼᱚᱭ ᱡᱟᱦᱟᱸ ᱯᱚᱥᱪᱤᱢ ᱥᱮᱫ ᱠᱷᱚᱱ ᱯᱩᱨᱵᱚ ᱥᱮᱫ ᱦᱚᱸᱜᱼᱚᱭ ᱡᱟᱦᱟᱸ ᱱᱚᱣᱟ ᱞᱚᱢᱵᱟ ᱞᱚᱢᱵᱤ ᱨᱮᱠᱷᱟᱴᱟ ᱢᱟᱡᱷ ᱵᱚᱨᱟᱵᱚᱨ, ᱱᱚᱣᱟ ᱜᱮ ᱦᱩᱭᱩᱜ ᱠᱟᱱ ᱛᱟᱵᱚᱱᱟ ᱱᱤᱨᱚᱠᱠᱷᱚ ᱨᱮᱠᱷᱟ᱾ ᱱᱚᱰᱮ ᱦᱩᱭᱩᱜ ᱠᱟᱱᱟ ᱯᱨᱤᱛᱷᱤᱵᱤᱨ ᱟᱵᱚᱨᱛᱚᱱ ᱵᱮᱜᱽ ᱡᱷᱚᱛᱚ ᱠᱷᱚᱱ ᱵᱮᱥᱤ, ᱛᱤᱱᱟᱹᱜ? ᱡᱮ 1670 ᱠᱤᱢᱤ ᱯᱟᱨ ᱜᱷᱚᱱᱴᱟ᱾ ᱦᱚᱸᱜᱼᱚᱸᱰᱮ ᱦᱩᱭᱩᱜ ᱠᱟᱱ ᱛᱟᱵᱚᱱᱟ᱾ 1670 ᱠᱤᱢᱤ ᱯᱟᱨ ᱜᱷᱚᱱᱴᱟ᱾ ᱱᱚᱰᱮᱱᱟᱜ ᱟᱵᱚᱨᱛᱚᱱ ᱵᱮᱜᱽ ᱦᱩᱭᱩᱜ ᱠᱟᱱᱟ ᱡᱷᱚᱛᱚ ᱠᱷᱚᱱ ᱵᱮᱥᱤ᱾ ᱛᱟᱦᱞᱮ ᱱᱚᱣᱟᱴᱟ ᱦᱚᱸ ᱠᱟᱹᱴᱤᱡ ᱵᱚᱱ ᱱᱳᱴ ᱰᱟᱣᱩᱱᱟ ᱡᱮ ᱯᱨᱤᱛᱷᱤᱵᱤᱨ ᱟᱵᱚᱨᱛᱚᱱ ᱵᱮᱜᱽ ᱱᱤᱨᱚᱠᱠᱷᱤᱭᱚ ᱚᱧᱪᱚᱞᱮ ᱥᱚᱨᱵᱟᱫᱷᱤᱠ᱾ ᱱᱚᱜᱼᱚ ᱱᱚᱣᱟ ᱞᱟᱭᱤᱱᱴᱟ᱾ পৃথিবীর আবর্তন বেগ নিরক্ষীয় অঞ্চলে সর্বাধিক। ᱛᱤᱱᱟᱹᱜ ᱛᱟᱦᱮᱱᱟ? ᱡᱮ 1670 ᱠᱤᱢᱤ ᱯᱟᱨ ᱜᱷᱚᱱᱴᱟ᱾ ᱛᱟᱨᱯᱚᱨ ᱞᱟᱹᱭᱫᱟᱭ ᱯᱨᱤᱛᱷᱤᱵᱤᱨ ᱟᱵᱚᱨᱛᱚᱱ ᱵᱮᱜᱽ ᱢᱮᱨᱩ ᱚᱧᱪᱚᱞᱮ ᱥᱩᱱᱱᱚ᱾ ᱱᱚᱣᱟ ᱮᱵᱟᱨ ᱵᱚᱱ ᱧᱮᱞ ᱞᱮᱜᱮ᱾ ᱱᱚᱜᱼᱚ ᱱᱚᱣᱟ ᱡᱟᱦᱟᱸ ᱪᱷᱚᱵᱤᱴᱟ, ᱱᱚᱣᱟ ᱡᱟᱦᱟᱸ ᱱᱚᱨᱛᱷ ᱥᱟᱭᱤᱰ ᱱᱚᱱᱛᱮ, ᱱᱚᱜᱼᱚ ᱱᱚᱣᱟ ᱡᱟᱦᱟᱸ, ᱱᱚᱣᱟ ᱦᱩᱭᱩᱜ ᱠᱟᱱ ᱛᱟᱵᱚᱱᱟ, ᱱᱚᱣᱟ ᱫᱚ ᱟᱠᱟ ᱫᱤᱠ ᱠᱟᱱ ᱛᱟᱵᱚᱱᱟ? ᱱᱚᱨᱛᱷ ᱫᱤᱠ, ᱛᱟᱭ ᱛᱚ? ᱱᱚᱜᱼᱚ ᱱᱚᱣᱟ ᱡᱟᱦᱟᱸ ᱫᱤᱠ ᱱᱚᱰᱮ, ᱧᱮᱧᱟᱢ ᱫᱟᱵᱚᱱ? ᱦᱮᱸ, ᱱᱚᱣᱟ ᱠᱟᱱ ᱛᱟᱵᱚᱱᱟ ᱱᱚᱨᱛᱷ ᱫᱤᱠ, ᱚᱨᱛᱷᱟᱛ ᱩᱛᱛᱚᱨ ᱢᱮᱨᱩ᱾ ᱱᱚᱣᱟ ᱜᱮᱵᱚᱱ ᱢᱮᱱᱫᱟ ᱟᱵᱟᱨ ᱩᱛᱛᱚᱨ ᱢᱮᱨᱩ ᱜᱮ ᱟᱨ ᱢᱤᱫᱴᱮᱱ ᱡᱟᱦᱟᱸ ᱧᱩᱛᱩᱢ ᱢᱮᱱᱟᱜᱼᱟ, ᱚᱱᱟ ᱫᱚᱠᱚ ᱢᱮᱱᱫᱟ ᱥᱩᱢᱮᱨᱩ᱾ ᱟᱨ ᱛᱟᱨᱯᱚᱨ ᱱᱚᱣᱟ ᱦᱩᱭᱩᱜ ᱠᱟᱱ ᱛᱟᱵᱚᱱᱟ, ᱱᱚᱣᱟ ᱡᱟᱦᱟᱸ ᱱᱚᱣᱟ ᱫᱚᱵᱚᱱ ᱢᱮᱱᱫᱟ ᱫᱚᱠᱠᱷᱤᱱ ᱢᱮᱨᱩ ᱚᱨᱛᱷᱟᱛ ᱠᱩᱢᱮᱨᱩ᱾ ᱦᱚᱸᱜᱼᱚ ᱱᱚᱣᱟ ᱵᱟᱱᱟᱨ ᱢᱮᱨᱩ ᱚᱧᱪᱚᱞ ᱨᱮ ᱯᱨᱤᱛᱷᱤᱵᱤ ᱨᱮᱱᱟᱜ ᱟᱵᱚᱨᱛᱚᱱ ᱵᱮᱜᱽ ᱡᱷᱚᱛᱚ ᱠᱷᱚᱱ ᱠᱚᱢ ᱛᱟᱦᱮᱱᱟ᱾ ᱱᱚᱰᱮ ᱱᱚᱣᱟ ᱩᱛᱛᱚᱨ ᱢᱮᱨᱩ ᱟᱨ ᱱᱚᱣᱟ ᱫᱚᱠᱠᱷᱤᱱ ᱢᱮᱨᱩ, ᱱᱚᱰᱮ ᱟᱵᱚᱨᱛᱚᱱ ᱵᱮᱜᱽ ᱡᱷᱚᱛᱚ ᱠᱷᱚᱱ ᱠᱚᱢ, ᱮᱠᱫᱚᱢ ᱛᱤᱱᱟᱹᱜ ᱛᱟᱦᱮᱱᱟ? 0 ᱰᱤᱜᱽᱨᱤ, ᱚᱨᱛᱷᱟᱛ 0 ᱰᱤᱜᱽᱨᱤ᱾ ᱱᱚᱰᱮ ᱛᱟᱦᱮᱱ ᱛᱟᱵᱚᱱᱟ 0, ᱟᱵᱟᱨ ᱱᱚᱰᱮ ᱩᱛᱛᱚᱨ ᱫᱤᱠ ᱨᱮᱦᱚᱸ 0, ᱟᱵᱟᱨ ᱱᱚᱱᱛᱮ ᱥᱟᱣᱩᱛᱷ ᱨᱮ ᱡᱟᱦᱟᱸ, ᱱᱚᱰᱮ ᱦᱚᱸ 0᱾ ᱱᱚᱰᱮ ᱡᱷᱚᱛᱚ ᱠᱷᱚᱱ ᱯᱨᱤᱛᱷᱤᱵᱤ ᱨᱮᱱᱟᱜ ᱟᱵᱚᱨᱛᱚᱱ ᱵᱮᱜᱽ ᱡᱷᱚᱛᱚ ᱠᱷᱚᱱ ᱠᱚᱢᱚᱜ ᱛᱟᱵᱚᱱᱟ᱾ ᱱᱚᱣᱟ ᱯᱚᱭᱮᱱᱴ ᱴᱟ ᱦᱚᱸ ᱠᱟᱹᱴᱤᱡ ᱵᱚᱱ ᱱᱳᱴ ᱰᱟᱣᱩᱱᱟ᱾ ᱯᱨᱤᱛᱷᱤᱵᱤᱨ ᱟᱵᱚᱨᱛᱚᱱ ᱵᱮᱜᱽ ᱢᱮᱨᱩ ᱚᱧᱪᱚᱞᱮ 0᱾ ᱦᱩᱭᱱᱟ ᱢᱮᱢ᱾ ᱟᱪᱪᱷᱟ, ᱴᱷᱤᱠ ᱜᱮᱭᱟ᱾ ᱛᱟᱦᱞᱮ ᱯᱨᱤᱛᱷᱤᱵᱤ ᱨᱮᱱᱟᱜ ᱟᱵᱚᱨᱛᱚᱱ ᱵᱮᱜᱽ ᱢᱮᱨᱩ ᱚᱧᱪᱚᱞ ᱨᱮ 0 ᱛᱟᱦᱮᱱ ᱛᱟᱵᱚᱱᱟ, ᱟᱨ ᱱᱤᱨᱚᱠᱠᱷᱚ ᱨᱮᱠᱷᱟ ᱵᱚᱨᱟᱵᱚᱨ ᱟᱵᱚ ᱞᱟᱹᱭ ᱠᱮᱫᱟ ᱵᱚᱱ ᱡᱮ ᱱᱤᱨᱚᱠᱠᱷᱚ ᱨᱮᱠᱷᱟ ᱵᱚᱨᱟᱵᱚᱨ ᱟᱵᱚᱣᱟᱜ ᱱᱤᱨᱚᱠᱠᱷᱤᱭᱚ ᱚᱧᱪᱚᱞ ᱵᱚᱨᱟᱵᱚᱨ ᱡᱟᱦᱟᱸ, ᱚᱸᱰᱮ ᱯᱨᱤᱛᱷᱤᱵᱤ ᱨᱮᱱᱟᱜ ᱟᱵᱚᱨᱛᱚᱱ ᱵᱮᱜᱽ ᱡᱷᱚᱛᱚ ᱠᱷᱚᱱ ᱵᱮᱥᱤ ᱛᱟᱦᱮᱱ ᱛᱟᱵᱚᱱᱟ᱾ ᱟᱨ ᱟᱵᱚ ᱠᱳᱞᱠᱟᱛᱟ ᱨᱮ ᱯᱨᱤᱛᱷᱤᱵᱤ ᱨᱮᱱᱟᱜ ᱟᱵᱚᱨᱛᱚᱱ ᱵᱮᱜᱽ, ᱚᱱᱟ ᱫᱚ ᱦᱩᱭᱩᱜ ᱠᱟᱱ ᱛᱟᱵᱚᱱᱟ 1536 ᱠᱤᱢᱤ ᱯᱟᱨ ᱜᱷᱚᱱᱴᱟ, ᱵᱟ ᱱᱚᱝᱠᱟ ᱦᱚᱸᱵᱚᱱ ᱚᱞ ᱫᱟᱲᱮᱭᱟᱜᱼᱟ ᱡᱮ ᱯᱨᱤᱛᱷᱤᱵᱤᱨ ᱟᱵᱚᱨᱛᱚᱱ ᱵᱮᱜᱽ ᱜᱷᱚᱱᱴᱟᱭ ᱯᱨᱟᱭ 1536 ᱠᱤᱢᱤ᱾ ᱮᱨᱯᱚᱨ ᱛᱟᱦᱞᱮ ᱵᱚᱱ ᱧᱮᱞ ᱞᱮᱜᱮ, ᱱᱚᱰᱮ ᱪᱮᱫ ᱞᱟᱹᱭᱫᱟᱭ? পৃথিবী অভিকর্ষ বলের দ্বারা পৃথিবী পৃষ্ঠের সব বস্তুকেই নিজের কেন্দ্রের দিকে টেনে রাখে বলে আমরা পৃথিবী পৃষ্ঠ থেকে ছিটকে যাই না বা পড়ি না। ᱦᱚᱸᱜᱼᱚᱭ ᱟᱵᱚ ᱯᱨᱤᱛᱷᱤᱵᱤ ᱨᱮᱵᱚᱱ ᱵᱟᱥ ᱫᱟ, ᱦᱚᱸᱜᱼᱚᱭ ᱜᱟᱹᱰᱤ ᱪᱟᱞᱟᱜ ᱠᱟᱱᱟ, ᱴᱨᱮᱱ ᱪᱟᱞᱟᱜ ᱠᱟᱱᱟ, ᱦᱚᱸᱜᱼᱚᱭ ᱟᱵᱚ ᱵᱚᱱ ᱛᱟᱲᱟᱢ ᱵᱟᱲᱟᱭᱮᱫᱟ, ᱠᱤᱱᱛᱩ ᱟᱵᱚ ᱵᱟᱝᱵᱚᱱ ᱧᱩᱨᱩᱜ ᱠᱟᱱᱟ, ᱛᱟᱭ ᱛᱚ? ᱵᱟ ᱪᱷᱤᱴᱠᱮ ᱦᱚᱸ ᱟᱵᱚ ᱵᱟᱝᱵᱚᱱ ᱧᱩᱨᱩᱜ ᱠᱟᱱᱟ᱾ ᱪᱮᱫ ᱠᱟᱨᱚᱱ ᱛᱮ? ᱵᱟᱝ ᱡᱮ ᱢᱚᱫᱽᱫᱷᱟᱠᱚᱨᱥᱚᱱ ᱴᱟᱱ, ᱦᱚᱸᱜᱼᱚ ᱱᱚᱣᱟ ᱯᱨᱤᱛᱷᱤᱵᱤ ᱨᱮᱱᱟᱜ ᱡᱟᱦᱟᱸ ᱢᱚᱫᱽᱫᱷᱟᱠᱚᱨᱥᱚᱱ ᱥᱚᱠᱛᱤ, ᱯᱨᱚᱛᱛᱮᱠᱴᱤ ᱵᱚᱥᱛᱩ ᱜᱮ ᱟᱭᱟᱜ ᱱᱤᱡᱮᱨᱟᱜ ᱠᱮᱱᱫᱨᱚ ᱥᱮᱫ ᱚᱨ ᱦᱟᱛᱟᱣᱮᱫ ᱠᱚᱣᱟᱭ᱾ ᱳᱭ ᱡᱚᱱᱱᱮ ᱱᱚᱰᱮ ᱜᱟᱹᱰᱤ ᱪᱟᱞᱟᱜ ᱠᱟᱱᱟ, ᱦᱚᱸᱜᱼᱚᱭ ᱟᱵᱚ ᱢᱮᱱᱟᱜ ᱵᱚᱱᱟ, ᱵᱟ ᱦᱚᱸᱜᱼᱚᱭ ᱡᱮᱢᱚᱱ ᱱᱚᱫᱤ, ᱱᱟᱞᱟ, ᱱᱟᱹᱭ ᱠᱚ ᱢᱮᱱᱟᱜᱼᱟ, ᱥᱚᱢᱩᱫᱨᱚ ᱠᱚ ᱢᱮᱱᱟᱜᱼᱟ, ᱯᱩᱠᱷᱨᱤ ᱠᱚ ᱢᱮᱱᱟᱜᱼᱟ, ᱱᱚᱰᱮᱱᱟᱜ ᱫᱟᱜ ᱠᱚᱦᱚᱸ ᱵᱟᱝ ᱪᱷᱤᱴᱠᱟᱹᱣ ᱧᱩᱨᱩᱜ ᱠᱟᱱ ᱛᱟᱵᱚᱱᱟ᱾ ᱱᱚᱣᱟ ᱡᱮ ᱯᱨᱚᱛᱛᱮᱠᱴᱤ ᱵᱚᱥᱛᱩ ᱜᱮ ᱯᱨᱤᱛᱷᱤᱵᱤ ᱪᱤᱠᱟᱹᱭᱮᱫᱟᱭ, ᱟᱭᱟᱜ ᱱᱤᱡᱮᱨ ᱠᱮᱱᱫᱨᱚ ᱥᱮᱫ ᱚᱨᱮᱫ ᱠᱚᱣᱟᱭ, ᱟᱭᱟᱜ ᱡᱟᱦᱟᱸ ᱚᱵᱷᱤᱠᱚᱨᱥᱚ ᱵᱚᱞᱮᱨ ᱫᱟᱨᱟ, ᱱᱚᱣᱟ ᱜᱮᱵᱚᱱ ᱢᱮᱱᱫᱟ ᱢᱚᱫᱽᱫᱷᱟᱠᱚᱨᱥᱚᱱ ᱴᱟᱱ᱾ ᱱᱤᱱᱟᱹᱜᱴᱟ ᱡᱟᱦᱟᱸᱭᱟᱜ ᱡᱩᱫᱤ ᱵᱩᱡᱽᱛᱮ ᱯᱨᱚᱵᱞᱮᱢ ᱦᱩᱭ ᱠᱟᱱ ᱛᱟᱯᱮᱭᱟ ᱵᱟ ᱚᱥᱩᱵᱤᱫᱷᱟ ᱦᱩᱭᱩᱜ ᱠᱟᱱᱟ, ᱞᱟᱹᱭ ᱫᱟᱲᱮᱭᱟᱜᱼᱟ ᱯᱮ᱾ ᱛᱟᱦᱞᱮ ᱯᱨᱤᱛᱷᱤᱵᱤᱨ ᱟᱵᱚᱨᱛᱚᱱ ᱜᱚᱛᱤ ᱨᱮᱱᱟᱜ ᱯᱷᱚᱞᱟᱯᱷᱚᱞ ᱵᱚᱱ ᱧᱮᱞᱟ᱾ ᱯᱨᱤᱛᱷᱤᱵᱤᱨ ᱟᱵᱚᱨᱛᱚᱱ ᱜᱚᱛᱤᱨ ᱯᱷᱚᱞᱮ ᱪᱮᱫ ᱞᱟᱹᱭᱫᱟᱭ ᱱᱚᱰᱮ? ᱡᱮ ᱥᱩᱨᱡᱚᱫᱚᱭ ᱳ ᱥᱩᱨᱡᱟᱥᱛᱚ ᱦᱚᱭ᱾ ᱦᱚᱸᱜᱼᱚᱭ ᱡᱮ ᱯᱨᱚᱛᱛᱮᱠ ᱫᱤᱱ ᱪᱮᱫ ᱵᱚᱱ ᱧᱮᱞ ᱮᱫᱟ ᱟᱵᱚ? ᱥᱮᱛᱟᱜ ᱵᱮᱲᱟ ᱧᱮᱞ ᱫᱟᱵᱚᱱ ᱵᱮᱲᱟ ᱨᱟᱠᱟᱵᱚᱜ ᱠᱟᱱᱟᱭ, ᱟᱵᱟᱨ ᱡᱚᱠᱷᱚᱱ ᱵᱤᱠᱮᱞ ᱯᱚᱨ, ᱡᱚᱠᱷᱚᱱ ᱥᱚᱱᱫᱷᱟ ᱞᱟᱦᱟ ᱵᱟ ᱟᱹᱭᱩᱵ ᱞᱟᱦᱟ ᱟᱵᱚ ᱵᱚᱱ ᱧᱮᱞ ᱮᱫᱟ ᱡᱮ ᱵᱮᱲᱟ ᱰᱩᱵᱩᱡᱚᱜ ᱠᱟᱱᱟᱭ ᱚᱠᱟ ᱥᱮᱫ? ᱡᱮ ᱯᱚᱥᱪᱤᱢ ᱟᱠᱟᱥ ᱨᱮ᱾ ᱛᱟᱦᱞᱮ ᱱᱚᱣᱟ ᱪᱮᱫ ᱠᱚ ᱞᱟᱹᱭᱫᱟ? ᱡᱮ ᱟᱵᱚᱨᱛᱚᱱ ᱜᱚᱛᱤᱨ ᱯᱷᱚᱞᱮ ᱥᱩᱨᱡᱚᱫᱚᱭ ᱳ ᱥᱩᱨᱡᱟᱥᱛᱚ ᱦᱩᱭᱩᱜ ᱠᱟᱱ ᱛᱟᱵᱚᱱᱟ᱾ ᱛᱟᱨᱯᱚᱨ ᱞᱟᱹᱭᱫᱟᱭ ᱟᱵᱚᱨᱛᱚᱱ ᱜᱚᱛᱤᱨ ᱯᱷᱚᱞᱮ ᱪᱮᱫ ᱦᱩᱭᱩᱜ ᱠᱟᱱᱟ? ᱟᱵᱚᱨᱛᱚᱱ ᱜᱚᱛᱤᱨ ᱯᱷᱚᱞᱮ ᱫᱤᱱ ᱨᱟᱛᱨᱤ ᱦᱩᱭᱩᱜ ᱠᱟᱱ ᱛᱟᱵᱚᱱᱟ᱾ ᱱᱚᱣᱟ ᱟᱵᱚᱨᱛᱚᱱ ᱜᱚᱛᱤ ᱨᱮᱱᱟᱜ ᱴᱟᱭᱤᱢ ᱛᱤᱱᱟᱹᱜ ᱛᱟᱵᱚᱱ? 24 ᱜᱷᱚᱱᱴᱟ᱾ 24 ᱜᱷᱚᱱᱴᱟ ᱨᱮ 12 ᱜᱷᱚᱱᱴᱟ ᱵᱚᱱ ᱢᱮᱱᱫᱟ ᱫᱤᱱᱚᱢᱟᱱ ᱟᱨ 12 ᱜᱷᱚᱱᱴᱟ ᱵᱚᱱ ᱢᱮᱱᱫᱟ ᱧᱤᱫᱟᱹ᱾ ᱛᱟᱦᱞᱮ ᱫᱤᱱ ᱟᱨ ᱨᱟᱛᱨᱤ ᱢᱤᱞᱮ ᱜᱮ ᱦᱩᱭᱩᱜ ᱠᱟᱱ ᱛᱟᱵᱚᱱᱟ ᱟᱵᱚᱣᱟᱜ 24 ᱜᱷᱚᱱᱴᱟ᱾ ᱛᱟᱨᱯᱚᱨᱮ ᱱᱚᱰᱮ ᱞᱟᱹᱭᱫᱟᱭ ᱡᱮ ᱟᱵᱚᱨᱛᱚᱱ ᱜᱚᱛᱤᱨ ᱯᱷᱚᱞᱮ ᱡᱳᱣᱟᱨ ᱵᱷᱟᱴᱟ ᱦᱚᱭ᱾ ᱡᱳᱣᱟᱨ ᱵᱷᱟᱴᱟ, ᱡᱳᱣᱟᱨ ᱵᱷᱟᱴᱟ ᱫᱚ ᱪᱮᱫ ᱠᱟᱱᱟ? ᱟᱵᱚ ᱵᱚᱱ ᱧᱮᱞ ᱠᱟᱫᱟ, ᱥᱚᱢᱩᱫᱨᱚ ᱠᱚᱨᱮᱱᱟᱜ ᱫᱟᱜ ᱵᱟ ᱡᱟᱦᱟᱸᱭ ᱫᱤᱜᱷᱟ ᱠᱚ ᱫᱟᱬᱟᱱ ᱯᱮ ᱪᱟᱞᱟᱣ ᱠᱟᱱᱟ, ᱧᱮᱞ ᱠᱟᱜ ᱜᱮᱭᱟ ᱯᱮ ᱡᱮ ᱥᱮᱛᱟᱜ ᱴᱟᱭᱤᱢ ᱵᱟ ᱢᱤᱫ ᱥᱚᱢᱚᱭ ᱚᱸᱰᱮ ᱥᱚᱢᱩᱫᱨᱚ ᱨᱮᱱᱟᱜ ᱫᱟᱜ ᱪᱤᱠᱟᱹᱜ ᱜᱮᱭᱟ, ᱯᱩᱨᱟᱹ ᱮᱠᱫᱚᱢ ᱯᱟᱲ ᱫᱷᱟᱨᱮ ᱨᱮ ᱨᱟᱠᱟᱵ ᱦᱤᱡᱩᱜ ᱜᱮᱭᱟ᱾ ᱚᱱᱟ ᱜᱮᱠᱚ ᱢᱮᱱᱫᱟ ᱡᱳᱣᱟᱨ᱾ ᱟᱨ ᱡᱚᱠᱷᱚᱱ ᱫᱟᱜ ᱟᱸᱡᱮᱫ ᱪᱟᱞᱟᱜ ᱠᱟᱱᱟ, ᱚᱱᱟ ᱜᱮᱠᱚ ᱢᱮᱱᱫᱟ ᱵᱷᱟᱴᱟ᱾ ᱛᱟᱨᱯᱚᱨᱮ ᱞᱟᱹᱭᱫᱟᱭ ᱡᱮ ᱥᱚᱢᱚᱭ ᱯᱚᱨᱤᱵᱚᱨᱛᱚᱱ᱾ ᱥᱚᱢᱚᱭ ᱯᱚᱨᱤᱵᱚᱨᱛᱚᱱ ᱫᱚ ᱪᱮᱫ ᱠᱟᱱᱟ? ᱦᱚᱸᱜᱼᱚᱭ ᱡᱮᱢᱚᱱ ᱛᱮᱦᱮᱧ ᱟᱵᱚ ᱱᱤᱛᱚᱜ, ᱦᱚᱸᱜᱼᱚᱭ ᱡᱮᱢᱚᱱ ᱟᱵᱚ ᱠᱞᱟᱥ ᱵᱚᱱ ᱦᱟᱛᱟᱣ ᱫᱟ, ᱥᱤᱸᱜᱟᱹᱲ ᱴᱟᱭᱤᱢ ᱛᱟᱵᱚᱱ ᱱᱤᱛᱚᱜ, ᱱᱤᱭᱟᱹ ᱯᱚᱨ ᱟᱵᱚ ᱠᱞᱟᱥ ᱪᱟᱵᱟ ᱞᱮᱱᱠᱷᱟᱱ ᱡᱮᱢᱚᱱ ᱫᱟᱠᱟ ᱠᱚ ᱡᱚᱢ ᱠᱟᱛᱮ ᱡᱷᱚᱛᱚ ᱦᱚᱲ ᱡᱟᱹᱯᱤᱫᱟᱵᱚᱱ, ᱫᱤᱭᱮ ᱟᱵᱟᱨ ᱜᱟᱯᱟ ᱫᱚ ᱟᱵᱟᱨ ᱵᱚᱱ ᱧᱮᱞᱟ ᱵᱮᱲᱟ ᱨᱟᱠᱟᱵ ᱠᱟᱱᱟᱭ, ᱠᱤᱱᱛᱩ ᱛᱮᱦᱮᱧᱟᱜ ᱛᱟᱹᱨᱤᱠᱷ ᱟᱨ ᱜᱟᱯᱟᱣᱟᱜ ᱛᱟᱹᱨᱤᱠᱷ ᱠᱤ ᱟᱵᱚᱣᱟᱜ ᱢᱤᱫ ᱛᱟᱦᱮᱱ ᱠᱟᱱᱟ? ᱵᱟᱝ ᱛᱟᱦᱮᱱ ᱠᱟᱱ ᱛᱟᱵᱚᱱᱟ, ᱢᱤᱫ ᱫᱚ ᱯᱚᱨᱤᱵᱚᱨᱛᱚᱱᱚᱜ ᱠᱟᱱ ᱛᱟᱵᱚᱱᱟ᱾ ᱡᱮᱦᱮᱛᱩ ᱟᱵᱚᱣᱟᱜ ᱱᱚᱣᱟ ᱴᱟᱭᱤᱢ ᱦᱩᱭᱩᱜ ᱠᱟᱱ ᱛᱟᱵᱚᱱᱟ 24 ᱜᱷᱚᱱᱴᱟ, ᱟᱵᱚᱣᱟᱜ 24 ᱜᱷᱚᱱᱴᱟ ᱯᱟᱨᱚᱢ ᱞᱮᱱᱠᱷᱟᱱ ᱜᱮ ᱟᱵᱟᱨ ᱱᱚᱛᱩᱱ ᱛᱟᱹᱨᱤᱠᱷ ᱦᱤᱡᱩᱜ ᱠᱟᱱ ᱛᱟᱵᱚᱱᱟ᱾ ᱚᱱᱟᱜᱮ ᱦᱩᱭᱩᱜ ᱠᱟᱱᱟ ᱥᱚᱢᱚᱭ ᱯᱚᱨᱤᱵᱚᱨᱛᱚᱱ᱾ ᱛᱟᱨᱯᱚᱨ ᱞᱟᱹᱭᱫᱟᱭ ᱱᱚᱰᱮ, উদ্ভিদ ও প্রাণীজগতের সৃষ্টি। ᱟᱵᱚᱨᱛᱚᱱ ᱜᱚᱛᱤᱨ ᱯᱷᱚᱞᱮ ᱛᱟᱦᱞᱮ ᱥᱮᱥ ᱯᱚᱭᱮᱱᱴ ᱪᱮᱫ ᱞᱟᱹᱭᱫᱟᱭ? ᱱᱚᱰᱮ ᱞᱟᱹᱭᱫᱟᱭ ᱡᱮ ᱩᱫᱵᱷᱤᱫ ᱳ ᱯᱨᱟᱱᱤ ᱡᱚᱜᱚᱛᱮᱨ ᱥᱨᱤᱥᱴᱤ᱾ ᱟᱵᱚᱨᱛᱚᱱ ᱜᱚᱛᱤᱨ ᱯᱷᱚᱞᱮ ᱞᱟᱹᱭᱫᱟᱭ ᱩᱫᱵᱷᱤᱫ ᱳ ᱯᱨᱟᱱᱤ ᱡᱚᱜᱚᱛ ᱥᱨᱤᱥᱴᱤ ᱦᱩᱭᱩᱜ ᱠᱟᱱ ᱛᱟᱵᱚᱱᱟ᱾ ᱥᱚᱵ ᱥᱚᱢᱚᱭ ᱡᱩᱫᱤ ᱟᱵᱚ ᱥᱮᱫ ᱱᱚᱣᱟ ᱯᱨᱤᱛᱷᱤᱵᱤ ᱨᱮ ᱡᱩᱫᱤ ᱥᱚᱵ ᱥᱚᱢᱚᱭ ᱜᱮ ᱫᱤᱱ ᱛᱟᱦᱮᱸ ᱠᱚᱜᱼᱟ ᱵᱟ ᱥᱚᱵ ᱥᱚᱢᱚᱭ ᱜᱮ ᱧᱤᱫᱟᱹ ᱛᱟᱦᱮᱸ ᱠᱚᱜᱼᱟ, ᱛᱟᱦᱞᱮ ᱠᱤᱱᱛᱩ ᱱᱚᱣᱟ ᱩᱫᱵᱷᱤᱫ ᱡᱚᱜᱚᱛ, ᱯᱨᱟᱱᱤ ᱡᱚᱜᱚᱛ ᱴᱷᱤᱠ ᱴᱷᱟᱠ ᱢᱟᱱᱮ ᱵᱟᱝ ᱦᱩᱭ ᱠᱚᱜᱼᱟ, ᱵᱟ ᱟᱵᱚ ᱦᱚᱸᱜᱼᱚᱭ ᱡᱮ ᱵᱟᱧᱪᱟᱣ ᱢᱮᱱᱟᱜ ᱵᱚᱱᱟ ᱴᱷᱤᱠ ᱴᱷᱟᱠ, ᱟᱵᱚ ᱱᱚᱰᱮ ᱦᱚᱭᱛᱳ ᱱᱚᱣᱟ ᱯᱨᱤᱛᱷᱤᱵᱤ ᱟᱵᱚᱣᱟᱜ ᱵᱚᱥᱚᱵᱟᱥ ᱡᱳᱜᱽᱜᱚ ᱵᱟᱝ ᱦᱩᱭ ᱠᱚᱜᱼᱟ᱾ ᱛᱟᱦᱞᱮ ᱟᱵᱚᱨᱛᱚᱱ ᱜᱚᱛᱤ ᱨᱮᱱᱟᱜ ᱯᱷᱚᱞᱟᱯᱷᱚᱞ ᱠᱚᱵᱚᱱ ᱯᱟᱲᱦᱟᱣ ᱠᱮᱫᱟ᱾ ᱮᱨᱯᱚᱨ ᱦᱩᱭᱩᱜ ᱠᱟᱱ ᱛᱟᱵᱚᱱᱟ ᱟᱵᱚᱣᱟᱜ ᱯᱚᱨᱤᱠᱨᱚᱢᱚᱱ ᱜᱚᱛᱤ᱾ ᱦᱮᱸ, ᱯᱚᱨᱤᱠᱨᱚᱢᱚᱱ ᱜᱚᱛᱤ ᱪᱮᱫ ᱮ ᱢᱮᱱᱮᱫ ᱛᱟᱵᱚᱱᱟ? পৃথিবী নিজের মেরুদণ্ডের ওপর পশ্চিম থেকে পূর্বে অবিরাম গতিতে ঘুরতে ঘুরতে একটি নির্দিষ্ট পথে নির্দিষ্ট সময়ে সূর্যকে প্রদক্ষিণ করছে, একে পরিক্রমণ গতি বলে। ᱯᱚᱨᱤᱠᱨᱚᱢᱚᱱ ᱜᱚᱛᱤ ᱨᱮᱫᱚ ᱪᱮᱫ, ᱟᱵᱚᱨᱛᱚᱱ ᱜᱚᱛᱤ ᱨᱮᱫᱚ ᱪᱮᱫ ᱵᱚᱱ ᱧᱮᱞ ᱠᱮᱫᱟ? ᱯᱨᱤᱛᱷᱤᱵᱤ ᱥᱩᱫᱷᱩ ᱟᱡ ᱱᱤᱡᱮ ᱟᱹᱪᱩᱨᱚᱜ ᱠᱟᱱᱟᱭ᱾ ᱟᱨ ᱯᱚᱨᱤᱠᱨᱚᱢᱚᱱ ᱜᱚᱛᱤ ᱨᱮᱫᱚ ᱪᱮᱫ ᱦᱩᱭᱩᱜ ᱠᱟᱱᱟ? ᱯᱨᱤᱛᱷᱤᱵᱤ ᱟᱡ ᱛᱚ ᱟᱹᱪᱩᱨᱚᱜ ᱠᱟᱱᱟᱭ᱾ ᱱᱚᱣᱟ ᱡᱩᱫᱤ ᱯᱨᱤᱛᱷᱤᱵᱤᱭᱟᱜ ᱠᱚᱠᱠᱷᱚ ᱯᱚᱛᱷ ᱦᱩᱭᱩᱜᱼᱟ, ᱱᱩᱭ ᱫᱚ ᱥᱟᱯᱳᱡᱽ ᱢᱚᱱᱮ ᱯᱮ ᱱᱚᱰᱮ ᱯᱨᱤᱛᱷᱤᱵᱤ ᱢᱮᱱᱟᱭ ᱛᱟᱵᱚᱱᱟ᱾ ᱱᱩᱭ ᱫᱚ ᱯᱨᱤᱛᱷᱤᱵᱤ ᱠᱟᱱ ᱛᱟᱵᱚᱱᱟᱭ᱾ ᱱᱩᱭ ᱯᱨᱤᱛᱷᱤᱵᱤ ᱟᱹᱪᱩᱨ ᱟᱹᱪᱩᱨ ᱛᱮ ᱱᱚᱝᱠᱟ ᱪᱟᱨᱤᱫᱤᱠᱮ ᱟᱹᱪᱩᱨ ᱦᱤᱡᱩᱜ ᱟᱭ᱾ ᱯᱚᱥᱪᱤᱢ ᱥᱮᱫ ᱠᱷᱚᱱ ᱟᱵᱚ ᱵᱚᱱ ᱦᱟᱸᱰᱮ ᱵᱚᱱ ᱯᱟᱲᱦᱟᱣ ᱠᱟᱫᱟ ᱡᱮ ᱯᱚᱥᱪᱤᱢ ᱥᱮᱫ ᱠᱷᱚᱱ ᱯᱩᱨᱵᱚ ᱥᱮᱫ ᱯᱨᱤᱛᱷᱤᱵᱤ ᱟᱹᱪᱩᱨ ᱦᱤᱡᱩᱜ ᱠᱟᱱᱟᱭ᱾ ᱛᱟᱦᱞᱮ ᱱᱚᱰᱮ ᱱᱚᱝᱠᱟ ᱟᱹᱪᱩᱨ ᱟᱹᱪᱩᱨ ᱛᱮ ᱡᱚᱠᱷᱚᱱ ᱱᱚᱰᱮ ᱱᱚᱝᱠᱟ ᱟᱹᱪᱩᱨ ᱟᱹᱪᱩᱨ ᱛᱮ ᱟᱵᱟᱨ ᱡᱚᱠᱷᱚᱱ ᱱᱚᱣᱟ ᱯᱚᱨᱡᱟᱭ ᱨᱮ ᱦᱤᱡᱩᱜ ᱠᱟᱱᱟᱭ, ᱛᱚᱠᱷᱚᱱ ᱩᱱᱤᱭᱟᱜ ᱛᱤᱱᱟᱹᱜ ᱴᱟᱭᱤᱢ ᱞᱟᱜᱟᱜ ᱠᱟᱱ ᱛᱟᱭᱟ? ᱡᱮ 365 ᱫᱤᱱ 5 ᱜᱷᱚᱱᱴᱟ 48 ᱢᱤᱱᱤᱴ 46 ᱥᱮᱠᱮᱱᱰ ᱵᱟ 366 ᱫᱤᱱ, ᱱᱚᱣᱟ ᱜᱮᱠᱚ ᱢᱮᱱᱫᱟ ᱯᱚᱨᱤᱠᱨᱚᱢᱚᱱ ᱜᱚᱛᱤ᱾ ᱯᱨᱤᱛᱷᱤᱵᱤ ᱟᱡ ᱱᱤᱡᱮ ᱛᱚ 24 ᱜᱷᱚᱱᱴᱟ ᱨᱮ ᱮᱠ ᱯᱟᱠ ᱟᱹᱪᱩᱨᱚᱜ ᱠᱟᱱᱟᱭ, ᱚᱱᱠᱟᱜᱮ ᱢᱤᱫ ᱫᱤᱱ, ᱵᱟᱨ ᱫᱤᱱ, ᱯᱮ ᱫᱤᱱ, ᱯᱩᱱ ᱫᱤᱱ ᱠᱟᱛᱮ ᱩᱱᱤ ᱯᱩᱨᱟᱹ 365 ᱫᱤᱱ 5 ᱜᱷᱚᱱᱴᱟ 48 ᱢᱤᱱᱤᱴ 46 ᱥᱮᱠᱮᱱᱰ ᱞᱟᱜᱟᱣᱟᱭ ᱠᱟᱱᱟ᱾ ᱚᱱᱠᱟᱜᱮ ᱟᱹᱪᱩᱨ ᱟᱹᱪᱩᱨ ᱛᱮ ᱦᱚᱸᱜᱼᱚ ᱱᱚᱣᱟ ᱯᱨᱤᱛᱷᱤᱵᱤᱭᱟᱜ ᱡᱟᱦᱟᱸ ᱠᱚᱠᱠᱷᱚᱯᱚᱛᱷ ᱢᱮᱱᱟᱜᱼᱟ, ᱱᱚᱣᱟ ᱠᱚᱠᱠᱷᱚᱯᱚᱛᱷ ᱵᱚᱨᱟᱵᱚᱨ ᱩᱱᱤ ᱪᱤᱠᱟᱹᱭᱫᱟᱭ? ᱯᱩᱨᱟᱹ ᱱᱚᱣᱟ ᱴᱟᱭᱤᱢ ᱛᱮ ᱟᱹᱪᱩᱨᱚᱜ ᱠᱟᱱᱟᱭ, ᱢᱤᱫ ᱯᱟᱠ ᱵᱟᱨ ᱯᱟᱠ ᱚᱱᱠᱟ ᱠᱟᱛᱮ, ᱢᱟᱱᱮ ᱛᱟᱹᱨᱤᱠᱷ ᱦᱚᱸ ᱡᱮᱢᱚᱱ ᱯᱚᱨᱤᱵᱚᱨᱛᱚᱱ ᱪᱟᱞᱟᱜ ᱠᱟᱱᱟ, ᱢᱤᱫ ᱫᱤᱱ ᱵᱟᱨ ᱫᱤᱱ ᱚᱱᱠᱟ ᱠᱟᱛᱮ 365 ᱫᱤᱱ 5 ᱜᱷᱚᱱᱴᱟ 48 ᱢᱤᱱᱤᱴ 46 ᱥᱮᱠᱮᱱᱰ ᱩᱱᱤ ᱞᱟᱜᱟᱣᱟᱭ ᱠᱟᱱᱟ᱾ ᱠᱤᱱᱛᱩ ᱥᱟᱫᱷᱟᱨᱚᱱᱚᱛᱚ ᱟᱵᱚ ᱢᱤᱫ ᱵᱚᱪᱷᱚᱨ ᱥᱚᱢᱟᱱ ᱛᱤᱱᱟᱹᱜ ᱫᱤᱱ ᱵᱚᱱ ᱥᱟᱵ ᱜᱮᱭᱟ? ᱢᱤᱫ ᱵᱚᱪᱷᱚᱨ ᱥᱚᱢᱟᱱ ᱟᱵᱚ 365 ᱫᱤᱱ ᱵᱚᱱ ᱥᱟᱵ ᱜᱮᱭᱟ᱾ ᱱᱚᱣᱟ ᱜᱮ ᱡᱮᱦᱮᱛᱩ ᱢᱤᱫ ᱵᱚᱪᱷᱚᱨ ᱥᱚᱢᱟᱱ ᱟᱵᱚ 365 ᱫᱤᱱ ᱵᱚᱱ ᱥᱟᱵ ᱜᱮᱭᱟ, ᱳᱭ ᱡᱚᱱᱱᱮ ᱱᱚᱣᱟ ᱜᱚᱛᱤ ᱜᱮ ᱟᱵᱟᱨ ᱠᱚ ᱢᱮᱱᱫᱟ ᱵᱟᱨᱥᱤᱠ ᱜᱚᱛᱤ᱾ ᱛᱟᱦᱞᱮ ᱱᱚᱣᱟ ᱜᱮ ᱟᱵᱟᱨ ᱠᱚ ᱢᱮᱱᱫᱟ ᱯᱚᱨᱤᱠᱨᱚᱢᱚᱱ ᱜᱚᱛᱤ ᱜᱮ ᱟᱵᱟᱨ ᱠᱚ ᱢᱮᱱᱫᱟ ᱵᱟᱨᱥᱤᱠ ᱜᱚᱛᱤ᱾ ᱡᱮᱦᱮᱛᱩ ᱟᱵᱚᱣᱟᱜ 365 ᱫᱤᱱ ᱨᱮ ᱢᱤᱫ ᱵᱚᱪᱷᱚᱨ ᱦᱩᱭᱩᱜ ᱠᱟᱱ ᱛᱟᱵᱚᱱᱟ, ᱥᱮᱭ ᱠᱟᱨᱚᱱ ᱛᱮ᱾ ᱠᱤᱱᱛᱩ ᱟᱵᱚᱣᱟᱜ ᱱᱚᱣᱟ ᱧᱮᱞ ᱛᱟᱵᱚᱱ ᱯᱮ, 5 ᱜᱷᱚᱱᱴᱟ 48 ᱢᱤᱱᱤᱴ 46 ᱥᱮᱠᱮᱱᱰ, ᱱᱚᱣᱟ ᱦᱤᱥᱟᱹᱵ ᱫᱚ ᱵᱟᱠᱤ ᱛᱟᱦᱮᱱ ᱠᱟᱱ ᱛᱟᱵᱚᱱᱟ᱾ ᱥᱮᱭ ᱠᱟᱨᱚᱱ ᱛᱮ ᱪᱤᱠᱟᱹᱭ ᱫᱟᱠᱚ ᱡᱮ 4 ᱵᱚᱪᱷᱚᱨ ᱚᱱᱛᱚᱨ 4 ᱵᱚᱪᱷᱚᱨ ᱚᱱᱛᱚᱨ ᱪᱮᱫ ᱦᱩᱭᱩᱜ ᱠᱟᱱᱟ? ᱟᱵᱚ ᱪᱮᱫ ᱵᱚᱱ ᱯᱟᱞᱚᱱ ᱫᱟ? 4 ᱵᱚᱪᱷᱚᱨ, ᱱᱚᱣᱟ 5 ᱜᱷᱚᱱᱴᱟ 48 ᱢᱤᱱᱤᱴ 46 ᱥᱮᱠᱮᱱᱰ ᱵᱟ ᱱᱚᱣᱟ ᱯᱩᱨᱟᱹᱯᱩᱨᱤ ᱡᱩᱫᱤ ᱥᱟᱵ ᱦᱩᱭᱩᱜᱼᱟ, 6 ᱜᱷᱚᱱᱴᱟ ᱦᱩᱭᱩᱜ ᱠᱟᱱ ᱛᱟᱵᱚᱱᱟ᱾ ᱱᱚᱣᱟ 6 ᱜᱷᱚᱱᱴᱟ ᱦᱤᱥᱟᱹᱵᱴᱟ ᱡᱟᱛᱮ ᱵᱟᱠᱤ ᱟᱞᱚ ᱛᱟᱦᱮᱱ ᱛᱟᱵᱚᱱ ᱢᱟ, ᱥᱮᱭ ᱠᱟᱨᱚᱱ ᱛᱮ ᱯᱨᱚᱛᱛᱮᱠ 4 ᱵᱚᱪᱷᱚᱨ ᱚᱱᱛᱚᱨ ᱚᱱᱛᱚᱨ ᱪᱤᱠᱟᱹᱭ ᱜᱮᱭᱟ ᱵᱚᱱ? ᱪᱮᱫ ᱦᱩᱭᱩᱜ ᱜᱮᱭᱟ ᱡᱮ 366 ᱫᱤᱱ ᱨᱮ ᱵᱚᱪᱷᱚᱨ ᱦᱩᱭᱩᱜ ᱜᱮᱭᱟ᱾ ᱡᱮᱦᱮᱛᱩ ᱱᱚᱣᱟ 5 ᱜᱷᱚᱱᱴᱟ 48 ᱢᱤᱱᱤᱴ 46 ᱥᱮᱠᱮᱱᱰ, ᱱᱚᱣᱟ ᱯᱩᱨᱟᱹᱯᱩᱨᱤ ᱡᱩᱫᱤ 6 ᱜᱷᱚᱱᱴᱟ ᱵᱚᱱ ᱥᱟᱵᱟ ᱟᱨ ᱯᱨᱚᱛᱛᱮᱠ 4 ᱵᱚᱪᱷᱚᱨ ᱚᱱᱛᱚᱨ, ᱛᱟᱦᱞᱮ ᱚᱱᱟ 24 ᱜᱷᱚᱱᱴᱟ ᱦᱩᱭᱩᱜ ᱠᱟᱱ ᱛᱟᱵᱚᱱᱟ, ᱚᱨᱛᱷᱟᱛ ᱢᱤᱫ ᱫᱤᱱ ᱦᱩᱭᱩᱜ ᱠᱟᱱ ᱛᱟᱵᱚᱱᱟ᱾ ᱛᱟᱦᱞᱮ ᱚᱱᱟ 4 ᱵᱚᱪᱷᱚᱨ ᱯᱚᱨ ᱫᱚ ᱚᱱᱟ ᱢᱤᱫ ᱵᱚᱪᱷᱚᱨ ᱨᱮᱱᱟᱜ ᱫᱤᱱ ᱫᱚ ᱛᱤᱱᱟᱹᱜ ᱵᱚᱱ ᱥᱟᱵ ᱫᱟ? 366 ᱫᱤᱱ ᱨᱮᱵᱚᱱ ᱥᱟᱵ ᱫᱟ ᱚᱱᱟ᱾ ᱟᱨ ᱚᱱᱟ ᱪᱟᱸᱫᱚ ᱨᱮᱱᱟᱜ ᱯᱷᱮᱵᱽᱨᱩᱣᱟᱨᱤ ᱢᱟᱥᱴᱟ ᱛᱤᱱᱟᱹᱜ ᱫᱤᱱ ᱨᱮ ᱦᱩᱭᱩᱜ ᱠᱟᱱ ᱛᱟᱵᱚᱱᱟ? ᱯᱷᱮᱵᱽᱨᱩᱣᱟᱨᱤ ᱢᱟᱥ ᱟᱵᱚ ᱥᱟᱫᱷᱟᱨᱚᱱᱚᱛᱚ ᱵᱟᱰᱟᱭᱟᱵᱚᱱ ᱡᱮ 28 ᱫᱤᱱ ᱨᱮ ᱦᱩᱭᱩᱜ ᱛᱟᱵᱚᱱᱟ᱾ ᱛᱟᱦᱞᱮ ᱡᱮ ᱡᱟᱦᱟᱸ ᱵᱚᱪᱷᱚᱨ ᱨᱮᱱᱟᱜ, ᱡᱟᱦᱟᱸ ᱵᱚᱪᱷᱚᱨ ᱟᱵᱚ ᱞᱤᱯ ᱤᱭᱟᱨ ᱵᱚᱱ ᱥᱟᱵ ᱫᱟ, ᱯᱨᱚᱛᱛᱮᱠ 4 ᱵᱚᱪᱷᱚᱨ ᱚᱱᱛᱚᱨ ᱡᱮᱦᱮᱛᱩ ᱞᱤᱯ ᱤᱭᱟᱨ ᱵᱚᱱ ᱥᱟᱵ ᱫᱟ, ᱛᱟᱦᱞᱮ ᱚᱱᱟ ᱞᱤᱯ ᱤᱭᱟᱨ ᱥᱟᱞ ᱨᱮᱱᱟᱜ ᱯᱷᱮᱵᱽᱨᱩᱣᱟᱨᱤ ᱢᱟᱥ ᱦᱩᱭᱩᱜ ᱛᱟᱵᱚᱱᱟ 28 ᱫᱤᱱ ᱯᱚᱨᱤᱵᱚᱨᱛᱮ ᱚᱱᱟ ᱯᱷᱮᱵᱽᱨᱩᱣᱟᱨᱤ ᱢᱟᱥᱴᱟ ᱟᱵᱚᱣᱟᱜ 28 ᱫᱤᱱ ᱯᱚᱨᱤᱵᱚᱨᱛᱮ 29 ᱫᱤᱱ ᱵᱚᱱ ᱥᱟᱵ ᱜᱮᱭᱟ᱾ ᱱᱚᱣᱟ ᱡᱟᱦᱟᱸ 29 ᱫᱤᱱ ᱥᱟᱵ ᱦᱩᱭᱩᱜ ᱠᱟᱱᱟ, ᱱᱚᱣᱟ ᱜᱮ ᱟᱵᱚᱣᱟᱜ ᱦᱩᱭᱩᱜ ᱠᱟᱱ ᱛᱟᱵᱚᱱᱟ ᱞᱤᱯ ᱤᱭᱟᱨ ᱵᱟ ᱚᱫᱷᱤᱵᱚᱨᱥᱚ ᱠᱚ ᱢᱮᱱᱫᱟ᱾ ᱮᱨᱯᱚᱨ ᱱᱚᱰᱮ ᱧᱮᱞ ᱦᱩᱭ ᱞᱮᱱ ᱜᱮ, ᱱᱚᱰᱮ ᱞᱟᱹᱭ ᱫᱟᱭ, পৃথিবী নিজের অক্ষের ওপর লাট্টুর মতো পাক খেতে খেতে যে নির্দিষ্ট উপবৃত্তাকার কক্ষপথে সূর্যকে প্রদক্ষিণ করে, তাকে কক্ষপথ বলে। এই কক্ষপথটি যে সমতলে অবস্থিত, তাকে কক্ষতল বলা হয়। তাহলে কক্ষপথ ᱡᱤᱱᱤᱥᱴᱟ ᱪᱮᱫ ᱠᱟᱱᱟ, ᱚᱱᱟ ᱵᱚᱱ ᱧᱮᱞ ᱞᱮᱜᱮ᱾ ᱦᱚᱸᱜᱼᱚ ᱱᱚᱣᱟ ᱜᱮ ᱦᱩᱭᱩᱜ ᱠᱟᱱ ᱛᱟᱵᱚᱱᱟ ᱟᱵᱚᱣᱟᱜ ᱠᱚᱠᱠᱷᱚᱯᱚᱛᱷ᱾ ᱱᱚᱣᱟ ᱠᱚᱠᱠᱷᱚᱯᱚᱛᱷ ᱵᱚᱨᱟᱵᱚᱨ ᱜᱮ ᱪᱤᱠᱟᱹᱭ ᱫᱟᱭ ᱯᱨᱤᱛᱷᱤᱵᱤ? ᱱᱚᱣᱟ ᱠᱚᱠᱠᱷᱚᱯᱚᱛᱷ ᱵᱚᱨᱟᱵᱚᱨ ᱜᱮ ᱟᱹᱪᱩᱨᱚᱜ ᱠᱟᱱᱟᱭ ᱯᱚᱥᱪᱤᱢ ᱥᱮᱫ ᱠᱷᱚᱱ ᱯᱩᱨᱵᱚ ᱥᱮᱫ, ᱥᱩᱨᱡᱚᱣᱟᱜ ᱪᱟᱨᱤᱫᱤᱠᱮ᱾ ᱱᱚᱰᱮ ᱡᱩᱫᱤ ᱛᱟᱞᱟᱨᱮ ᱥᱩᱨᱡᱚ ᱛᱟᱦᱮᱱᱟᱭ, ᱚᱨᱛᱷᱟᱛ ᱵᱮᱲᱟ ᱛᱟᱦᱮᱱᱟᱭ, ᱱᱚᱣᱟ ᱪᱟᱨᱤᱫᱤᱠᱮ ᱯᱨᱤᱛᱷᱤᱵᱤ ᱪᱤᱠᱟᱹᱭ ᱫᱟᱭ? ᱯᱚᱥᱪᱤᱢ ᱥᱮᱫ ᱠᱷᱚᱱ ᱯᱩᱨᱵᱚ ᱥᱮᱫ ᱱᱚᱝᱠᱟ ᱟᱹᱪᱩᱨ ᱟᱹᱪᱩᱨ ᱛᱮ ᱦᱤᱡᱩᱜ ᱠᱟᱱᱟᱭ᱾ ᱦᱚᱸᱜᱼᱚ ᱱᱚᱣᱟ ᱡᱟᱦᱟᱸ ᱨᱟᱥᱛᱟ, ᱚᱨᱛᱷᱟᱛ ᱯᱚᱛᱷ, ᱦᱚᱸᱜᱼᱚ ᱱᱚᱣᱟ ᱡᱟᱦᱟᱸ ᱨᱟᱥᱛᱟ ᱵᱚᱨᱟᱵᱚᱨ ᱪᱤᱠᱟᱹᱭ ᱫᱟᱭ ᱯᱨᱤᱛᱷᱤᱵᱤ? ᱪᱟᱨᱤᱫᱤᱠᱮ, ᱥᱩᱨᱡᱚᱣᱟᱜ ᱪᱟᱨᱤᱫᱤᱠᱮ, ᱚᱨᱛᱷᱟᱛ ᱵᱮᱲᱟᱣᱟᱜ ᱪᱟᱨᱤᱫᱤᱠᱮ ᱟᱹᱪᱩᱨᱚᱜ ᱠᱟᱱᱟᱭ᱾ ᱱᱚᱣᱟ ᱜᱮ ᱦᱩᱭᱩᱜ ᱠᱟᱱ ᱛᱟᱵᱚᱱᱟ ᱠᱚᱠᱠᱷᱚᱯᱚᱛᱷ᱾ তারপর ᱞᱟᱹᱭ ᱫᱟᱭ ᱡᱮ এই কক্ষপথটি যে সমতলে অবস্থিত, তাকে কক্ষতল বলে। ᱦᱚᱸᱜᱼᱚ ᱱᱚᱣᱟ ᱠᱚᱠᱠᱷᱚᱯᱚᱛᱷ ᱡᱟᱦᱟᱸ ᱛᱚᱞ ᱨᱮ ᱚᱵᱚᱥᱛᱷᱤᱛᱚ, ᱚᱱᱟᱜᱮ ᱢᱮᱱᱫᱟᱭ ᱠᱚᱠᱠᱷᱚᱛᱚᱞ᱾ এরপর ᱞᱟᱹᱭ ᱫᱟᱭ, পৃথিবীর অক্ষরেখা তার কক্ষতলের সঙ্গে 66.5 ডিগ্রি কোণে হেলে থাকে। ᱛᱟᱦᱞᱮ ᱮᱨᱯᱚᱨ ᱧᱮᱞ ᱦᱩᱭ ᱞᱮᱱ ᱜᱮ᱾ ᱱᱩᱭ ᱫᱚ ᱥᱟᱵᱮᱭᱟᱵᱚᱱ ᱟᱵᱚᱨᱮᱱ ᱯᱨᱤᱛᱷᱤᱵᱤ ᱠᱟᱱ ᱛᱟᱵᱚᱱᱟᱭ᱾ ᱟᱨ ᱦᱚᱸᱜᱼᱚ ᱱᱚᱣᱟ ᱢᱟᱡᱷ ᱵᱚᱨᱟᱵᱚᱨ ᱡᱟᱦᱟᱸ, ᱱᱚᱣᱟ ᱫᱚ ᱦᱩᱭᱩᱜ ᱠᱟᱱ ᱛᱟᱵᱚᱱᱟ ᱟᱵᱚᱣᱟᱜ ᱱᱤᱨᱚᱠᱠᱷᱚ ᱨᱮᱠᱷᱟ᱾ ᱟᱨ ᱱᱚᱣᱟ ᱵᱚᱨᱟᱵᱚᱨ, ᱱᱚᱣᱟ ᱡᱟᱦᱟᱸ ᱢᱮᱨᱩ ᱨᱮᱠᱷᱟ, ᱩᱛᱛᱚᱨ ᱥᱮᱫ ᱠᱷᱚᱱ ᱫᱚᱠᱠᱷᱤᱱ ᱥᱮᱫ ᱛᱟᱦᱮᱱ ᱛᱟᱵᱚᱱᱟ ᱱᱚᱣᱟ ᱢᱮᱨᱩ ᱨᱮᱠᱷᱟ ᱫᱚ᱾ ᱛᱟᱦᱞᱮ ᱦᱚᱸᱜᱼᱚ ᱱᱚᱣᱟ ᱡᱟᱦᱟᱸ ᱵᱚᱱ ᱞᱟᱹᱭ ᱠᱮᱫᱟ, ᱱᱚᱣᱟ ᱫᱚ ᱦᱩᱭᱮᱱ ᱛᱟᱵᱚᱱᱟ ᱱᱤᱨᱚᱠᱠᱷᱚ ᱨᱮᱠᱷᱟ᱾ ᱱᱚᱣᱟ ᱡᱟᱦᱟᱸ ᱩᱛᱛᱚᱨ ᱥᱮᱫ ᱠᱷᱚᱱ ᱫᱚᱠᱠᱷᱤᱱ ᱥᱮᱫ, ᱱᱚᱣᱟ ᱫᱚ ᱦᱩᱭᱮᱱ ᱛᱟᱵᱚᱱᱟ ᱢᱮᱨᱩ ᱨᱮᱠᱷᱟ᱾ ᱟᱨ ᱟᱵᱚᱨᱮᱱ ᱯᱨᱤᱛᱷᱤᱵᱤ ᱪᱮᱫᱠᱟ ᱛᱟᱦᱮᱱ ᱜᱮᱭᱟᱭ? ᱱᱚᱰᱮ ᱪᱮᱫ ᱞᱟᱹᱭ ᱠᱟᱫᱟᱭ? ᱯᱨᱤᱛᱷᱤᱵᱤ, পৃথিবীর অক্ষরেখা তার কক্ষতলের সঙ্গে 66.5 ডিগ্রি কোণে হেলে থাকে। ᱦᱚᱸᱜᱼᱚ ᱱᱚᱣᱟ ᱡᱟᱦᱟᱸ ᱱᱤᱨᱚᱠᱠᱷᱚᱨᱮᱠᱷᱟ ᱵᱚᱨᱟᱵᱚᱨ, ᱱᱚᱣᱟ ᱜᱮ ᱛᱟᱵᱚᱱ ᱟᱵᱚᱣᱟᱜ ᱠᱚᱠᱠᱷᱚᱛᱚᱞ᱾ ᱛᱟᱦᱞᱮ ᱱᱚᱣᱟ ᱦᱩᱭᱩᱜ ᱠᱟᱱ ᱛᱟᱵᱚᱱᱟ ᱟᱵᱚᱣᱟᱜ ᱠᱚᱠᱠᱷᱚᱛᱚᱞ᱾ ᱟᱨ ᱯᱨᱤᱛᱷᱤᱵᱤ ᱪᱮᱫᱠᱟ ᱛᱟᱦᱮᱱᱟᱭ? ᱱᱚᱝᱠᱟ ᱦᱮᱞᱟ, ᱢᱟᱱᱮ ᱦᱤᱞᱟᱣ ᱠᱟᱛᱮ ᱯᱨᱤᱛᱷᱤᱵᱤ ᱱᱚᱝᱠᱟ ᱛᱟᱦᱮᱱᱟᱭ, ᱯᱩᱨᱟᱹᱯᱩᱨᱤ ᱥᱚᱡᱷᱮ ᱵᱷᱟᱵᱮ ᱫᱚ ᱵᱟᱭ ᱛᱟᱦᱮᱱᱟ, ᱠᱟᱹᱴᱤᱡ ᱦᱤᱞᱟᱣ ᱵᱷᱟᱵᱮ ᱛᱟᱦᱮᱱᱟᱭ᱾ ᱟᱨ ᱯᱨᱤᱛᱷᱤᱵᱤᱭᱟᱜ ᱡᱟᱦᱟᱸ ᱱᱚᱰᱮ ᱞᱟᱹᱭ ᱫᱟᱭ ᱡᱮ কক্ষতলের সঙ্গে 66.5 ডিগ্রি কোণে হেলে থাকে। পৃথিবীর অক্ষরেখা তার কক্ষতলের সঙ্গে 66.5 ডিগ্রি কোণে হেলে থাকে। ᱚᱱᱟ ᱮᱨᱯᱚᱨ ᱵᱚᱱ ᱧᱮᱞ ᱞᱮᱜᱮ ᱡᱮ ᱚᱠᱟ ᱴᱷᱮᱱ ᱪᱮᱫ ᱞᱮᱠᱟ ᱛᱟᱦᱮᱱᱟᱭ᱾ ᱦᱚᱸᱜᱼᱚᱭ ᱡᱮ ᱟᱵᱚᱣᱟᱜ ᱠᱚᱠᱠᱷᱚᱛᱚᱞ, ᱦᱚᱸᱜᱼᱚ ᱱᱚᱣᱟ ᱠᱚᱠᱠᱷᱚᱛᱚᱞ ᱠᱷᱚᱱ ᱦᱚᱸᱜᱼᱚ ᱱᱚᱣᱟ ᱡᱟᱦᱟᱸ ᱰᱤᱥᱴᱮᱱᱥ, ᱦᱚᱸᱜᱼᱚ ᱱᱚᱣᱟ ᱜᱮ ᱦᱩᱭᱩᱜ ᱠᱟᱱ ᱛᱟᱵᱚᱱᱟ ᱟᱵᱚᱣᱟᱜ 66.5 ᱰᱤᱜᱽᱨᱤ᱾ ᱦᱚᱸᱜᱼᱚ ᱱᱚᱣᱟ ᱠᱚᱠᱠᱷᱚᱛᱚᱞ ᱵᱚᱨᱟᱵᱚᱨ ᱜᱮ ᱯᱨᱤᱛᱷᱤᱵᱤ 66.5 ᱰᱤᱜᱽᱨᱤ ᱠᱚᱬᱮ ᱦᱤᱞᱟᱣ ᱛᱟᱦᱮᱱᱟᱭ᱾ ᱱᱚᱣᱟ ᱠᱷᱟᱛᱟ ᱨᱮᱵᱚᱱ ᱠᱟᱹᱴᱤᱡ ᱵᱚᱱ ᱱᱳᱴ ᱦᱟᱛᱟᱣᱟ, ᱯᱚᱨᱤᱠᱠᱷᱟ ᱨᱮ ᱫᱚᱢᱮ ᱧᱩᱨᱩᱜ ᱜᱮᱭᱟ ᱱᱚᱣᱟ ᱠᱚᱥᱪᱮᱱটা। পৃথিবীর অক্ষরেখা তার কক্ষতলের সঙ্গে 66.5 ডিগ্রি কোণে হেলে থাকে। ᱛᱟᱨᱯᱚᱨ ᱞᱟᱹᱭ ᱫᱟᱭ ᱡᱮ পৃথিবীর আকৃতি অভিগত গোলক। ᱯᱨᱤᱛᱷᱤᱵᱤ ᱨᱮᱱᱟᱜ ᱡᱟᱦᱟᱸ ᱟᱠᱨᱤᱛᱤ, ᱚᱱᱟ ᱫᱚ ᱯᱩᱨᱟᱹ ᱱᱚᱝᱠᱟ ᱵᱤᱛᱛᱟᱠᱟᱨ ᱫᱚ ᱵᱟᱝ ᱠᱟᱱ ᱛᱟᱵᱚᱱᱟ, ᱛᱟᱭ ᱛᱚ? ᱯᱨᱤᱛᱷᱤᱵᱤ ᱨᱮᱱᱟᱜ ᱟᱠᱨᱤᱛᱤ ᱱᱚᱣᱟ ᱯᱩᱨᱟᱹ ᱱᱚᱝᱠᱟ ᱵᱤᱛᱛᱟᱠᱟᱨ ᱫᱚ ᱵᱟᱝ ᱠᱟᱱ ᱛᱟᱵᱚᱱᱟ᱾ ᱯᱨᱤᱛᱷᱤᱵᱤ ᱨᱮᱱᱟᱜ ᱟᱠᱨᱤᱛᱤ ᱫᱚ ᱦᱩᱭᱩᱜ ᱠᱟᱱ ᱛᱟᱵᱚᱱᱟ ᱠᱷᱟᱱᱤᱠᱴᱟ ᱠᱚᱢᱞᱟ ᱞᱮᱵᱩ, ᱡᱷᱚᱛᱚ ᱦᱚᱲ ᱵᱚᱱ ᱧᱮᱞ ᱠᱟᱫᱟ, ᱠᱚᱢᱞᱟ ᱞᱮᱵᱩ ᱞᱮᱠᱟ ᱴᱟᱭᱤᱯ᱾ ᱛᱟᱨᱯᱚᱨ ᱱᱚᱰᱮ ᱞᱟᱹᱭ ᱫᱟᱭ ᱡᱮ ᱯᱨᱤᱛᱷᱤᱵᱤᱨ ᱯᱚᱨᱤᱫᱷᱤ ᱯᱨᱟᱭ 40,075 ᱠᱤᱢᱤ᱾ ᱚᱠᱟ ᱯᱨᱤᱛᱷᱤᱵᱤ ᱨᱮᱱᱟᱜ ᱯᱚᱨᱤᱫᱷᱤ ᱫᱚ ᱚᱠᱟᱴᱟᱜ ᱵᱚᱱ ᱢᱮᱛᱟᱜ ᱠᱟᱱᱟ? ᱟᱵᱚ ᱡᱷᱚᱛᱚ ᱦᱚᱲ ᱵᱚᱱ ᱧᱮᱞ ᱠᱟᱫᱟ, ᱵᱤᱛᱛᱚ ᱵᱚᱱ ᱧᱮᱞ ᱠᱟᱫᱟ᱾ ᱵᱤᱛᱛᱚ ᱨᱮ ᱱᱚᱣᱟ ᱛᱟᱞᱟᱨᱮ ᱱᱚᱣᱟ ᱫᱚ ᱦᱩᱭᱮᱱ ᱛᱟᱵᱚᱱᱟ ᱠᱮᱱᱫᱨᱚ, ᱟᱨ ᱦᱚᱸᱜᱼᱚ ᱱᱚᱣᱟ ᱡᱟᱦᱟᱸ ᱪᱚᱛᱩᱨᱫᱤᱠᱮ ᱱᱚᱣᱟ ᱡᱟᱦᱟᱸ ᱜᱳᱞᱴᱟ, ᱱᱚᱣᱟ ᱜᱮ ᱟᱵᱚᱣᱟᱜ ᱵᱤᱛᱛᱚ ᱨᱮᱱᱟᱜ ᱯᱚᱨᱤᱫᱷᱤ ᱵᱚᱱ ᱵᱷᱟᱵᱟᱣ ᱜᱮᱭᱟ, ᱛᱟᱭ ᱛᱚ? ᱛᱟᱦᱞᱮ ᱯᱨᱤᱛᱷᱤᱵᱤ ᱨᱮᱱᱟᱜ ᱯᱚᱨᱤᱫᱷᱤ ᱦᱚᱸ ᱦᱩᱭᱩᱜ ᱠᱟᱱ ᱛᱟᱵᱚᱱᱟ ᱦᱚᱸᱜᱼᱚ ᱱᱚᱣᱟ, ᱱᱚᱣᱟ ᱪᱟᱨᱤᱫᱤᱠᱮ ᱡᱟᱦᱟᱸ ᱚᱝᱥᱚᱴᱟ, ᱦᱚᱸᱜᱼᱚ ᱱᱚᱣᱟ ᱜᱮᱵᱚᱱ ᱢᱮᱱᱫᱟ ᱯᱨᱤᱛᱷᱤᱵᱤᱨ ᱯᱚᱨᱤᱫᱷᱤ᱾ ᱯᱨᱤᱛᱷᱤᱵᱤᱨ ᱯᱚᱨᱤᱫᱷᱤ ᱯᱨᱟᱭ 40,075 ᱠᱤᱢᱤ᱾ ᱱᱚᱣᱟ ᱦᱚᱸ ᱠᱷᱟᱛᱟ ᱨᱮᱵᱚᱱ ᱚᱞ ᱦᱟᱛᱟᱣᱟ᱾ ᱛᱟᱦᱞᱮ ᱯᱨᱤᱛᱷᱤᱵᱤ ᱨᱮᱱᱟᱜ ᱯᱚᱨᱤᱫᱷᱤ 40,075 ᱠᱤᱢᱤ᱾ ᱛᱟᱨᱯᱚᱨ ᱞᱟᱹᱭᱫᱟᱭ ᱯᱨᱤᱛᱷᱤᱵᱤᱨ ᱯᱩᱨᱵᱚ ᱛᱷᱮᱠᱮ ᱯᱚশ্চিমের ব্যাস 12,757 ᱠᱤᱢᱤ᱾ ᱛᱟᱦᱞᱮ ᱱᱩᱭ ᱠᱟᱱ ᱛᱟᱵᱚᱱᱟᱭ ᱯᱨᱤᱛᱷᱤᱵᱤ, ᱦᱚᱸᱜᱼᱚ ᱱᱚᱣᱟ ᱡᱟᱦᱟᱸ ᱪᱷᱚᱵᱤ ᱢᱮᱱᱟᱜ ᱛᱟᱵᱚᱱᱟ, ᱱᱩᱭ ᱦᱩᱭᱮᱱ ᱛᱟᱵᱚᱱᱟᱭ ᱯᱨᱤᱛᱷᱤᱵᱤ᱾ ᱛᱟᱦᱞᱮ ᱱᱚᱣᱟ ᱨᱮᱱᱟᱜ, ᱱᱚᱱᱛᱮ ᱞᱟᱹᱭ ᱠᱟᱫᱟᱭ ᱯᱩᱨᱵᱚ ᱛᱷᱮᱠᱮ ᱯᱚশ্চিমের ব্যাস᱾ ᱛᱟᱦᱚᱞᱮ ᱯᱩᱨᱵᱚ ᱥᱮᱫ ᱠᱷᱚᱱ ᱯᱚᱥᱪᱤᱢ, ᱛᱟᱨ ᱢᱟᱱᱮ ᱦᱚᱸᱜᱼᱚ ᱱᱚᱣᱟ ᱡᱟᱦᱟᱸ ᱟᱵᱚᱣᱟᱜ ᱯᱩᱨᱟᱹ ᱱᱚᱣᱟ ᱜᱮᱵᱚᱱ ᱞᱟᱹᱭᱫᱟ ᱟᱵᱚ ᱱᱤᱨᱚᱠᱠᱷᱚ ᱨᱮᱠᱷᱟ, ᱱᱚᱣᱟ ᱱᱤᱨᱚᱠᱠᱷᱚ ᱨᱮᱠᱷᱟ ᱵᱚᱨᱟᱵᱚᱨ ᱜᱮ ᱯᱩᱨᱵᱚ ᱛᱷᱮᱠᱮ ᱯᱚᱥᱪᱤᱢ, ᱯᱩᱨᱵᱚ ᱛᱷᱮᱠᱮ ᱯᱚᱥᱪᱤᱢ ᱨᱮᱱᱟᱜ ᱟᱵᱚᱣᱟᱜ ᱵᱮᱥ ᱦᱩᱭᱩᱜ ᱠᱟᱱ ᱛᱟᱵᱚᱱᱟ, ᱱᱚᱣᱟ ᱦᱩᱭᱮᱱ ᱛᱟᱵᱚᱱᱟ ᱤᱥᱴ, ᱱᱚᱣᱟ ᱦᱩᱭᱮᱱ ᱛᱟᱵᱚᱱᱟ ᱳᱭᱮᱥᱴ᱾ ᱦᱚᱸᱜᱼᱚ ᱱᱚᱣᱟ ᱡᱟᱦᱟᱸ ᱱᱚᱣᱟ ᱯᱩᱨᱵᱚ, ᱱᱚᱜᱼᱚᱭ ᱤᱥᱴ, ᱱᱚᱰᱮ ᱠᱷᱚᱱ ᱦᱚᱸᱜᱼᱚ ᱱᱚᱣᱟ ᱫᱷᱟᱨᱮ ᱡᱟᱦᱟᱸ ᱫᱳᱭᱨᱜᱷᱚ, ᱱᱚᱰᱮ ᱱᱚᱣᱟ ᱫᱳᱭᱨᱜᱷᱚᱴᱟ ᱜᱮ ᱦᱩᱭᱩᱜ ᱠᱟᱱ ᱛᱟᱵᱚᱱᱟ 12,757 ᱠᱤᱢᱤ᱾ ᱱᱚᱣᱟ ᱜᱮ ᱟᱵᱟᱨ ᱠᱚ ᱢᱮᱱᱫᱟ ᱱᱤᱨᱚᱠᱠᱷᱤᱭᱚ ᱵᱮᱥ᱾ ᱱᱚᱣᱟ ᱦᱚᱸ ᱠᱟᱹᱴᱤᱡ ᱵᱚᱱ ᱠᱷᱟᱛᱟ ᱨᱮᱵᱚᱱ ᱚᱞ ᱦᱟᱛᱟᱣᱟ ᱡᱮ পৃথিবীর পূর্ব পশ্চিমের ব্যাস 12,757 ᱠᱤᱢᱤ, ᱫᱤᱭᱮ ᱵᱨᱮᱠᱮᱴ ᱨᱮᱵᱚᱱ ᱚᱞᱟ ᱱᱤᱨᱚᱠᱠᱷᱤᱭᱚ ᱵᱮᱥ᱾ ᱞᱟᱹᱭᱫᱟᱭ ᱡᱮ পৃথিবীর উত্তর থেকে দক্ষিণের ব্যাস 12,714 ᱠᱤᱢᱤ᱾ ᱛᱟᱦᱞᱮ ᱩᱛᱛᱚᱨ ᱠᱷᱚᱱ ᱫᱚᱠᱠᱷᱤᱱ ᱫᱚ ᱚᱠᱟᱴᱟᱜ ᱯᱟᱲᱟᱜ ᱠᱟᱱ ᱛᱟᱵᱚᱱᱟ? ᱡᱟᱦᱟᱸ ᱮᱱᱟᱱᱚᱜ ᱵᱚᱱ ᱤᱭᱟᱹ ᱞᱮᱫᱟ ᱡᱮ ᱩᱛᱛᱚᱨ ᱢᱮᱨᱩ, ᱫᱚᱠᱠᱷᱤᱱ ᱢᱮᱨᱩ᱾ ᱱᱚᱜᱼᱚ ᱱᱚᱣᱟ ᱡᱟᱦᱟᱸ, ᱱᱚᱜᱼᱚ ᱱᱚᱣᱟ ᱜᱮ ᱦᱩᱭᱩᱜ ᱠᱟᱱ ᱛᱟᱵᱚᱱᱟ, ᱪᱮᱛᱟᱱ ᱥᱟᱭᱤᱰ ᱦᱩᱭᱩᱜ ᱠᱟᱱ ᱛᱟᱵᱚᱱᱟ ᱩᱛᱛᱚᱨ ᱢᱮᱨᱩ, ᱟᱨ ᱞᱟᱛᱟᱨ ᱥᱟᱭᱤᱰ ᱦᱩᱭᱩᱜ ᱠᱟᱱ ᱛᱟᱵᱚᱱᱟ ᱫᱚᱠᱠᱷᱤᱱ ᱢᱮᱨᱩ᱾ ᱦᱚᱸᱜᱼᱚ ᱱᱚᱣᱟ ᱩᱛᱛᱚᱨ ᱥᱮᱫ ᱠᱷᱚᱱ ᱫᱚᱠᱠᱷᱤᱱ ᱨᱮᱱᱟᱜ ᱫᱳᱭᱨᱜᱷᱚ ᱛᱤᱱᱟᱹᱜ ᱛᱟᱵᱚᱱ? 12,714 ᱠᱤᱢᱤ᱾ ᱱᱚᱣᱟ ᱦᱚᱸ ᱠᱷᱟᱛᱟ ᱨᱮᱵᱚᱱ ᱚᱞ ᱦᱟᱛᱟᱣᱟ, পৃথিবীর উত্তর থেকে দক্ষিণের ব্যাস 12,714 ᱠᱤᱢᱤ, ᱟᱨ ᱵᱨᱮᱠᱮᱴ ᱨᱮᱵᱚᱱ ᱚᱞᱟ ᱡᱮ ᱢᱮᱨᱩ ᱵᱮᱥ᱾ ᱦᱮᱸ, ᱚᱱᱟ ᱪᱮᱛᱟᱱ ᱨᱮᱱᱟᱜ ᱡᱟᱦᱟᱸ ᱯᱨᱤᱛᱷᱤᱵᱤᱨ ᱯᱩᱨᱵᱚ ᱯᱚᱥᱪᱤᱢᱮᱨ ᱵᱮᱥ 12,757 ᱠᱤᱢᱤ, ᱚᱸᱰᱮ ᱵᱨᱮᱠᱮᱴ ᱨᱮ ᱱᱤᱨᱚᱠᱠᱷᱤᱭᱚ ᱵᱮᱥ ᱚᱞ ᱠᱟᱫᱟ ᱯᱮ ᱛᱚ? ᱦᱮᱸ, ᱚᱞ ᱟᱠᱟᱫᱟᱞᱮ ᱢᱮᱢ᱾ ᱦᱮᱸ᱾ ᱟᱨ ᱛᱟᱨᱯᱚᱨ ᱯᱨᱤᱛᱷᱤᱵᱤᱨ ᱩᱛᱛᱚᱨ ᱛᱷᱮᱠᱮ ᱫᱚᱠᱠᱷᱤᱱᱮᱨ ᱵᱮᱥ 12,714 ᱠᱤᱢᱤ, ᱱᱚᱰᱮ ᱫᱚ ᱢᱮᱨᱩ ᱵᱮᱥ᱾ ᱦᱚᱭᱛᱳ ᱚᱱᱮᱠ ᱥᱚᱢᱚᱭ ᱯᱚᱨᱤᱠᱠᱷᱟ ᱨᱮ ᱟᱯᱮᱭᱟᱜ ᱧᱩᱨᱩᱭᱮᱱ ᱛᱟᱯᱮᱭᱟ ᱡᱮ, ᱢᱟᱱᱮ ᱟᱯᱮ ᱛᱚ ᱱᱚᱰᱮ ᱫᱚ ᱚᱯᱥᱚᱱ ᱛᱟᱦᱮᱱᱟ ᱡᱷᱚᱛᱚ ᱜᱮ, ᱦᱚᱭᱛᱳ ᱮᱢ ᱠᱮᱫᱟ ᱠᱚ ᱡᱮ ᱯᱨᱤᱛᱷᱤᱵᱤᱨ ᱱᱤᱨᱚᱠᱠᱷᱤᱭᱚ ᱵᱮᱥ ᱠᱚᱛᱚ, ᱫᱤᱭᱮ ᱦᱚᱭᱛᱳ ᱚᱯᱥᱚᱱ ᱠᱚ, ᱱᱚᱣᱟ ᱚᱯᱥᱚᱱ ᱠᱚ ᱛᱟᱦᱮᱸᱭᱮᱱᱟ, ᱠᱤᱝᱵᱟ ᱦᱚᱭᱛᱳ ᱮᱢ ᱠᱮᱫᱟ ᱠᱚ ᱡᱮ ᱢᱮᱨᱩ ᱵᱮᱥ ᱠᱚᱛᱚ, ᱚᱸᱰᱮ ᱱᱚᱣᱟ ᱚᱯᱥᱚᱱ ᱠᱚ ᱛᱟᱦᱮᱸᱭᱮᱱᱟ, ᱚᱱᱠᱟ᱾ ᱛᱟᱨᱯᱚᱨ ᱞᱟᱹᱭ ᱫᱟᱭ ᱡᱮ ᱯᱨᱤᱛᱷᱤᱵᱤᱨ ᱠᱚক্ষᱯᱚথটি উপবৃত্তাকার এবং এর দৈর্ঘ্য 94 কোটি কিমি। পৃথিবীর কক্ষপথটি উপবৃত্তাকার এবং এর দৈর্ঘ্য প্রায় 94 কোটি কিমি। ᱛᱟᱦᱚᱞᱮ ᱱᱚᱣᱟ ᱩᱯᱚᱵᱤᱛᱛᱟᱠᱟᱨ ᱠᱚᱠᱠᱷᱚᱯᱚᱛᱷ ᱫᱚ ᱦᱚᱸᱜᱼᱚ ᱱᱚᱣᱟᱴᱟᱜ ᱠᱟᱱ ᱛᱟᱵᱚᱱᱟ, ᱡᱟᱦᱟᱸ ᱠᱚᱠᱠᱷᱚᱯᱚᱛᱷ ᱵᱚᱨᱟᱵᱚᱨ ᱯᱨᱤᱛᱷᱤᱵᱤ ᱟᱹᱪᱩᱨᱚᱜ ᱠᱟᱱ ᱛᱟᱵᱚᱱᱟᱭ᱾ ᱡᱮᱢᱚᱱ ᱱᱩᱭ ᱯᱨᱤᱛᱷᱤᱵᱤ ᱱᱚᱝᱠᱟ ᱟᱹᱪᱩᱨ ᱦᱤᱡᱩᱜ ᱠᱟᱱ ᱛᱟᱵᱚᱱᱟᱭ, ᱛᱟᱞᱟ ᱨᱮᱫᱚ ᱱᱚᱰᱮ ᱡᱮᱢᱚᱱ ᱵᱮᱲᱟ ᱢᱮᱱᱟᱭᱟ᱾ ᱦᱚᱸᱜᱼᱚ ᱱᱚᱣᱟ ᱡᱟᱦᱟᱸ ᱠᱚᱠᱠᱷᱚᱯᱚᱛᱷ, ᱱᱚᱣᱟ ᱜᱮᱠᱚ ᱢᱮᱱᱫᱟ, ᱦᱚᱸᱜᱼᱚ ᱱᱚᱣᱟ ᱠᱚᱠᱠᱷᱚᱯᱚᱛᱷ ᱜᱮ ᱦᱩᱭᱩᱜ ᱠᱟᱱ ᱛᱟᱵᱚᱱᱟ ᱩᱯᱚᱵᱤᱛᱛᱟᱠᱟᱨ᱾ ᱟᱨ ᱱᱚᱣᱟ ᱨᱮᱱᱟᱜ ᱫᱳᱭᱨᱜᱷᱚ ᱦᱩᱭᱩᱜ ᱠᱟᱱ ᱛᱟᱵᱚᱱᱟ 94 ᱠᱳᱴᱤ ᱠᱤᱢᱤ᱾ ᱱᱚᱣᱟ ᱦᱚᱸ ᱠᱷᱟᱛᱟ ᱨᱮᱵᱚᱱ ᱚᱞ ᱦᱟᱛᱟᱣᱟ᱾ হ্যাঁ, তারপর ᱞᱟᱹᱭ ᱫᱟᱭ পৃথিবী তার অক্ষের সঙ্গে 23.5 ডিগ্রি কোণে হেলে থাকে। ᱦᱮᱸ, ᱠᱟᱹᱴᱤᱡ ᱞᱟᱦᱟ ᱜᱮ ᱪᱮᱫ ᱵᱚᱱ ᱧᱮᱞ ᱠᱮᱫᱟ? পৃথিবীর অক্ষরেখা তার কক্ষতলের সঙ্গে, কক্ষতল সঙ্গে ᱫᱚ 66.5 ডিগ্রি কোণে হেলাও ᱛᱟᱦᱮᱱᱟᱭ, ᱟᱨ অক্ষের সঙ্গে, অক্ষের সঙ্গে ᱫᱚ 23.5 ডিগ্রি কোণে হেলানো থাকে᱾ ᱚᱱᱟ ᱵᱚᱱ ᱧᱮᱞ ᱞᱮᱜᱮ ᱠᱟᱹᱴᱤᱡ᱾ ᱱᱚᱜᱼᱚᱭ ᱡᱮ ᱦᱚᱸᱜᱼᱚ ᱱᱚᱣᱟ ᱪᱷᱚᱵᱤ ᱢᱮᱱᱟᱜ ᱛᱟᱵᱚᱱᱟ, ᱮᱱᱟᱱ ᱫᱚ ᱧᱮᱞ ᱠᱮᱫᱟ ᱵᱚᱱ ᱟᱵᱚ 66.5 ᱰᱤᱜᱽᱨᱤ ᱦᱩᱭᱮᱱ ᱛᱟᱵᱚᱱᱟ᱾ ᱱᱚᱜᱼᱚ ᱱᱚᱣᱟ ᱡᱟᱦᱟᱸ ᱟᱵᱚᱣᱟᱜ ᱪᱷᱚᱵᱤ ᱢᱮᱱᱟᱜ ᱛᱟᱵᱚᱱᱟ, ᱱᱚᱜᱼᱚ ᱱᱚᱣᱟ ᱡᱟᱦᱟᱸ ᱥᱚᱡᱷᱮ ᱞᱚᱢᱵᱟ ᱞᱚᱢᱵᱤ ᱨᱮᱠᱷᱟᱴᱟ, ᱱᱚᱣᱟ ᱦᱩᱭᱩᱜ ᱠᱟᱱ ᱛᱟᱵᱚᱱᱟ ᱩᱛᱛᱚᱨ ᱢᱮᱨᱩ ᱟᱨ ᱫᱚᱠᱠᱷᱤᱱ ᱢᱮᱨᱩ᱾ ᱯᱨᱤᱛᱷᱤᱵᱤ ᱠᱟᱹᱴᱤᱡ ᱦᱮᱞᱟᱣ ᱠᱟᱛᱮ ᱚᱵᱚᱥᱛᱷᱟᱱ ᱜᱮᱭᱟᱭ᱾ ᱛᱟᱦᱚᱞᱮ ᱦᱚᱸᱜᱼᱚ ᱱᱚᱣᱟ ᱱᱚᱰᱮ ᱠᱷᱚᱱ ᱡᱟᱦᱟᱸ ᱢᱟᱱᱮ ᱡᱟᱦᱟᱸ ᱩᱛᱛᱚᱨ ᱢᱮᱨᱩ ᱫᱚᱠᱠᱷᱤᱱ ᱢᱮᱨᱩ ᱵᱚᱱ ᱥᱟᱵ ᱫᱟ, ᱱᱚᱣᱟ ᱫᱚ ᱞᱚᱢᱵᱟ ᱞᱚᱢᱵᱤ ᱢᱮᱱᱟᱜ ᱛᱟᱵᱚᱱᱟ, ᱚᱨᱛᱷᱟᱛ ᱞᱚᱢᱵᱚ ᱠᱟᱱ ᱛᱟᱵᱚᱱᱟ ᱱᱚᱣᱟ ᱫᱚ᱾ ᱱᱚᱰᱮ ᱠᱷᱚᱱ ᱦᱚᱸᱜᱼᱚ ᱱᱚᱣᱟ ᱡᱟᱦᱟᱸ ᱴᱩᱠᱩ ᱰᱤᱥᱴᱮᱱᱥ ᱴᱟ, ᱱᱚᱣᱟ ᱜᱮᱠᱚ ᱢᱮᱱᱫᱟ 23.5 ᱰᱤᱜᱽᱨᱤ᱾ ᱱᱚᱣᱟ ᱫᱚ ᱚᱠᱠᱷᱚ ᱨᱮᱠᱷᱟ ᱠᱟᱱ ᱛᱟᱵᱚᱱᱟ, ᱱᱚᱣᱟ ᱥᱚᱸᱜᱮ ᱜᱮ ᱯᱨᱤᱛᱷᱤᱵᱤ 23.5 ᱰᱤᱜᱽᱨᱤ ᱠᱳণᱮ হেলে থাকে ᱞᱟᱹᱭ ᱫᱟᱭ᱾ ᱱᱚᱣᱟ ᱦᱚᱸ ᱠᱟᱹᱴᱤᱡ ᱵᱚᱱ ᱚᱞ ᱦᱟᱛᱟᱣᱟ, পৃথিবী তার অক্ষের সঙ্গে 23.5 ডিগ্রি কোণে হেলে থাকে। ᱱᱚᱣᱟ ᱦᱚᱸ ᱯᱚᱨᱤᱠᱠᱷᱟ ᱨᱮ ᱧᱩᱨᱩᱜ ᱜᱮᱭᱟ᱾ ᱦᱟᱱᱮ ᱪᱮᱛᱟᱱ ᱨᱮ ᱡᱟᱦᱟᱸ ᱛᱟᱦᱮᱸ ᱠᱟᱱ ᱛᱟᱵᱚᱱᱟ 66.5 ᱰᱤᱜᱽᱨᱤ, ᱚᱱᱟ ᱫᱚ ᱠᱚᱠᱠᱷᱚ ᱛᱚᱞ ᱵᱚᱨᱟᱵᱚᱨ᱾ ᱟᱨ ᱱᱚᱣᱟ ᱡᱟᱦᱟᱸ ᱱᱤᱛᱚᱜ ᱡᱟᱦᱟᱸ ᱵᱚᱱ ᱞᱟᱹᱭᱫᱟ, ᱱᱚᱣᱟ ᱫᱚ ᱦᱩᱭᱩᱜ ᱠᱟᱱᱟ পৃথিবী তার অক্ষের সঙ্গে 23.5 ডিগ্রি কোণে হেলে থাকে। ᱦᱮᱸ, ᱯᱷᱚᱞᱟᱯᱷᱚᱞ ᱵᱚᱱ ᱧᱮᱞ ᱞᱮᱜᱮ ᱛᱟᱦᱚᱞᱮ᱾ ᱱᱚᱣᱟ ᱯᱚᱨᱤᱠᱨᱚᱢᱚᱱ ᱜᱚᱛᱤ ᱵᱟ ᱵᱟᱨᱥᱤᱠ ᱜᱚᱛᱤ ᱨᱮᱱᱟᱜ ᱯᱷᱚᱞᱟᱯᱷᱚᱞ, ᱚᱨᱛᱷᱟᱛ ᱚᱱᱟ ᱯᱷᱚᱞᱮ ᱪᱮᱫ ᱦᱩᱭᱩᱜ ᱠᱟᱱᱟ? ᱫᱤᱱ ᱨᱟᱛᱨᱤ ᱦᱨᱟᱥ ᱵᱨᱤᱫᱽᱫᱷᱤ᱾ ᱫᱤᱱ ᱨᱟᱛᱨᱤ ᱦᱨᱟᱥ ᱵᱨᱤᱫᱽᱫᱷᱤ ᱫᱚ ᱪᱮᱫ ᱠᱟᱱᱟ? ᱟᱵᱚ ᱵᱚᱱ ᱧᱮᱞ ᱫᱟ ᱡᱮ ᱟᱵᱚ ᱥᱮᱫ ᱦᱚᱸᱜᱼᱚᱭ ᱥᱚᱵ ᱥᱚᱢᱚᱭ ᱜᱮ ᱠᱤ 12 ᱜᱷᱚᱱᱴᱟ ᱫᱤᱱ, 12 ᱜᱷᱚᱱᱴᱟ ᱨᱟᱛ ᱦᱩᱭᱩᱜ ᱠᱟᱱ ᱛᱟᱵᱚᱱᱟ? ᱵᱟᱝ ᱦᱩᱭᱩᱜ ᱠᱟᱱᱟ᱾ ᱠᱚᱠᱷᱚᱱᱳ ᱵᱚᱱ ᱧᱮᱞ ᱫᱟ ᱡᱮ ᱫᱤᱱᱚᱢᱟᱱ ᱴᱟᱭᱤᱢᱴᱟ, ᱚᱨᱛᱷᱟᱛ ᱫᱤᱱᱴᱟ ᱠᱚᱠᱷᱚᱱᱳ ᱵᱮᱥᱤᱜ ᱠᱟᱱ ᱛᱟᱵᱚᱱᱟ, ᱟᱵᱟᱨ ᱠᱚᱠᱷᱚᱱᱳ ᱵᱚᱱ ᱧᱮᱞ ᱫᱟ ᱧᱤᱫᱟᱹ ᱵᱮᱥᱤᱜ ᱠᱟᱱ ᱛᱟᱵᱚᱱᱟ, ᱠᱚᱠᱷᱚᱱᱳ ᱫᱚᱵᱚᱱ ᱧᱮᱞ ᱫᱟ ᱧᱤᱫᱟᱹ ᱠᱚᱢᱚᱜ ᱠᱟᱱ ᱛᱟᱵᱚᱱᱟ᱾ ᱦᱚᱸᱜᱼᱚᱭ ᱡᱮ ᱡᱮᱢᱚᱱ ᱟᱵᱚ ᱡᱚᱠᱷᱚᱱ, ᱦᱚᱸᱜᱼᱚᱭ ᱡᱮᱢᱚᱱ ᱱᱮᱛᱟᱨ ᱡᱮᱢᱚᱱ ᱨᱟᱵᱟᱝ ᱫᱤᱱ ᱛᱟᱦᱮᱸ ᱠᱟᱱ ᱛᱟᱵᱚᱱᱟ, ᱠᱤᱪᱷᱩ ᱫᱤᱱ ᱞᱟᱦᱟ ᱪᱮᱫ ᱵᱚᱱ ᱧᱮᱞᱮᱫ ᱛᱟᱦᱮᱸᱫ ᱡᱮ ᱵᱮᱲᱟ ᱛᱟᱲᱟᱛᱟᱲᱤ ᱰᱩᱵᱩᱡᱚᱜ ᱠᱟᱱ ᱛᱟᱦᱮᱸᱫ᱾ ᱠᱤᱱᱛᱩ ᱦᱚᱸᱜᱼᱚᱭ ᱟᱥᱛᱮ ᱟᱥᱛᱮ ᱵᱚᱱ ᱧᱮᱞ ᱫᱟ ᱡᱮ ᱠᱟᱹᱴᱤᱡ ᱫᱮᱨᱤ ᱫᱮᱨᱤ ᱠᱟᱛᱮ ᱰᱩᱵᱩᱡᱚᱜ ᱠᱟᱱᱟᱭ᱾ ᱛᱟᱦᱚᱞᱮ ᱦᱚᱸᱜᱼᱚᱭ ᱡᱮ ᱩᱱ ᱫᱚ ᱪᱮᱫ ᱦᱩᱭᱩᱜ ᱠᱟᱱ ᱛᱟᱦᱮᱸᱫ ᱡᱮ ᱛᱟᱲᱟᱛᱟᱲᱤ ᱰᱩᱵᱩᱡᱚᱜ ᱠᱟᱱ ᱛᱟᱦᱮᱸᱫ ᱵᱚᱞᱮ ᱨᱟᱵᱟᱝ ᱫᱤᱱ ᱡᱟᱦᱟᱸ ᱛᱟᱦᱮᱸ ᱠᱟᱱ ᱛᱟᱵᱚᱱᱟ ᱠᱤᱪᱷᱩ ᱫᱤᱱ ᱞᱟᱦᱟ, ᱵᱟ ᱮᱠᱷᱚᱱᱳ ᱢᱮᱱᱟᱜ ᱛᱟᱵᱚᱱ ᱜᱮᱭᱟ᱾ ᱱᱚᱣᱟ ᱥᱚᱢᱚᱭ ᱪᱮᱫ ᱦᱩᱭᱩᱜ ᱠᱟᱱ ᱛᱟᱦᱮᱸᱫ? ᱧᱤᱫᱟᱹ ᱴᱟᱭᱤᱢᱴᱟ ᱵᱮᱥᱤᱜ ᱠᱟᱱ ᱛᱟᱦᱮᱸᱫ ᱟᱨ ᱫᱤᱱᱚᱢᱟᱱ ᱴᱟᱭᱤᱢᱴᱟ ᱠᱚᱢᱚᱜ ᱠᱟᱱ ᱛᱟᱦᱮᱸᱫ᱾ ᱱᱚᱣᱟ ᱜᱮ ᱞᱟᱹᱭ ᱫᱟᱭ ᱫᱤᱱ ᱨᱟᱛᱨᱤ ᱦᱨᱟᱥ ᱵᱨᱤᱫᱽᱫᱷᱤ᱾ ᱛᱟᱨᱯᱚᱨ ᱥᱮᱠᱮᱱᱰ ᱯᱚᱭᱮᱱᱴ ᱪᱮᱫ ᱢᱮᱱᱟᱜ ᱛᱟᱵᱚᱱᱟ? ᱥᱮᱠᱮᱱᱰ ᱯᱚᱭᱮᱱᱴ ᱞᱟᱹᱭ ᱫᱟᱭ ঋতু পরিবর্তন। ᱛᱟᱦᱚᱞᱮ ᱪᱮᱫ ᱦᱩᱭᱩᱜ ᱠᱟᱱ ᱛᱟᱵᱚᱱᱟ? ᱯᱚᱨᱤᱠᱨᱚᱢᱚᱱ ᱜᱚᱛᱤᱨ ᱯᱷᱚᱞᱮ ᱨᱤᱛᱩ ᱯᱚᱨᱤᱵᱚᱨᱛᱚᱱ ᱦᱩᱭᱩᱜ ᱠᱟᱱ ᱛᱟᱵᱚᱱᱟ᱾ ᱨᱤᱛᱩ ᱯᱚᱨᱤᱵᱚᱨᱛᱚᱱ ᱪᱮᱫ ᱞᱮᱠᱟ ᱦᱩᱭᱩᱜ ᱠᱟᱱ ᱛᱟᱵᱚᱱᱟ? ᱡᱮᱢᱚᱱ ᱦᱚᱸᱜᱼᱚᱭ ᱡᱮᱢᱚᱱ ᱱᱤᱛᱚᱜ ᱨᱟᱵᱟᱝ ᱫᱤᱱ, ᱛᱟᱨᱯᱚᱨ ᱟᱵᱟᱨ ᱥᱤᱛᱩᱝ ᱫᱤᱱ ᱦᱤᱡᱩᱜ ᱛᱟᱵᱚᱱᱟ, ᱛᱟᱨᱯᱚᱨ ᱡᱟᱹᱯᱩᱫ ᱫᱤᱱ ᱦᱤᱡᱩᱜ ᱛᱟᱵᱚᱱᱟ, ᱡᱮᱢᱚᱱ ᱵᱟᱝᱞᱟᱛᱮ ᱡᱟᱦᱟᱸ ᱠᱚᱵᱚᱱ ᱢᱮᱱᱫᱟ ᱜᱨᱤᱥᱥᱚᱠᱟᱞ, ᱵᱚᱨᱥᱟᱠᱟᱞ, ᱥᱤᱛᱠᱟᱞ, ᱥᱚᱨᱚᱛᱠᱟᱞ, ᱦᱚᱸᱜᱼᱚ ᱱᱚᱣᱟ ᱠᱚ᱾ ᱢᱟᱱᱮ ᱯᱨᱚᱛᱛᱮᱠᱴᱤ ᱥᱚᱵ ᱥᱚᱢᱚᱭ ᱪᱮᱫ ᱦᱩᱭᱩᱜ ᱠᱟᱱᱟ, ᱠᱚᱠᱷᱚᱱᱳ ᱨᱟᱵᱟᱝ ᱮᱫ ᱵᱚᱱᱟ, ᱠᱚᱠᱷᱚᱱᱳ ᱩᱫᱽᱜᱟᱹᱨ ᱫᱤᱱ ᱦᱤᱡᱩᱜ ᱠᱟᱱᱟ, ᱦᱚᱸᱜᱼᱚᱭ ᱡᱮ ᱡᱟᱦᱟᱸ ᱠᱚ, ᱱᱚᱣᱟ ᱜᱮ ᱦᱩᱭᱩᱜ ᱠᱟᱱ ᱛᱟᱵᱚᱱᱟ ᱨᱤᱛᱩ ᱯᱚᱨᱤᱵᱚᱨᱛᱚᱱ᱾ ᱱᱚᱣᱟ ᱠᱟᱹᱴᱤᱡ ᱪᱷᱚᱵᱤᱴᱟ ᱠᱟᱹᱴᱤᱡ ᱵᱚᱱ ᱧᱮᱞᱟ᱾ ᱱᱚᱣᱟ ᱠᱤ ᱧᱮᱞ ᱩᱨᱩᱢ ᱫᱟᱯᱮ ᱥᱮ ᱵᱟᱝ ᱵᱩᱡᱚᱜ ᱠᱟᱱᱟ? ᱠᱟᱹᱴᱤᱡ ᱞᱟᱹᱭ ᱛᱟᱵᱚᱱ ᱯᱮ᱾ ᱵᱩᱡᱩᱜ ᱠᱟᱱᱟ ᱢᱮᱢ᱾ ᱩᱨᱩᱢᱚᱜ ᱠᱟᱱᱟ᱾ ᱦᱳᱭ, ᱦᱚᱸᱜᱼᱚ ᱱᱚᱣᱟ ᱡᱟᱦᱟᱸ ᱱᱚᱣᱟ ᱯᱨᱤᱛᱷᱤᱵᱤ ᱠᱟᱱ ᱛᱟᱵᱚᱱᱟ, ᱮᱱᱟᱱᱚᱜ ᱟᱵᱚ ᱵᱚᱱ ᱞᱟᱹᱭ ᱠᱮᱫᱟ ᱡᱮ ᱦᱚᱸᱜᱼᱚ ᱱᱚᱣᱟ ᱢᱟᱡᱷ ᱵᱚᱨᱟᱵᱚᱨ ᱟᱵᱚᱣᱟᱜ ᱱᱤᱨᱚᱠᱠᱷᱚ ᱨᱮᱠᱷᱟ ᱠᱟᱱ ᱛᱟᱵᱚᱱᱟ᱾ ᱦᱚᱸᱜᱼᱚ ᱱᱚᱣᱟ ᱱᱤᱨᱚᱠᱠᱷᱚ ᱨᱮᱠᱷᱟ ᱨᱮᱱᱟᱜ ᱢᱟᱱ ᱫᱚ ᱥᱚᱵ ᱥᱚᱢᱚᱭ 0 ᱰᱤᱜᱽᱨᱤ ᱛᱟᱦᱮᱱᱟ᱾ ᱛᱟᱨᱯᱚᱨ ᱱᱚᱣᱟ ᱪᱮᱛᱟᱱ ᱨᱮ ᱱᱚᱱᱛᱮ ᱪᱮᱛᱟᱱ ᱥᱮᱫ ᱦᱩᱭᱩᱜ ᱠᱟᱱ ᱛᱟᱵᱚᱱᱟ ᱩᱛᱛᱚᱨ ᱜᱳᱞᱟᱨᱫᱷᱚ, ᱞᱟᱛᱟᱨ ᱥᱮᱫ ᱦᱩᱭᱩᱜ ᱠᱟᱱ ᱛᱟᱵᱚᱱᱟ ᱫᱚᱠᱠᱷᱤᱱ ᱢᱮᱨᱩ ᱚᱨᱛᱷᱟᱛ ᱫᱚᱠᱠᱷᱤᱱ ᱜᱳᱞᱟᱨᱫᱷᱚ᱾ ᱟᱵᱟᱨ ᱱᱚᱣᱟ ᱱᱤᱨᱚᱠᱠᱷᱚ ᱨᱮᱠᱷᱟ ᱵᱚᱨᱟᱵᱚᱨ ᱜᱮ ᱟᱵᱚ ᱵᱚᱱ ᱧᱮᱞ ᱠᱮᱫᱟ, ᱱᱚᱣᱟ ᱥᱟᱭᱤᱰ ᱡᱟᱦᱟᱸ, ᱱᱚᱣᱟ ᱫᱚ ᱦᱩᱭᱩᱜ ᱠᱟᱱ ᱛᱟᱵᱚᱱᱟ ᱯᱩᱨᱵᱚ ᱫᱤᱠ ᱟᱨ ᱱᱚᱣᱟ ᱫᱚ ᱦᱩᱭᱮᱱ ᱛᱟᱵᱚᱱᱟ ᱯᱚᱥᱪᱤᱢ ᱫᱤᱠ᱾ ᱟᱨ ᱱᱚᱣᱟ ᱡᱟᱦᱟᱸ ᱱᱚᱰᱮ ᱠᱷᱚᱱ ᱱᱤᱨᱚᱠᱠᱷᱚ ᱨᱮᱠᱷᱟ ᱪᱮᱛᱟᱱ ᱥᱮᱫ, ᱢᱟᱱᱮ ᱩᱛᱛᱚᱨ ᱫᱤᱠ, ᱚᱱᱟ ᱫᱚᱵᱚᱱ ᱢᱮᱱᱫᱟ ᱯᱩᱨᱚᱴᱟ, ᱦᱚᱸᱜᱼᱚᱭ ᱱᱚᱰᱮ ᱠᱷᱚᱱ ᱡᱟᱦᱟᱸ ᱱᱚᱜᱼᱚ ᱱᱚᱣᱟ ᱡᱟᱦᱟᱸ ᱚᱝᱥᱚᱴᱟ, ᱱᱚᱰᱮ ᱠᱷᱚᱱ ᱱᱚᱣᱟ ᱚᱝᱥᱚᱴᱟ ᱦᱩᱭᱩᱜ ᱠᱟᱱ ᱛᱟᱵᱚᱱᱟ ᱟᱵᱚᱣᱟᱜ ᱩᱛᱛᱚᱨ ᱜᱳᱞᱟᱨᱫᱷᱚ᱾ ᱟᱵᱟᱨ ᱱᱚᱣᱟ ᱱᱤᱨᱚᱠᱠᱷᱚ ᱨᱮᱠᱷᱟ ᱨᱮᱱᱟᱜ ᱞᱟᱛᱟᱨ ᱥᱮᱫ ᱠᱷᱚᱱ ᱱᱚᱰᱮ ᱠᱷᱚᱱ ᱱᱤᱱᱟᱹᱜ ᱴᱟ, ᱱᱚᱣᱟ ᱦᱩᱭᱩᱜ ᱠᱟᱱ ᱛᱟᱵᱚᱱᱟ ᱫᱚᱠᱠᱷᱤᱱ ᱜᱳᱞᱟᱨᱫᱷᱚ᱾ ᱛᱟᱦᱚᱞᱮ ᱱᱚᱣᱟ ᱱᱤᱨᱚᱠᱠᱷᱚ ᱨᱮᱠᱷᱟ ᱪᱮᱛᱟᱱ ᱨᱮ ᱢᱮᱱᱟᱭ ᱛᱟᱵᱚᱱᱟ ᱠᱚᱨᱠᱚᱴ ᱠᱨᱟᱱᱛᱤ ᱨᱮᱠᱷᱟ᱾ ᱱᱚᱜᱼᱚᱭ ᱛᱚᱨᱟ ᱟᱵᱚ ᱧᱮᱧᱟᱢᱮᱫ ᱠᱟᱱᱟ ᱵᱚᱱ, ᱱᱚᱣᱟ ᱦᱩᱭᱩᱜ ᱠᱟᱱᱟ ᱠᱚᱨᱠᱚᱴ ᱠᱨᱟᱱᱛᱤ ᱨᱮᱠᱷᱟ᱾ ᱛᱟᱨᱯᱚᱨᱮ ᱱᱚᱣᱟ ᱪᱮᱛᱟᱱ ᱨᱮ ᱢᱮᱱᱟᱜ ᱛᱟᱵᱚᱱᱟ ᱥᱩᱢᱮᱨᱩ ᱵᱤᱛᱛᱚ᱾ ᱛᱟᱨᱯᱚᱨᱮ ᱟᱵᱟᱨ ᱱᱤᱨᱚᱠᱠᱷᱚ ᱨᱮᱠᱷᱟ ᱞᱟᱛᱟᱨ ᱨᱮ ᱱᱚᱰᱮ ᱢᱮᱱᱟᱜᱼᱟ ᱢᱚᱠᱚᱨ ᱠᱨᱟᱱᱛᱤ ᱨᱮᱠᱷᱟ᱾ ᱛᱟᱨᱯᱚᱨᱮ ᱢᱚᱠᱚᱨ ᱠᱨᱟᱱᱛᱤ ᱨᱮᱠᱷᱟ ᱞᱟᱛᱟᱨ ᱨᱮ ᱠᱩᱢᱮᱨᱩ ᱵᱤᱛᱛᱚ ᱢᱮᱱᱟᱜᱼᱟ, ᱱᱚᱣᱟ ᱨᱮᱱᱟᱜ ᱢᱟᱱ ᱦᱩᱭᱩᱜ ᱠᱟᱱᱟ 66.5 ᱰᱤᱜᱽᱨᱤ ᱫᱚᱠᱠᱷᱤᱱ, ᱢᱚᱠᱚᱨ ᱠᱨᱟᱱᱛᱤ ᱦᱩᱭᱩᱜ ᱠᱟᱱᱟ 23.5 ᱰᱤᱜᱽᱨᱤ ᱫᱚᱠᱠᱷᱤᱱ᱾ ᱟᱵᱟᱨ ᱡᱚᱠᱷᱚᱱ ᱜᱮ ᱱᱤᱨᱚᱠᱠᱷᱚ ᱨᱮᱠᱷᱟ ᱠᱷᱚᱱ ᱪᱮᱛᱟᱱ ᱥᱮᱫ ᱵᱚᱱ ᱪᱟᱞᱟᱜ ᱠᱟᱱᱟ, ᱚᱨᱛᱷᱟᱛ ᱩᱛᱛᱚᱨ ᱫᱤᱠ ᱵᱚᱱ ᱪᱟᱞᱟᱜ ᱠᱟᱱᱟ, ᱩᱱᱫᱚ ᱟᱵᱟᱨ ᱠᱚᱨᱠᱚᱴ ᱠᱨᱟᱱᱛᱤ ᱨᱮᱠᱷᱟ ᱛᱤᱱᱟᱹᱜ ᱦᱩᱭᱩᱜ ᱠᱟᱱᱟ? 23.5 ᱰᱤᱜᱽᱨᱤ ᱩᱛᱛᱚᱨ᱾ ᱟᱵᱟᱨ ᱥᱩᱢᱮᱨᱩ ᱵᱤᱛᱛᱚ ᱨᱮᱱᱟᱜ ᱢᱟᱱ ᱛᱤᱱᱟᱹᱜ ᱦᱩᱭᱩᱜ ᱠᱟᱱᱟ? 66.5 ᱰᱤᱜᱽᱨᱤ ᱩᱛᱛᱚᱨ᱾ ᱮᱨᱯᱚᱨ ᱱᱚᱰᱮ ᱱᱚᱣᱟ ᱵᱚᱱ ᱧᱮᱞᱟ, ᱠᱚᱨᱠᱚᱴ ᱥᱚᱝᱠᱨᱟᱱᱛᱤ᱾ ᱪᱮᱫ ᱞᱟᱹᱭᱫᱟᱭ ᱱᱚᱰᱮ? 21 ᱡᱩᱱ উত্তর গোলার্ধে দিন বড় ও রাত ছোট এবং দক্ষিণ গোলার্ধে দিন ছোট ও রাত বড় হয়। একে কর্কট সংক্রান্তি বা সামার সলস্টিস বলা হয়। 21শে ᱡᱩᱱ᱾ ᱱᱚᱰᱮ ᱱᱚᱣᱟ ᱪᱷᱚᱵᱤᱴᱟ, ᱱᱩᱭ ᱦᱩᱭᱮᱱ ᱛᱟᱵᱚᱱᱟᱭ ᱯᱤᱛᱷᱤᱵᱤ᱾ ᱦᱚᱸᱜᱼᱚ ᱱᱚᱣᱟ ᱡᱟᱦᱟᱸ ᱨᱮᱠᱷᱟ, ᱦᱚᱸᱜᱼᱚ ᱱᱚᱣᱟ ᱡᱟᱦᱟᱸ ᱨᱮᱠᱷᱟᱴᱟ, ᱱᱚᱣᱟ ᱦᱩᱭᱮᱱ ᱛᱟᱵᱚᱱᱟ ᱟᱵᱚᱣᱟᱜ ᱱᱤᱨᱚᱠᱠᱷᱚ ᱨᱮᱠᱷᱟ᱾ ᱱᱤᱨᱚᱠᱠᱷᱚ ᱨᱮᱠᱷᱟ ᱨᱮᱱᱟᱜ ᱪᱮᱛᱟᱱ ᱥᱟᱭᱤᱰ ᱫᱚ ᱪᱮᱫ ᱢᱮᱱ ᱠᱤᱫᱤᱧ? ᱡᱮ ᱩᱛᱛᱚᱨ ᱜᱳᱞᱟᱨᱫᱷᱚ ᱠᱟᱱ ᱛᱟᱵᱚᱱᱟ᱾ ᱟᱨ ᱱᱚᱣᱟ ᱱᱤᱨᱚᱠᱠᱷᱚ ᱨᱮᱠᱷᱟ ᱵᱚᱨᱟᱵᱚᱨ ᱱᱚᱣᱟ ᱡᱟᱦᱟᱸ ᱞᱟᱭᱤᱱᱴᱟ, ᱱᱚᱣᱟ ᱞᱟᱛᱟᱨ ᱥᱮᱫ ᱦᱩᱭᱩᱜ ᱠᱟᱱ ᱛᱟᱵᱚᱱᱟ ᱟᱵᱚᱣᱟᱜ ᱫᱚᱠᱠᱷᱤᱱ ᱜᱳᱞᱟᱨᱫᱷᱚ᱾ ᱛᱟᱦᱞᱮ ᱚᱸᱰᱮ ᱪᱮᱫ ᱵᱚᱱ ᱧᱮᱞ ᱠᱮᱫᱟ? ᱡᱮ 21ᱥᱮ ᱡᱩᱱ ᱱᱚᱰᱮ ᱞᱟᱹᱭᱮᱫ ᱛᱟᱵᱚᱱᱟᱭ 21ᱥᱮ ᱡᱩᱱ ᱩᱛᱛᱚᱨ ᱜᱳᱞᱟᱨᱫᱷᱮ ᱫᱤᱱ ᱵᱚᱲᱚ ᱳ ᱨᱟᱛ ᱪᱷᱳᱴᱳ᱾ ᱛᱟᱦᱞᱮ ᱮᱨᱯᱚᱨ ᱟᱵᱚ ᱪᱷᱚᱵᱤᱴᱟ ᱵᱚᱱ ᱧᱮᱞ ᱞᱮᱜᱮ᱾ ᱱᱚᱜᱼᱚᱭ ᱦᱩᱭᱮᱱ ᱛᱟᱵᱚᱱᱟ, ᱦᱚᱸᱜᱼᱚ ᱱᱚᱣᱟ ᱡᱟᱦᱟᱸ, ᱱᱚᱣᱟ ᱦᱩᱭᱮᱱ ᱛᱟᱵᱚᱱᱟ, ᱱᱚᱣᱟ ᱵᱚᱨᱟᱵᱚᱨ ᱡᱟᱦᱟᱸ, ᱱᱚᱣᱟ ᱦᱩᱭᱮᱱ ᱛᱟᱵᱚᱱᱟ ᱟᱵᱚᱣᱟᱜ ᱩᱛᱛᱚᱨ ᱜᱳᱞᱟᱨᱫᱷᱚ᱾ ᱟᱨ ᱦᱚᱸᱜᱼᱚ ᱱᱚᱣᱟ ᱡᱟᱦᱟᱸ, ᱱᱚᱣᱟ ᱫᱚ ᱦᱩᱭᱩᱜ ᱠᱟᱱ ᱛᱟᱵᱚᱱᱟ ᱱᱤᱨᱚᱠᱠᱷᱚ ᱨᱮᱠᱷᱟ᱾ ᱱᱤᱨᱚᱠᱠᱷᱚ ᱨᱮᱠᱷᱟ ᱪᱮᱛᱟᱱ ᱨᱮ ᱦᱩᱭᱩᱜ ᱠᱟᱱ ᱛᱟᱵᱚᱱᱟ ᱩᱛᱛᱚᱨ ᱜᱳᱞᱟᱨᱫᱷᱚ᱾ ᱛᱟᱦᱞᱮ ᱚᱸᱰᱮ ᱪᱮᱫ ᱞᱟᱹᱭ ᱠᱟᱫᱟᱭ? 21ᱥᱮ ᱡᱩᱱ ᱩᱛᱛᱚᱨ ᱜᱳᱞᱟᱨᱫᱷᱮ ᱫᱤᱱ ᱵᱚᱲᱚ᱾ ᱦᱚᱸᱜᱼᱚᱭ ᱡᱟᱦᱟᱸ ᱚᱝᱥᱚᱴᱟ, ᱱᱚᱣᱟ ᱫᱚ ᱦᱩᱭᱩᱜ ᱠᱟᱱ ᱛᱟᱵᱚᱱᱟ ᱧᱤᱫᱟᱹ ᱵᱷᱟᱜᱽ᱾ ᱟᱨ ᱦᱚᱸᱜᱼᱚ ᱱᱚᱣᱟ ᱡᱟᱦᱟᱸ ᱱᱚᱱᱛᱮ ᱡᱟᱦᱟᱸ ᱦᱚᱸᱜᱼᱚᱭ ᱥᱟᱫᱟ ᱚᱝᱥᱚ ᱧᱮᱧᱟᱢ ᱫᱟᱵᱚᱱ, ᱱᱚᱣᱟ ᱫᱚ ᱦᱩᱭᱩᱜ ᱠᱟᱱ ᱛᱟᱵᱚᱱᱟ ᱫᱤᱱ᱾ ᱚᱨᱛᱷᱟᱛ ᱱᱚᱰᱮ ᱪᱮᱫ ᱵᱚᱱ ᱧᱮᱞ ᱫᱟ? ᱱᱚᱰᱮ ᱵᱚᱱ ᱧᱮᱞ ᱫᱟ ᱡᱮ ᱩᱛᱛᱚᱨ ᱜᱳᱞᱟᱨᱫᱷᱚ ᱨᱮ ᱧᱤᱫᱟᱹ ᱵᱷᱟᱜᱽᱴᱟ ᱠᱚᱢ ᱟᱨ ᱫᱤᱱᱮᱨ ᱯᱚᱨᱤᱢᱟᱱ, ᱚᱨᱛᱷᱟᱛ ᱫᱤᱱᱚᱢᱟᱱ ᱡᱟᱦᱟᱸ, ᱚᱱᱟ ᱫᱚ ᱦᱩᱭᱩᱜ ᱠᱟᱱ ᱛᱟᱵᱚᱱᱟ ᱵᱮᱥᱤ ᱢᱮᱱᱟᱜ ᱛᱟᱵᱚᱱᱟ᱾ ᱮᱨᱯᱚᱨ ᱟᱵᱚ ᱵᱚᱱ ᱧᱮᱞ ᱞᱮᱜᱮ ᱫᱚᱠᱠᱷᱤᱱ ᱜᱳᱞᱟᱨᱫᱷᱚ ᱨᱮ᱾ ᱫᱚᱠᱠᱷᱤᱱ ᱜᱳᱞᱟᱨᱫᱷᱚ ᱡᱩᱫᱤ ᱵᱚᱱ ᱧᱮᱞᱟ, ᱱᱚᱰᱮ ᱵᱚᱱ ᱧᱮᱞ ᱫᱟ, ᱱᱚᱰᱮ ᱧᱮᱞ ᱛᱟᱵᱚᱱ ᱯᱮ, ᱱᱚᱰᱮ ᱧᱤᱫᱟᱹ ᱚᱝᱥᱚᱴᱟ ᱵᱮᱥᱤ ᱢᱮᱱᱟᱜ ᱛᱟᱵᱚᱱᱟ᱾ ᱱᱚᱜᱼᱚ ᱱᱚᱣᱟ ᱡᱟᱦᱟᱸ ᱚᱝᱥᱚᱴᱟ, ᱦᱚᱸᱜᱼᱚ ᱱᱚᱣᱟ ᱡᱟᱦᱟᱸ ᱚᱝᱥᱚᱴᱟ, ᱦᱚᱸᱜᱼᱚ ᱱᱚᱣᱟ ᱠᱚᱫᱚ ᱦᱩᱭᱩᱜ ᱠᱟᱱ ᱛᱟᱵᱚᱱᱟ ᱯᱩᱨᱟᱹ ᱱᱚᱣᱟ ᱠᱚᱨᱮ ᱫᱚ ᱧᱤᱫᱟᱹ ᱛᱟᱦᱮᱱ ᱠᱟᱱᱟ᱾ ᱟᱨ ᱱᱚᱱᱛᱮ ᱦᱩᱭᱩᱜ ᱠᱟᱱᱟ ᱦᱚᱸᱜᱼᱚ ᱱᱚᱣᱟ ᱡᱟᱦᱟᱸ ᱚᱝᱥᱚᱴᱟ, ᱱᱚᱣᱟ ᱫᱚ ᱦᱩᱭᱩᱜ ᱠᱟᱱᱟ ᱫᱤᱱᱚᱢᱟᱱ᱾ ᱛᱟᱦᱚᱞᱮ ᱩᱛᱛᱚᱨ ᱜᱳᱞᱟᱨᱫᱷᱚ ᱨᱮ ᱪᱮᱫ ᱵᱚᱱ ᱧᱮᱞ ᱠᱮᱫᱟ? ᱩᱛᱛᱚᱨ ᱜᱳᱞᱟᱨᱫᱷᱚ ᱨᱮ ᱟᱵᱚ ᱵᱚᱱ ᱧᱮᱞ ᱠᱮᱫᱟ ᱡᱮ ᱫᱤᱱᱮᱨ ᱯᱚᱨᱤᱢᱟᱱᱴᱟ ᱵᱮᱥᱤ ᱟᱨ ᱨᱟᱛᱨᱤ ᱚᱨᱛᱷᱟᱛ ᱧᱤᱫᱟᱹ ᱯᱚᱨᱤᱢᱟᱱᱴᱟ ᱠᱚᱢ᱾ ᱟᱨ ᱫᱚᱠᱠᱷᱤᱱ ᱜᱳᱞᱟᱨᱫᱷᱚ ᱨᱮᱫᱚ ᱪᱮᱫ ᱦᱩᱭᱩᱜ ᱠᱟᱱᱟ ᱡᱮ ᱧᱤᱫᱟᱹ ᱨᱮᱱᱟᱜ ᱯᱚᱨᱤᱢᱟᱱᱴᱟ ᱜᱮ ᱵᱮᱥᱤ ᱟᱨ ᱫᱤᱱ ᱨᱮᱱᱟᱜ ᱯᱚᱨᱤᱢᱟᱱ ᱠᱚᱢ᱾ ᱱᱚᱣᱟ ᱱᱚᱝᱠᱟ ᱥᱚᱢᱚᱭ ᱡᱚᱠᱷᱚᱱ ᱥᱮᱴᱮᱨᱚᱜ ᱠᱟᱱᱟ, ᱛᱚᱠᱷᱚᱱ ᱚᱱᱟ ᱴᱟᱭᱤᱢᱴᱟ ᱜᱮᱵᱚᱱ ᱢᱮᱱᱫᱟ ᱠᱚᱨᱠᱚᱴ ᱥᱚᱝᱠᱨᱟᱱᱛᱤ᱾ ᱱᱚᱰᱮ ᱵᱚᱱ ᱧᱮᱞ ᱞᱮᱜᱮ ᱵᱚᱱ, 21শে জুন উত্তর গোলার্ধে দিন বড় ও রাত ছোট এবং দক্ষিণ গোলার্ধে দিন ছোট ও রাত বড় হয়। একে কর্কট সংক্রান্তি বা সামার সলস্টিস বলা হয়। ᱛᱟᱦᱚᱞᱮ ᱱᱚᱣᱟ ᱠᱚᱨᱠᱚᱴ ᱥᱚᱝᱠᱨᱟᱱᱛᱤ ᱛᱤᱥ ᱦᱩᱭᱩᱜ ᱠᱟᱱ ᱛᱟᱵᱚᱱᱟ? 21ᱥᱮ ᱡᱩᱱ᱾ ᱱᱚᱣᱟ ᱠᱟᱹᱴᱤᱡ ᱠᱷᱟᱛᱟ ᱨᱮᱵᱚᱱ ᱚᱞ ᱦᱟᱛᱟᱣᱟ ᱡᱮ কর্কট সংক্রান্তি হয় 21শে জুন তারিখে। ᱯᱚᱨᱤᱠᱠᱷᱟ ᱨᱮ ᱦᱚᱭᱛᱳ ᱛᱟᱦᱮᱸᱭᱮᱱ ᱛᱟᱵᱚᱱᱟ ᱡᱮ কর্কট সংক্রান্তি কোন দিনটিতে পালন করা হয়, ᱫᱤᱭᱮ ᱦᱚᱭᱛᱳ ᱚᱯᱥᱚᱱ ᱛᱟᱦᱮᱸᱭᱮᱱ ᱛᱟᱵᱚᱱᱟ 21ᱥᱮ ᱡᱩᱱ ᱵᱟ 22ᱥᱮ ᱰᱤᱥᱮᱢᱵᱚᱨ, ᱚᱱᱠᱟ ᱠᱟᱛᱮ ᱚᱯᱥᱚᱱ ᱛᱟᱦᱮᱸᱭᱮᱱ ᱛᱟᱵᱚᱱᱟ᱾ ᱠᱷᱟᱛᱟ ᱨᱮᱵᱚᱱ ᱚᱞ ᱦᱟᱛᱟᱣᱟ, কর্কট সংক্রান্তি হয় 21শে জুন। ᱛᱟᱨᱯᱚᱨ ᱦᱩᱭᱩᱜ ᱠᱟᱱ ᱛᱟᱵᱚᱱᱟ ᱢᱚᱠᱚᱨ ᱥᱚᱝᱠᱨᱟᱱᱛᱤ᱾ ᱢᱚᱠᱚᱨ ᱥᱚᱝᱠᱨᱟᱱᱛᱤ ᱪᱮᱫ ᱞᱟᱹᱭ ᱫᱟᱭ? 22শে ডিসেম্বর উত্তর গোলার্ধে দিন ছোট ও রাত বড় এবং দক্ষিণ গোলার্ধে দিন বড় ও রাত ছোট হয়। একে মকর সংক্রান্তি বা উইন্টার সলস্টিস বলা হয়। ᱛᱟᱦᱞᱮ ᱮᱨᱯᱚᱨ ᱱᱚᱣᱟ ᱵᱚᱱ ᱧᱮᱞ ᱞᱮᱜᱮ᱾ ᱱᱚᱜᱼᱚ ᱱᱚᱣᱟ ᱡᱟᱦᱟᱸ, ᱱᱩᱭ ᱦᱩᱭᱩᱜ ᱠᱟᱱ ᱛᱟᱵᱚᱱᱟᱭ ᱟᱵᱚᱨᱮᱱ ᱯᱨᱤᱛᱷᱤᱵᱤ, ᱟᱨ ᱱᱚᱱᱛᱮ ᱦᱩᱭᱩᱜ ᱠᱟᱱ ᱛᱟᱵᱚᱱᱟ ᱱᱚᱣᱟ ᱵᱷᱟᱜᱽ, ᱱᱚᱣᱟ ᱠᱚᱫᱚ ᱡᱷᱚᱛᱚ ᱧᱤᱫᱟᱹ᱾ ᱟᱨ ᱱᱚᱣᱟ ᱫᱷᱟᱨᱮ ᱡᱟᱦᱟᱸ ᱚᱝᱥᱚ ᱯᱷᱟᱸᱠᱟ, ᱱᱚᱣᱟ ᱦᱩᱭᱩᱜ ᱠᱟᱱ ᱛᱟᱵᱚᱱᱟ ᱫᱤᱱᱚᱢᱟᱱ᱾ ᱟᱨ ᱦᱚᱸᱜᱼᱚ ᱱᱚᱣᱟ ᱵᱚᱨᱟᱵᱚᱨ ᱟᱵᱚᱨᱮᱱ ᱱᱤᱨᱚᱠᱠᱷᱚ ᱨᱮᱠᱷᱟ ᱢᱮᱱᱟᱭ ᱛᱟᱵᱚᱱᱟ᱾ ᱱᱚᱰᱮ ᱪᱮᱫ ᱦᱩᱭᱩᱜ ᱠᱟᱱᱟ ᱛᱟᱦᱞᱮ? ᱱᱤᱨᱚᱠᱠᱷᱚ ᱨᱮᱠᱷᱟ ᱨᱮᱱᱟᱜ ᱪᱮᱛᱟᱱ ᱥᱮᱫ ᱦᱩᱭᱩᱜ ᱮᱱ ᱛᱟᱵᱚᱱᱟ ᱟᱵᱚᱣᱟᱜ ᱩᱛᱛᱚᱨ ᱜᱳᱞᱟᱨᱫᱷᱚ ᱟᱨ ᱞᱟᱛᱟᱨ ᱥᱮᱫ ᱦᱩᱭᱮᱱ ᱛᱟᱵᱚᱱᱟ ᱫᱚᱠᱠᱷᱤᱱ ᱜᱳᱞᱟᱨᱫᱷᱚ᱾ ᱱᱚᱰᱮ ᱫᱚ ᱪᱮᱫ ᱦᱩᱭᱩᱜ ᱠᱟᱱᱟ? ᱩᱛᱛᱚᱨ ᱜᱳᱞᱟᱨᱫᱷᱚ ᱨᱮ 22ᱥᱮ ᱰᱤᱥᱮᱢᱵᱚᱨ, ᱱᱚᱰᱮ ᱫᱚ ᱪᱮᱫ ᱦᱩᱭᱩᱜ ᱠᱟᱱᱟ ᱡᱮ ᱨᱟᱛᱨᱤ ᱯᱚᱨᱤᱢᱟᱱ, ᱚᱨᱛᱷᱟᱛ ᱧᱤᱫᱟᱹ ᱨᱮᱱᱟᱜ ᱯᱚᱨᱤᱢᱟᱱ ᱵᱮᱥᱤᱜ ᱠᱟᱱᱟ ᱟᱨ ᱫᱤᱱᱚᱢᱟᱱ ᱨᱮᱱᱟᱜ ᱯᱚᱨᱤᱢᱟᱱ ᱠᱚᱢᱚᱜ ᱠᱟᱱᱟ᱾ ᱟᱨ ᱫᱚᱠᱠᱷᱤᱱ ᱜᱳᱞᱟᱨᱫᱷᱚ ᱨᱮᱫᱚ ᱫᱤᱱᱚᱢᱟᱱ ᱵᱮᱥᱤᱜ ᱠᱟᱱᱟ ᱟᱨ ᱧᱤᱫᱟᱹ ᱨᱮᱱᱟᱜ ᱯᱚᱨᱤᱢᱟᱱᱴᱟ ᱠᱚᱢᱚᱜ ᱠᱟᱱᱟ᱾ ᱱᱚᱣᱟ ᱜᱮᱠᱚ ᱢᱮᱱᱫᱟ ᱢᱚᱠᱚᱨ ᱥᱚᱝᱠᱨᱟᱱᱛᱤ᱾ ᱱᱚᱣᱟ ᱢᱚᱠᱚᱨ ᱥᱚᱝᱠᱨᱟᱱᱛᱤ ᱛᱤᱥ ᱦᱩᱭᱩᱜ ᱠᱟᱱᱟ? 22ᱥᱮ ᱰᱤᱥᱮᱢᱵᱚᱨ᱾ ᱛᱟᱦᱞᱮ ᱱᱚᱣᱟᱴᱟ ᱦᱚᱸ ᱠᱷᱟᱛᱟ ᱨᱮᱵᱚᱱ ᱠᱟᱹᱴᱤᱡ ᱵᱚᱱ ᱚᱞ ᱦᱟᱛᱟᱣᱟ ᱡᱮ ᱢᱚᱠᱚᱨ ᱥᱚᱝᱠᱨᱟᱱᱛᱤ ᱦᱚᱭ 22ᱥᱮ ᱰᱤᱥᱮᱢᱵᱚᱨ᱾ ᱛᱟᱨᱯᱚᱨ ᱱᱚᱰᱮ ᱞᱟᱹᱭᱫᱟᱭ ᱡᱮ 21শে মার্চ উত্তর গোলার্ধে দিন রাত্রির দৈর্ঘ্য সমান, বসন্তের সূচনাকে নির্দেশ করে, তাই এই দিনটিকে মহাবিষুব বা ভার্নাল ইকুইনক্স বলা হয়। ᱛᱟᱦᱚᱞᱮ ᱚᱸᱰᱮ ᱡᱟᱦᱟᱸ ᱱᱩᱭ ᱡᱩᱫᱤ ᱯᱨᱤᱛᱷᱤᱵᱤ ᱦᱩᱭᱩᱜᱼᱟᱭ, ᱱᱩᱭ ᱯᱨᱤᱛᱷᱤᱵᱤᱭᱟᱜ ᱱᱚᱰᱮ ᱞᱟᱹᱭᱫᱟᱭ ᱡᱮ 21ᱥᱮ ᱢᱟᱨᱪ ᱫᱤᱱ ᱫᱚ ᱪᱮᱫ ᱦᱩᱭᱩᱜ ᱜᱮᱭᱟ? ᱫᱤᱱ ᱨᱟᱛᱨᱤ ᱡᱷᱚᱛᱚ ᱥᱚᱢᱟᱱᱚᱜ ᱜᱮᱭᱟ᱾ ᱢᱟᱱᱮ ᱩᱛᱛᱚᱨ ᱜᱳᱞᱟᱨᱫᱷ ᱱᱚᱣᱟ ᱦᱩᱭᱩᱜ ᱠᱟᱱ, ᱱᱚᱣᱟ ᱱᱤᱨᱚᱠᱠᱷᱚ ᱨᱮᱠᱷᱟ ᱨᱮᱱᱟᱜ ᱪᱮᱛᱟᱱ ᱦᱩᱭᱩᱜ ᱠᱟᱱ ᱛᱟᱵᱚᱱᱟ ᱩᱛᱛᱚᱨ ᱜᱳᱞᱟᱨᱫᱷᱚ, ᱞᱟᱛᱟᱨ ᱥᱮᱫ ᱦᱩᱭᱩᱜ ᱠᱟᱱ ᱛᱟᱵᱚᱱᱟ ᱫᱚᱠᱠᱷᱤᱱ ᱜᱳᱞᱟᱨᱫᱷᱚ᱾ ᱱᱚᱣᱟ ᱩᱛᱛᱚᱨ ᱜᱳᱞᱟᱨᱫᱷᱚ ᱨᱮ ᱢᱟᱱᱮ 12 ᱜᱷᱚᱱᱴᱟ ᱡᱩᱫᱤ ᱫᱤᱱ ᱦᱩᱭᱩᱜᱼᱟ, 12 ᱜᱷᱚᱱᱴᱟ ᱜᱮ ᱨᱟᱛ ᱦᱩᱭᱩᱜᱼᱟ᱾ ᱟᱵᱟᱨ ᱫᱚᱠᱠᱷᱤᱱ ᱜᱳᱞᱟᱨᱫᱷᱚ ᱨᱮᱦᱚᱸ 12 ᱜᱷᱚᱱᱴᱟ ᱫᱤᱱ, 12 ᱜᱷᱚᱱᱴᱟ ᱨᱟᱛ᱾ ᱱᱚᱣᱟ ᱚᱠᱟ ᱫᱤᱱ ᱦᱩᱭᱩᱜ ᱜᱮᱭᱟ? 21ᱥᱮ ᱢᱟᱨᱪ ᱦᱩᱭᱩᱜ ᱜᱮᱭᱟ᱾ তাহলে 21শে মার্চ উত্তর গোলার্ধে দিন রাত্রির দৈর্ঘ্য সমান, তাই মানে বসন্তের সূচনাকে নির্দেশ করে, তাই এই দিনটিকে মহাবিষুব বা ভার্নাল ইকুইনক্স বলা হয়। ᱛᱟᱦᱞᱮ ᱱᱚᱣᱟ ᱦᱚᱸ ᱠᱟᱹᱴᱤᱡ ᱵᱚᱱ ᱠᱷᱟᱛᱟ ᱨᱮᱵᱚᱱ ᱚᱞ ᱦᱟᱛᱟᱣᱟ᱾ মহাবিষুব 21শে মার্চ দিনটিতে পালন করা হয় বা মহাবিষুব হয় 21শে মার্চ। তারপর ᱦᱩᱭᱩᱜ ᱠᱟᱱᱟ 23শে সেপ্টেম্বর, দক্ষিণ গোলার্ধে দিন রাত্রির দৈর্ঘ্য সমান, শরতের শুরুকে সূচনা করে, তাই এই দিনটিকে জলবিষুব বলা হয়। ᱛᱟᱨᱯᱚᱨ ᱱᱚᱣᱟ ᱱᱚᱰᱮ ᱡᱮᱢᱚᱱ ᱚᱱᱟ ᱡᱩᱫᱤ ᱯᱨᱤᱛᱷᱤᱵᱤ ᱦᱩᱭᱩᱜᱼᱟ, ᱱᱚᱣᱟ ᱦᱩᱭᱩᱜ ᱠᱟᱱᱟ ᱱᱤᱨᱚᱠᱠᱷᱚ ᱨᱮᱠᱷᱟ, ᱱᱚᱣᱟ ᱦᱩᱭᱩᱜ ᱠᱟᱱ ᱛᱟᱵᱚᱱᱟ ᱢᱮᱨᱩ, ᱱᱚᱣᱟ ᱪᱮᱛᱟᱱ ᱥᱟᱭᱤᱰ ᱦᱩᱭᱮᱱ ᱛᱟᱵᱚᱱᱟ ᱟᱵᱚᱣᱟᱜ ᱩᱛᱛᱚᱨ ᱜᱳᱞᱟᱨᱫᱷᱚ, ᱞᱟᱛᱟᱨ ᱥᱟᱭᱤᱰ ᱫᱚᱠᱠᱷᱤᱱ ᱜᱳᱞᱟᱨᱫᱷᱚ᱾ ᱱᱚᱰᱮ ᱪᱮᱫ ᱵᱚᱱ ᱧᱮᱞ ᱠᱮᱫᱟ? ᱡᱚᱞᱚᱵᱤᱥᱩᱵ᱾ ᱢᱚᱦᱟᱵᱤᱥᱩᱵ ᱨᱮ ᱡᱮᱢᱚᱱ ᱵᱚᱱ ᱧᱮᱞ ᱠᱮᱫᱟ ᱡᱮ ᱚᱱᱟ ᱩᱛᱛᱚᱨ ᱜᱳᱞᱟᱨᱫᱷᱚ ᱨᱮ ᱪᱮᱫ ᱦᱩᱭᱩᱜ ᱜᱮᱭᱟ? ᱡᱮ ᱫᱤᱱ ᱨᱟᱛᱨᱤ ᱡᱷᱚᱛᱚ ᱜᱮ ᱥᱚᱢᱟᱱ᱾ ᱱᱚᱰᱮ ᱦᱚᱸ ᱫᱤᱱ ᱨᱟᱛᱨᱤ ᱡᱷᱚᱛᱚ ᱜᱮ ᱥᱚᱢᱟᱱ ᱜᱮᱭᱟ, ᱳᱭ ᱡᱚᱱᱱᱮ ᱱᱚᱣᱟ ᱫᱤᱱᱴᱟ, ᱱᱚᱣᱟ ᱫᱚ ᱫᱚᱠᱠᱷᱤᱱ ᱜᱳᱞᱟᱨᱫᱷᱚ ᱨᱮ ᱦᱩᱭᱩᱜ ᱠᱟᱱᱟ, ᱥᱮᱭ ᱠᱟᱨᱚᱱ ᱛᱮ ᱱᱚᱣᱟ 23ᱥᱮ ᱥᱮᱯᱴᱮᱢᱵᱚᱨ ᱫᱤᱱᱴᱟ ᱫᱚ ᱡᱚᱞᱚ ᱵᱤᱥᱩᱵ ᱵᱚᱱ ᱢᱮᱱᱫᱟ᱾ ᱱᱚᱣᱟ ᱦᱚᱸ ᱠᱟᱹᱴᱤᱡ ᱵᱚᱱ ᱱᱳᱴ ᱰᱟᱣᱩᱱᱟ᱾ 23ᱥᱮ ᱥᱮᱯᱴᱮᱢᱵᱚᱨ ᱫᱤᱱটিতে জলবিষুব পালন করা হয় বা জলবিষুব হয় 23ᱥᱮ ᱥᱮᱯᱴᱮᱢᱵᱚᱨ ᱫᱤᱱᱴᱤᱛᱮ᱾ ᱮᱨᱯᱚᱨ ᱱᱚᱰᱮ ᱱᱚᱣᱟ ᱪᱷᱚᱵᱤ ᱵᱚᱱ ᱧᱮᱞ ᱞᱮᱜᱮ᱾ ᱱᱚᱜᱼᱚᱭ ᱛᱚᱨᱟ ᱱᱚᱰᱮ ᱡᱟᱦᱟᱸ ᱪᱷᱚᱵᱤ ᱯᱮ ᱧᱮᱧᱟᱢ ᱫᱟ, ᱱᱚᱰᱮ ᱡᱮᱢᱚᱱ ᱱᱩᱭ ᱵᱤᱨᱟ ᱢᱮᱱᱟᱭ ᱛᱟᱵᱚᱱᱟ᱾ ᱛᱟᱨᱯᱚᱨᱮ ᱱᱚᱰᱮ ᱡᱮᱢᱚᱱ ᱯᱤᱛᱷᱤᱵᱤ ᱢᱮᱱᱟᱭ ᱛᱟᱵᱚᱱᱟ ᱱᱩᱭ, ᱟᱵᱟᱨ ᱱᱚᱰᱮ ᱯᱤᱛᱷᱤᱵᱤ᱾ ᱡᱚᱠᱷᱚᱱ ᱯᱤᱛᱷᱤᱵᱤ ᱚᱠᱟ ᱥᱮᱫ ᱛᱮ ᱠᱷᱚᱱ ᱚᱠᱟ ᱥᱮᱫ ᱮ ᱟᱹᱪᱩᱨᱚᱜ ᱠᱟᱱ ᱛᱟᱵᱚᱱᱟ? ᱯᱤᱛᱷᱤᱵᱤ ᱟᱹᱪᱩᱨᱚᱜ ᱠᱟᱱ ᱛᱟᱵᱚᱱᱟᱭ ᱯᱚᱥᱪᱤᱢ ᱥᱮᱫ ᱠᱷᱚᱱ ᱯᱩᱨᱵᱚ ᱥᱮᱫ, ᱛᱟᱭ ᱛᱚ? ᱟᱨ ᱦᱚᱸᱜᱼᱚ ᱱᱚᱣᱟ ᱡᱟᱦᱟᱸ, ᱱᱚᱣᱟ ᱜᱮᱵᱚᱱ ᱢᱮᱱ ᱠᱮᱫᱟ ᱟᱵᱚ, ᱦᱚᱸᱜᱼᱚ ᱱᱚᱣᱟ ᱡᱟᱦᱟᱸ ᱨᱟᱥᱛᱟ ᱵᱟ ᱯᱚᱛᱷ ᱵᱚᱨᱟᱵᱚᱨ ᱯᱤᱛᱷᱤᱵᱤ ᱟᱹᱪᱩᱨᱚᱜ ᱠᱟᱱ ᱛᱟᱵᱚᱱᱟᱭ, ᱱᱚᱣᱟ ᱜᱮᱵᱚᱱ ᱢᱮᱱᱫᱟ ᱠᱚᱠᱠᱷᱚᱯᱚᱛᱷ᱾ ᱱᱚᱣᱟ ᱜᱮ ᱦᱩᱭᱩᱜ ᱠᱟᱱ ᱛᱟᱵᱚᱱᱟ ᱠᱚᱠᱠᱷᱚᱯᱚᱛᱷ᱾ ᱱᱚᱣᱟ ᱠᱚᱠᱠᱷᱚᱯᱚᱛᱷ ᱪᱮᱫ ᱠᱟᱱ ᱜᱮ ᱛᱟᱵᱚᱱᱟ? ᱩᱯᱚᱵᱤᱛᱛᱟᱠᱟᱨ ᱜᱮ ᱛᱟᱵᱚᱱᱟ᱾ ᱟᱨ ᱡᱚᱠᱷᱚᱱ ᱵᱚᱱ ᱧᱮᱞᱟ ᱯᱤᱛᱷᱤᱵᱤ ᱪᱤᱠᱟᱹᱭᱫᱟᱭ? ᱵᱤᱨᱟ ᱛᱟᱞᱟᱨᱮ ᱫᱚᱦᱚ ᱠᱟᱛᱮ ᱟᱹᱪᱩᱨᱚᱜ ᱠᱟᱱᱟᱭ᱾ ᱡᱚᱠᱷᱚᱱ 4 ᱡᱩᱞᱟᱭ ᱪᱮᱫ ᱦᱩᱭᱩᱜ ᱠᱟᱱᱟ? ᱯᱤᱛᱷᱤᱵᱤ ᱠᱷᱚᱱ ᱥᱩᱨᱡᱚᱣᱟᱜ ᱫᱩᱨᱚᱛᱛᱚ, ᱯᱤᱛᱷᱤᱵᱤ ᱥᱩᱨᱡᱚ ᱠᱷᱚᱱ ᱟᱹᱰᱤ ᱥᱟᱺᱜᱤᱧ ᱨᱮ ᱛᱟᱦᱮᱱ ᱠᱟᱱᱟᱭ᱾ ᱱᱚᱣᱟ ᱫᱩᱨᱚᱛᱛᱚ ᱴᱟ ᱛᱤᱱᱟᱹᱜ ᱦᱩᱭᱩᱜ ᱠᱟᱱᱟ? 15 ᱠᱳᱴᱤ 20 ᱞᱚᱠᱠᱷᱚ ᱠᱤᱢᱤ᱾ ᱛᱟᱦᱚᱞᱮ ᱩᱱ ᱵᱚᱱ ᱢᱮᱱᱫᱟ ᱚᱯᱚᱥᱩᱨ᱾ ᱚᱯᱚ ᱢᱟᱱᱮ ᱦᱩᱭᱩᱜ ᱠᱟᱱᱟ ᱫᱩᱨᱮ ᱚᱵᱚᱥᱛᱷᱟᱱ᱾ ᱛᱟᱦᱚᱞᱮ ᱚᱯᱚᱥᱩᱨ ᱥᱚᱢᱚᱭ ᱫᱚ ᱪᱮᱫ ᱦᱩᱭᱩᱜ ᱠᱟᱱᱟ? ᱥᱩᱨᱡᱚ ᱟᱨ ᱯᱤᱛᱷᱤᱵᱤ ᱢᱚᱫᱽᱫᱷᱮ ᱫᱩᱨᱚᱛᱛᱚ ᱡᱷᱚᱛᱚ ᱠᱷᱚᱱ ᱵᱮᱥᱤ ᱛᱟᱦᱮᱱ ᱠᱟᱱᱟ᱾ ᱛᱤᱱᱟᱹᱜ ᱛᱟᱦᱮᱱ ᱠᱟᱱᱟ? ᱱᱚᱜᱼᱚᱭ 15 ᱠᱳᱴᱤ 20 ᱞᱚᱠᱠᱷᱚ ᱠᱤᱢᱤ᱾ ᱱᱚᱣᱟ ᱜᱮᱵᱚᱱ ᱢᱮᱱᱫᱟ ᱯᱤᱛᱷᱤᱵᱤᱨ ᱚᱯᱚᱥᱩᱨ ᱚᱵᱚᱥᱛᱷᱟᱱ᱾ ᱟᱨ 3ᱨᱟ ᱡᱟᱱᱩᱣᱟᱨᱤ ᱫᱚ ᱪᱮᱫ ᱦᱩᱭᱩᱜ ᱠᱟᱱᱟ? ᱯᱤᱛᱷᱤᱵᱤ ᱟᱨ ᱥᱩᱨᱡᱚ ᱢᱚᱫᱽᱫᱷᱮ ᱫᱩᱨᱚᱛᱛᱚᱴᱟ ᱠᱚᱢ ᱛᱟᱦᱮᱱ ᱠᱟᱱᱟ᱾ ᱛᱤᱱᱟᱹᱜ ᱛᱟᱦᱮᱱ ᱠᱟᱱᱟ? 14 ᱠᱳᱴᱤ 70 ᱞᱚᱠᱠᱷᱚ ᱠᱤᱢᱤ᱾ ᱛᱟᱦᱚᱞᱮ ᱦᱚᱸᱜᱼᱚ ᱱᱚᱣᱟ ᱴᱟᱭᱤᱢᱴᱟ ᱡᱚᱠᱷᱚᱱ 14 ᱠᱳᱴᱤ 70 ᱞᱚᱠᱠᱷᱚ ᱠᱤᱢᱤ, ᱚᱨᱛᱷᱟᱛ ᱥᱩᱨᱡᱚ ᱟᱨ ᱯᱨᱤᱛᱷᱤᱵᱤ ᱢᱚᱫᱽᱫᱷᱮ ᱫᱩᱨᱚᱛᱛᱚ ᱡᱷᱚᱛᱚ ᱠᱷᱚᱱ ᱠᱚᱢ ᱛᱟᱦᱮᱱ ᱠᱟᱱᱟ, ᱛᱚᱠᱷᱚᱱ ᱜᱮ ᱱᱚᱣᱟ ᱫᱚᱠᱚ ᱢᱮᱱᱫᱟ ᱚᱱᱩᱥᱩᱨ᱾ ᱚᱱᱩ ᱢᱟᱱᱮ ᱦᱩᱭᱩᱜ ᱠᱟᱱᱟ ᱥᱩᱨ ᱨᱮ ᱚᱵᱚᱥᱛᱷᱟᱱ, ᱚᱱᱩᱥᱩᱨ᱾ ᱛᱟᱦᱚᱞᱮ ᱱᱚᱣᱟ ᱮᱨᱯᱚᱨ ᱱᱳᱴ ᱰᱟᱣᱩᱱ ᱟᱵᱚᱱ ᱠᱟᱹᱴᱤᱡ᱾ ᱱᱚᱣᱟ ᱱᱳᱴ ᱰᱟᱣᱩᱱ ᱛᱟᱵᱚᱱ ᱯᱮ ᱠᱟᱹᱴᱤᱡ, ᱡᱮ ᱚᱯᱚᱥᱩᱨ, 4 ᱡᱩᱞᱟᱭ ᱚᱯᱚᱥᱩᱨ, ᱦᱚᱸᱜᱼᱚ ᱱᱚᱣᱟ᱾ ᱛᱟᱨᱯᱚᱨ ᱰᱤᱥᱴᱮᱱᱥᱴᱟ ᱦᱚᱸ ᱚᱱᱮᱠ ᱥᱚᱢᱚᱭ ᱪᱤᱠᱟᱹᱭ ᱜᱮᱭᱟ ᱠᱚ ᱡᱮ ᱦᱚᱭᱛᱚ ᱮᱢ ᱠᱮᱫ ᱛᱟᱵᱚᱱᱟ ᱠᱚ ᱡᱮ ᱚᱯᱚᱥᱩᱨ ᱠᱳᱱ ᱛᱟᱹᱨᱤᱠᱷᱮ ᱯᱟᱞᱚᱱ ᱠᱚᱨᱟ ᱦᱚᱭ᱾ ᱟᱨ ᱠᱚᱠᱷᱚᱱᱳ ᱠᱚᱠᱷᱚᱱᱳ ᱫᱚ ᱟᱵᱟᱨ ᱡᱮ ᱚᱯᱚᱥᱩᱨ ᱚᱵᱚᱥᱛᱷᱟᱱᱮ ᱥᱩᱨᱡᱚ ᱮᱵᱚᱝ ᱯᱨᱤᱛᱷᱤᱵᱤᱨ ᱢᱚᱫᱽᱫᱷᱮ ᱫᱩᱨᱚᱛᱛᱚ ᱠᱚᱛᱚ ᱦᱚᱭ, ᱚᱱᱠᱟ ᱦᱚᱸ ᱛᱟᱦᱮᱱ ᱜᱮᱭᱟ᱾ ᱚᱱᱟ ᱦᱚᱸ ᱠᱟᱹᱴᱤᱡ ᱵᱚᱱ ᱚᱞ ᱫᱚᱦᱚ ᱠᱟᱜᱼᱟ ᱡᱮ ᱩᱱ ᱥᱚᱢᱚᱭ ᱫᱩᱨᱚᱛᱛᱚᱴᱟ ᱦᱩᱭᱩᱜ ᱠᱟᱱ ᱛᱟᱵᱚᱱᱟ 15 ᱠᱳᱴᱤ 20 ᱞᱚᱠᱠᱷᱚ ᱠᱤᱢᱤ᱾ ᱚᱵᱚᱥᱛᱷᱟᱱ, ᱱᱚᱣᱟ ᱦᱚᱸᱵᱚᱱ ᱚᱞ ᱦᱟᱛᱟᱣᱟ ᱡᱮ ᱚᱱᱩᱥᱩᱨ ᱚᱵᱚᱥᱛᱷᱟᱱ 3 ᱡᱟᱱᱩᱣᱟᱨᱤ ᱯᱟᱞᱚᱱ ᱠᱚᱨᱟ ᱦᱚᱭ, ᱮᱭ ᱥᱚᱢᱚᱭ ᱫᱩᱨᱚᱛᱛᱚ ᱦᱚᱭ 14 ᱠᱳᱴᱤ 70 ᱞᱚᱠᱠᱷᱚ ᱠᱤᱢᱤ᱾ ᱱᱚᱣᱟ ᱛᱟᱹᱨᱤᱠᱷ ᱠᱚ ᱦᱩᱭᱩᱜ ᱠᱟᱱᱟ ᱤᱢᱯᱚᱨᱴᱮᱱᱴ, ᱡᱮᱢᱚᱱ ᱚᱯᱚᱥᱩᱨ 4 ᱡᱩᱞᱟᱭ, ᱚᱱᱩᱥᱩᱨ ᱦᱩᱭᱩᱜ ᱠᱟᱱᱟ 3 ᱡᱟᱱᱩᱣᱟᱨᱤ᱾ ᱚᱱᱩ, ᱦᱚᱸᱜᱼᱚ ᱱᱚᱣᱟ ᱚᱱᱩ ᱠᱟᱛᱷᱟ ᱨᱮᱱᱟᱜ ᱚᱨᱛᱷᱚ ᱦᱩᱭᱩᱜ ᱠᱟᱱᱟ ᱥᱳᱨ ᱨᱮ ᱵᱟ ᱠᱷᱩᱫᱨᱚ, ᱥᱳᱨ ᱨᱮ᱾ ᱢᱚᱱᱮ ᱫᱚᱦᱚ ᱠᱟᱜᱼᱟ ᱯᱮ ᱡᱮ ᱚᱱᱩᱥᱩᱨ ᱥᱚᱸᱜᱮ ᱡᱟᱱᱩᱣᱟᱨᱤ, ᱚᱯᱚ ᱢᱟᱱᱮ ᱫᱩᱨ, ᱚᱨᱛᱷᱟᱛ ᱩᱱ ᱫᱚ ᱦᱩᱭᱩᱜ ᱠᱟᱱᱟ 4 ᱡᱩᱞᱟᱭ᱾ ᱱᱚᱰᱮ ᱛᱟᱦᱚᱞᱮ ᱮᱨᱯᱚᱨ ᱱᱚᱰᱮ 1 ᱱᱚᱢᱵᱚᱨ ᱯᱨᱚᱥᱱᱚ ᱧᱮᱞ ᱛᱟᱵᱚᱱ ᱯᱮ ᱪᱮᱫ ᱢᱮᱱᱟᱜᱼᱟ᱾ ᱚᱯᱚᱥᱩᱨ ᱦᱚᱭ ᱠᱳᱱ ᱛᱟᱹᱨᱤᱠᱷᱮ? 3 ᱡᱟᱱᱩᱣᱟᱨᱤ, 4 ᱡᱩᱞᱟᱭ, 4 ᱟᱜᱚᱥᱴ, 21ᱥᱮ ᱢᱟᱨᱪ᱾ 4 ᱡᱩᱞᱟᱭ, 4 ᱡᱩᱞᱟᱭ᱾ ᱦᱮᱸ, 4 ᱡᱩᱞᱟᱭ᱾ ᱛᱟᱦᱚᱞᱮ ᱱᱚᱰᱮ ᱮᱱᱥᱟᱨ ᱦᱩᱭᱮᱱ ᱛᱟᱵᱚᱱᱟ 4 ᱡᱩᱞᱟᱭ᱾ ᱛᱟᱨᱯᱚᱨ ᱱᱚᱰᱮ 2 ᱱᱚᱢᱵᱚᱨ ᱠᱚᱥᱪᱮᱱ ᱪᱮᱫ ᱢᱮᱱᱟᱜ ᱛᱟᱵᱚᱱᱟ? ᱚᱱᱩᱥᱩᱨ ᱦᱚᱭ ᱠᱳᱱ ᱛᱟᱹᱨᱤᱠᱷᱮ? 3 ᱡᱟᱱᱩᱣᱟᱨᱤ᱾ ᱦᱮᱸ, 3 ᱡᱟᱱᱩᱣᱟᱨᱤ᱾ ᱮᱠᱫᱚᱢ ᱴᱷᱤᱠ᱾ ᱛᱟᱨᱯᱚᱨ ᱟᱵᱚ ᱵᱚᱱ ᱧᱮᱞᱟ, ᱱᱚᱰᱮ ᱞᱟᱹᱭᱫᱟᱭ, ᱡᱚᱞᱚᱵᱤষᱩᱵ ᱠᱳᱱ ᱫᱤᱱ? 23ᱥᱮ ᱥᱮᱯᱴᱮᱢᱵᱚᱨ᱾ 23ᱥᱮ ᱥᱮᱯᱴᱮᱢᱵᱚᱨ᱾ 23ᱥᱮ ᱥᱮᱯᱴᱮᱢᱵᱚᱨ ᱛᱟᱵᱚᱱᱟ᱾ ᱟᱯᱮ ᱯᱚᱨᱤᱠᱠᱷᱟ ᱨᱮᱦᱚᱸ ᱠᱤᱱᱛᱩ ᱱᱚᱝᱠᱟ ᱵᱷᱟᱵᱮ ᱚᱯᱥᱚᱱ ᱠᱚ ᱛᱟᱦᱮᱱ ᱛᱟᱯᱮᱭᱟ᱾ ᱛᱟᱨᱯᱚᱨ ᱱᱚᱰᱮ ᱞᱟᱹᱭ ᱫᱟᱭ ᱢᱚᱠᱚᱨ ᱥᱚᱝᱠᱨᱟᱱᱛᱤ ᱠᱳᱱ ᱫᱤᱱᱴᱤᱠᱮ ᱵᱚᱞᱟ ᱦᱚᱭ? 22 ᱰᱤᱥᱮᱢᱵᱚᱨ᱾ 22 ᱡᱩᱞᱟᱭ᱾ ᱢᱚᱠᱚᱨ ᱥᱚᱝᱠᱨᱟᱱᱛᱤ ᱦᱩᱭᱮᱱ ᱛᱟᱵᱚᱱᱟ ᱟᱵᱚᱣᱟᱜ 22 ᱰᱤᱥᱮᱢᱵᱚᱨ᱾ ᱯᱨᱤᱛᱷᱤᱵᱤᱨ ᱠᱚᱠᱠᱷᱚᱯᱚᱛ, ᱯᱨᱤᱛᱷᱤᱵᱤ ᱨᱮᱱᱟᱜ ᱠᱚᱠᱠᱷᱚᱯᱚᱛ ᱪᱮᱫ ᱞᱮᱠᱟᱱᱟ? ᱜᱳᱞᱟᱠᱟᱨ᱾ ᱩᱯᱚᱵᱨᱤᱛᱛᱟᱠᱟᱨ᱾ ᱦᱮᱸ, ᱩᱯᱚᱵᱨᱤᱛᱛᱟᱠᱟᱨ, ᱛᱟᱦᱞᱮ ᱩᱯᱚᱵᱨᱤᱛᱛᱟᱠᱟᱨ ᱦᱩᱭᱩᱜᱼᱟ᱾ ᱩᱯᱚᱵᱨᱤᱛᱛᱟᱠᱟᱨ᱾ ᱦᱮᱸ, ᱩᱯᱚᱵᱨᱤᱛᱛᱟᱠᱟᱨ᱾ ᱴᱷᱤᱠ ᱜᱮᱭᱟ᱾ ᱛᱟᱨᱯᱚᱨ ᱠᱳᱞᱠᱟᱛᱟᱭ ᱯᱨᱤᱛᱷᱤᱵᱤᱨ ᱟᱵᱚᱨᱛᱚᱱ ᱵᱮᱜᱽ ᱠᱚᱛᱚ? 1500᱾ 1536᱾ 1536 ᱠᱤᱢᱤ᱾ ᱠᱤᱢᱤ ᱯᱟᱨ ᱜᱷᱚᱱᱴᱟ᱾ 1536 ᱠᱤᱢᱤ ᱯᱟᱨ ᱜᱷᱚᱱᱴᱟ᱾ ᱛᱟᱨᱯᱚᱨ ᱠᱚᱥᱪᱮᱱ ᱧᱮᱞ ᱛᱟᱵᱚᱱ ᱯᱮ, ᱠᱚᱨᱠᱚᱴ ᱥᱚᱝᱠᱨᱟᱱᱛᱤ ᱠᱳᱱ ᱫᱤᱱᱴᱤᱠᱮ ᱵᱚᱞᱟ ᱦᱚᱭ? 21ᱥᱮ 21ᱥᱮ ᱡᱩᱱ᱾ 21ᱥᱮ ᱡᱩᱱ᱾ ᱦᱮᱸ, ᱠᱚᱨᱠᱚᱴ ᱥᱚᱝᱠᱨᱟᱱᱛᱤ ᱛᱟᱦᱞᱮ ᱦᱩᱭᱮᱱ ᱛᱟᱵᱚᱱᱟ 21ᱥᱮ ᱡᱩᱱ᱾ ᱛᱟᱨᱯᱚᱨ পৃথিবীর অক্ষ তার কক্ষতলের সাথে কত ডিগ্রি কোণ করে থাকে? 366 ডিগ্রি। হ্যাঁ, 66.5 ডিগ্রি। তাহলে পৃথিবীর অক্ষ তার কক্ষতলের সঙ্গে 66.5 ডিগ্রি কোণ করে থাকে। ᱛᱟᱨᱯᱚᱨᱮ ᱦᱩᱭᱩᱜ ᱠᱟᱱ ᱛᱟᱵᱚᱱᱟ, ᱛᱟᱨᱯᱚᱨᱮ ᱨᱮᱱᱟᱜ ᱠᱚᱥᱪᱮᱱ ᱟᱵᱚᱣᱟᱜ, ᱯᱨᱤᱛᱷᱤᱵᱤᱨ ᱱᱤᱨᱚᱠᱠᱷᱤᱭᱚ ᱵᱮᱥ᱾ ᱯᱨᱤᱛᱷᱤᱵᱤᱨ ᱱᱤᱨᱚᱠᱠᱷᱤᱭᱚ ᱵᱮᱥ, ᱚᱱᱮ ᱡᱟᱦᱟᱸ ᱟᱯᱮ ᱢᱮᱛᱟᱜ ᱯᱮ ᱛᱟᱦᱮᱸᱧ ᱡᱮ ᱯᱩᱨᱵᱚ ᱯᱚᱥᱪᱤᱢᱮᱨ ᱡᱟᱦᱟᱸ ᱫᱚৈᱨᱜᱷᱚ ᱵᱨᱮᱠᱮᱴ ᱨᱮ ᱢᱮᱛᱟᱜ ᱯᱮ ᱛᱟᱦᱮᱸᱧ ᱱᱤᱨᱚᱠᱠᱷᱤᱭᱚ ᱵᱮᱥ ᱚᱞ, ᱛᱟᱭ ᱛᱚ? ᱦᱮᱸ, ᱯᱨᱤᱛᱷᱤᱵᱤᱨ ᱱᱤᱨᱚᱠᱠᱷᱤᱭᱚ ᱵᱮᱥ ᱛᱟᱦᱞᱮ ᱛᱤᱱᱟᱹᱜ ᱛᱟᱵᱚᱱ, ᱞᱟᱹᱭ ᱛᱟᱵᱚᱱ ᱯᱮ? 12,757᱾ 12,757 ᱠᱤᱢᱤ᱾ ᱦᱮᱸ, 12,757 ᱠᱤᱢᱤ᱾ তারপর পৃথিবীর কক্ষপথের দৈর্ঘ্য হলো 130 কোটি কিমি, 90 কোটি কিমি, 96 কোটি কিমি, 68 কোটি কিমি। 96 কোটি। 58᱾ 98 ᱠᱳᱴᱤ᱾ ᱱᱚᱰᱮ ᱱᱚᱣᱟ ᱠᱚᱥᱪᱮᱱ ᱧᱮᱞ ᱯᱮ, ᱠᱚᱠᱷᱚᱱᱳ ᱡᱮᱢᱚᱱ ᱚᱸᱰᱮ ᱟᱯᱮ ᱢᱮᱱ ᱦᱩᱭ ᱞᱮᱱᱟ, ᱚᱱᱟ ᱡᱟᱦᱟᱸ ᱱᱚᱰᱮ 96 ᱠᱳᱴᱤ, ᱡᱮᱢᱚᱱ ᱱᱚᱣᱟ ᱚᱯᱥᱮᱱ ᱠᱚᱫᱚ ᱚᱱᱟ ᱠᱟᱪᱷᱟ ᱠᱟᱪᱷᱤ, ᱡᱮᱢᱚᱱ ᱦᱚᱭᱛᱳ 94 ᱦᱚᱸ ᱛᱟᱦᱮᱸ ᱫᱟᱲᱮᱭᱟᱜᱼᱟ, 98 ᱦᱚᱸ ᱛᱟᱦᱮᱸ ᱫᱟᱲᱮᱭᱟᱜᱼᱟ, 96 ᱦᱚᱸ ᱛᱟᱦᱮᱸ ᱫᱟᱲᱮᱭᱟᱜᱼᱟ᱾ ᱚᱱᱟ ᱠᱟᱪᱷᱟ ᱠᱟᱪᱷᱤ ᱡᱟᱦᱟᱸ ᱚᱯᱥᱮᱱ ᱠᱚᱜᱮ ᱛᱟᱦᱮᱱᱟ, ᱚᱱᱟ ᱠᱚᱵᱚᱱ ᱮᱢᱟ, ᱴᱷᱤᱠ ᱜᱮᱭᱟ? ᱛᱟᱨᱯᱚᱨᱮ ᱟᱵᱚᱣᱟᱜ 11 ᱱᱟᱢᱵᱟᱨ ᱠᱚᱥᱪᱮᱱ ᱵᱚᱱ ᱧᱮᱞ ᱞᱮᱜᱮ᱾ পৃথিবী তার অক্ষের সাথে কত ডিগ্রি কোণ করে থাকে? 22.5 ডিগ্রি। 23.5 ডিগ্রি। 23.5 ডিগ্রি। তাহলে পৃথিবী তার অক্ষের সাথে 23.5 ডিগ্রি কোণ করে থাকে। তারপর পৃথিবীর মেরু ব্যাস, পৃথিবীর মেরু ব্যাস কত? 13,000 কিমি, 12,757 কিমি, 12,714 কিমি, 13,757 কিমি, ᱚᱠᱟᱴᱟᱜ ᱦᱩᱭᱩᱜ ᱛᱟᱵᱚᱱᱟ? 12,700᱾ 14 ᱠᱤᱢᱤ᱾ 12,714 ᱠᱤᱢᱤ᱾ ᱚᱱᱮ ᱡᱟᱦᱟᱸ ᱱᱤᱨᱚᱠᱠᱷᱚᱨᱮᱠᱷᱟ ᱵᱚᱨᱟᱵᱚᱨ ᱩᱛᱛᱚᱨ ᱛᱷᱮᱠᱮ ᱡᱟᱦᱟᱸ ᱫᱚᱠᱠᱷᱤᱱ, ᱚᱱᱟᱜᱤᱧ ᱢᱮᱛᱟᱜ ᱯᱮ ᱛᱟᱦᱮᱸᱫ ᱡᱮ ᱵᱨᱮᱠᱮᱴ ᱨᱮ ᱢᱮᱨᱩ ᱵᱮᱥ ᱯᱮ ᱚᱞᱟ, ᱛᱟᱭ ᱛᱚ? তারপর মহাবিষুব কোন দিনটিকে বলা হয়? 21শে ᱢᱟᱨᱪ᱾ 21শে ᱢᱟᱨᱪ᱾ 21শে ᱢᱟᱨᱪ᱾ ᱢᱟᱨᱪ᱾ ᱛᱟᱦᱞᱮ ᱱᱚᱰᱮ ᱜᱚ ᱨᱮᱱᱟᱜ ᱚᱯᱥᱚᱱᱴᱟ ᱦᱩᱭᱩᱜ ᱠᱟᱱ ᱛᱟᱵᱚᱱᱟ 21ᱥᱮ ᱢᱟᱨᱪ᱾ ᱛᱟᱦᱞᱮ ᱱᱚᱣᱟ ᱦᱩᱭᱮᱱ ᱛᱟᱵᱚᱱᱟ, ᱢᱚᱦᱟᱵᱤষᱩᱵ ᱫᱤᱱ ᱦᱩᱭᱮᱱ ᱛᱟᱵᱚᱱᱟ 21ᱥᱮ ᱢᱟᱨᱪ᱾ ᱛᱟᱨᱯᱚᱨᱮᱱᱟᱜ ᱠᱚᱥᱪᱮᱱ, ᱢᱮᱨᱩ ᱚᱧᱪᱚᱞᱮ ᱯᱨᱤᱛᱷᱤᱵᱤᱨ ᱟᱵᱚᱨᱛᱚᱱ ᱵᱮᱜᱽ᱾ ᱢᱮᱨᱩ ᱚᱧᱪᱚᱞ ᱨᱮ ᱯᱨᱤᱛᱷᱤᱵᱤᱨ ᱟᱵᱚᱨᱛᱚᱱ ᱨᱮᱱᱟᱜ ᱵᱮᱜᱽ ᱛᱤᱱᱟᱹᱜ? 90 ᱰᱤᱜᱽᱨᱤ, 23 ᱰᱤᱜᱽᱨᱤ, 180 ᱰᱤᱜᱽᱨᱤ, 0᱾ 0᱾ 0᱾ 0 ᱰᱤᱜᱽᱨᱤ᱾ ᱦᱮᱸ, ᱱᱚᱣᱟ ᱠᱚᱥᱪᱮᱱ ᱤᱢᱯᱚᱨᱴᱮᱱᱴ ᱜᱮ ᱛᱟᱵᱚᱱᱟ ᱡᱮ ᱢᱮᱨᱩ ᱚᱧᱪᱚᱞᱮ ᱯᱨᱤᱛᱷᱤᱵᱤᱨ ᱟᱵᱚᱨᱛᱚᱱ ᱵᱮᱜᱽ ᱛᱤᱱᱟᱹᱜ ᱦᱩᱭᱮᱱ ᱛᱟᱵᱚᱱᱟ? ᱛᱟᱦᱞᱮ 0 ᱦᱩᱭᱮᱱ ᱛᱟᱵᱚᱱᱟ᱾ ᱛᱟᱨᱯᱚᱨᱮᱱᱟᱜ ᱠᱚᱥᱪᱮᱱ, অপসূর অবস্থানে পৃথিবী থেকে সূর্যের দূরত্ব হয় 13 কোটি 20 লক্ষ কিমি, 14 কোটি 70 লক্ষ কিমি, 15 কোটি 20 লক্ষ কিমি, 20 কোটি 20 লক্ষ কিমি। ᱚᱠᱟᱴᱟᱜ ᱦᱩᱭᱩᱜ ᱛᱟᱵᱚᱱᱟ? ᱚᱯᱚᱥᱩᱨ, ᱚᱨᱛᱷᱟৎ 14 ᱠᱳᱴᱤ 70 ᱞᱚᱠᱷᱚ᱾ 14 ᱠᱳᱴᱤ 70 ᱞᱚᱠᱷᱚ᱾ 15 ᱠᱳᱴᱤ᱾ 15 ᱠᱳᱴᱤ 20 ᱞᱚᱠᱷᱚ ᱠᱤᱢᱤ᱾ ᱡᱮᱦᱮᱛᱩ ᱱᱚᱣᱟ ᱦᱩᱭᱩᱜ ᱠᱟᱱ ᱛᱟᱵᱚᱱᱟ ᱚᱯᱚᱥᱩᱨ, ᱚᱯᱚ ᱢᱟᱱᱮ ᱦᱩᱭᱩᱜ ᱠᱟᱱ ᱛᱟᱵᱚᱱᱟ ᱥᱟᱺᱜᱤᱧ ᱨᱮ ᱡᱟᱦᱟᱸ ᱚᱵᱚᱥᱛᱷᱟᱱ᱾ ᱦᱮᱸ, 15 ᱠᱳᱴᱤ 20 ᱞᱚᱠᱠᱷᱚ᱾ তারপর ᱦᱩᱭᱩᱜ ᱠᱟᱱ ᱛᱟᱵᱚᱱᱟ ᱢᱩᱪᱟᱹᱫ ᱠᱚᱥᱪᱮᱱ, অনুসুর অবস্থানে পৃথিবী থেকে সূর্যের দূরত্ব হয় 13 কোটি 20 লক্ষ কিমি, 14 কোটি 70 লক্ষ কিমি, 15 কোটি 20 লক্ষ কিমি, 20 কোটি 20 লক্ষ কিমি। 14 কোটি 14 কোটি 70 লক্ষ। 14 কোটি 70 লক্ষ কিমি। ᱦᱮᱸ, 14 কোটি 70 লক্ষ ᱠᱤᱢᱤ᱾ ᱛᱟᱦᱞᱮ ᱛᱮᱦᱮᱧ ᱫᱚ ᱱᱤᱱᱟᱹᱜ ᱫᱷᱟᱹᱵᱤᱡ ᱜᱮ ᱛᱟᱦᱮᱸ ᱦᱚᱪᱚᱱ᱾ ᱡᱟᱦᱟᱸᱭᱟᱜ ᱡᱩᱫᱤ ᱡᱟᱦᱟᱱᱟᱜ ᱞᱟᱹᱭ ᱨᱮᱱᱟᱜ ᱢᱮᱱᱟᱜ ᱛᱟᱯᱮ ᱠᱷᱟᱱ ᱞᱟᱹᱭ ᱛᱟᱵᱚᱱ ᱯᱮ᱾